Hello, hello. ᱚᱠᱟᱭᱮᱱᱟ ᱯᱮ ᱜᱟᱛᱮ ᱠᱚ? ᱦᱮᱡ ᱜᱚᱫᱚᱜ ᱯᱮ, ᱡᱚᱲᱟᱜ ᱛᱟᱵᱚᱱ ᱯᱮ, ᱜᱟᱯᱟᱞ ᱢᱟᱨᱟᱜ ᱟᱵᱚᱱ᱾ ᱦᱟᱭ ᱵᱚᱭᱦᱟ, ᱦᱟᱭ᱾ ᱡᱚᱦᱟᱨ ᱜᱮ, ᱡᱚᱦᱟᱨ ᱜᱮ᱾ ᱦᱟᱭ ᱵᱚᱭᱦᱟ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮ ᱛᱟᱵᱚᱱᱟ, ᱞᱟᱹᱭ ᱛᱟᱵᱚᱱ ᱯᱮ᱾ ᱫᱩᱲᱩᱵ ᱠᱟᱹᱱᱟᱹᱧ ᱵᱚᱭᱦᱟ, ᱫᱩᱲᱩᱵ ᱠᱟᱹᱱᱟᱹᱧ, ᱴᱟᱭᱤᱢ ᱤᱧ ᱯᱟᱥᱮᱫ ᱠᱟᱱᱟ, ᱟᱯᱮ ᱥᱚᱸᱜᱮᱧ ᱜᱟᱯᱟᱞ ᱢᱟᱨᱟᱜ ᱠᱟᱱᱟ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱢᱚᱝᱜᱚᱞ ᱦᱟᱴ ᱯᱟᱛᱟ ᱵᱞᱚᱠ᱾ ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱦᱮᱸ, ᱴᱟᱭᱤᱢ ᱯᱟᱥ ᱦᱩᱭᱩᱜ ᱠᱟᱱᱟ, ᱪᱮᱫ ᱮᱢ ᱪᱤᱠᱟᱹᱭᱟ? ᱛᱤᱠᱤᱱ ᱵᱮᱞᱟ ᱠᱟᱱᱟ ᱛᱚ, ᱧᱮᱞ ᱫᱟᱲᱮᱭᱟᱜ ᱠᱟᱱ ᱜᱮᱭᱟ ᱯᱮ, ᱥᱤᱛᱩᱝ ᱟᱹᱰᱤ ᱚᱛᱤᱨᱤᱠᱛᱚ᱾ ᱦᱮᱸ, ᱡᱚᱦᱟᱨ ᱜᱮ ᱜᱚᱢᱠᱮ, SLR foundation. ᱦᱮᱸ, ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ I am from the Malda district. ᱦᱟᱸᱥᱫᱟ ᱯᱟᱭᱤᱯ ᱠᱤᱝ, ᱦᱮᱸ, ᱦᱟᱸᱥᱫᱟ ᱵᱮᱣᱯᱷᱟ ᱠᱤᱝ᱾ ᱡᱚᱦᱟᱨ ᱜᱮ ᱵᱚᱭᱦᱟ, ᱡᱚᱦᱟᱨ ᱜᱮ᱾ ᱟᱯᱮ ᱠᱚ ᱪᱮᱫ ᱞᱮᱠᱟ ᱢᱮᱱᱟᱜ ᱯᱮ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱨᱮ᱾ ᱨᱟᱭᱮᱞ ᱢᱟᱨᱰᱤ, ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱡᱟᱦᱟᱸ ᱛᱤᱱᱟᱹᱜ ᱦᱚᱲ ᱯᱮ ᱡᱚᱯᱲᱟᱜ ᱠᱟᱱᱟ, ᱥᱟᱱᱟᱢ ᱜᱮ ᱡᱚᱦᱟᱨ ᱜᱮ᱾ ᱞᱟᱹᱭ ᱛᱟᱵᱚᱱ ᱯᱮ ᱠᱷᱚᱵᱚᱨ ᱯᱟᱲᱦᱟᱣ ᱠᱚ ᱚᱠᱟ ᱞᱮᱠᱟ? ᱞᱟᱹᱭ ᱛᱟᱵᱚᱱ ᱯᱮ ᱦᱟᱞᱪᱟᱞ ᱫᱚ ᱚᱠᱟ ᱞᱮᱠᱟ, ᱢᱮᱱᱟᱜ ᱯᱮᱭᱟ ᱵᱟᱹᱱᱩᱜ ᱯᱮᱭᱟ? ᱟᱹᱰᱤ ᱟᱭᱢᱟ ᱜᱟᱱ ᱦᱚᱲ ᱯᱮ ᱰᱤᱢᱟᱱᱰ ᱮᱫ ᱠᱟᱱ ᱛᱟᱦᱮᱱᱟ, ᱯᱟᱜᱽᱞᱤ ᱠᱩᱲᱤ ᱨᱤᱯᱞᱟᱭ ᱮᱢᱟᱭ ᱢᱮ᱾ ᱢᱮᱱᱠᱷᱟᱱ ᱚᱞᱨᱮᱰᱤ ᱮᱢᱟᱣ ᱠᱟᱫᱮ ᱜᱤᱭᱟᱹᱧ, ᱴᱷᱤᱠ ᱜᱮᱭᱟ᱾ ᱚᱞᱨᱮᱰᱤᱧ ᱮᱢᱟᱣ ᱠᱟᱫᱮᱭᱟ ᱱᱟᱦᱟᱜ, ᱟᱹᱰᱤᱭᱟᱹ ᱜᱩᱰᱩ ᱚᱯᱷᱤᱥᱤᱭᱟᱞ ᱨᱮ ᱱᱟᱦᱟᱜ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱵᱷᱩᱥ ᱜᱩᱰᱩ ᱨᱮᱫᱚ ᱵᱟᱝ ᱱᱟᱦᱟᱜ, ᱟᱹᱰᱤᱭᱟᱹ ᱜᱩᱰᱩ ᱚᱯᱷᱤᱥᱤᱭᱟᱞ ᱡᱟᱦᱟᱸ ᱟᱯᱮᱭᱟᱜ ᱫᱚᱦᱚ ᱧᱩᱛᱩᱢ ᱨᱮᱜᱮ, ᱡᱟᱦᱟᱸ ᱟᱯᱮᱭᱟᱜ ᱠᱟᱛᱷᱟ ᱞᱮᱠᱟᱛᱮ ᱡᱟᱦᱟᱸ ᱧᱩᱛᱩᱢᱤᱧ ᱫᱚᱦᱚ ᱞᱮᱜᱼᱟ ᱟᱹᱰᱤᱭᱟᱹ ᱜᱩᱰᱩ, ᱚᱱᱟ ᱪᱮᱱᱮᱞ ᱨᱮᱜᱮ ᱯᱮ ᱧᱮᱞ ᱧᱟᱢᱟ ᱩᱱᱤ ᱯᱟᱜᱽᱞᱤ ᱠᱩᱲᱤᱭᱟᱜ ᱨᱤᱯᱞᱟᱭ ᱫᱚ᱾ ᱦᱮᱸ ᱜᱟᱛᱮ ᱠᱚ, ᱵᱤᱱᱫᱟᱥ ᱪᱟᱞᱟᱜ ᱯᱮ ᱟᱨ ᱧᱮᱞ ᱯᱮ, ᱟᱨ ᱵᱤᱱᱫᱟᱥ ᱯᱮ ᱠᱚᱢᱮᱱᱴ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ, ᱴᱷᱤᱠ ᱜᱮᱭᱟ᱾ ᱦᱟᱸᱥᱫᱟ ᱵᱮᱣᱯᱷᱟ ᱠᱤᱝ ᱢᱮᱱᱫᱟ, ᱫᱟᱫᱟ ᱟᱵᱮᱱ ᱫᱚ ᱚᱠᱟ ᱨᱮᱱ ᱠᱟᱱᱟ ᱵᱮᱱ? ᱵᱚᱭᱦᱟ, ᱤᱧ ᱫᱚ ᱵᱟᱝᱜᱟᱞ ᱨᱮᱱ ᱠᱟᱱᱟ᱾ ᱵᱟᱝᱜᱟᱞ, ᱵᱟᱝᱜᱟᱞ᱾ ᱵᱩᱡᱷᱟᱹᱣ ᱥᱮ? ᱵᱟᱝᱜᱟᱞ ᱨᱮᱱ ᱠᱟᱹᱱᱟᱹᱧ᱾ ᱵᱟᱝᱜᱟᱞ, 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 ᱢᱚᱝᱜᱚᱞ ᱦᱟᱴ ᱯᱟᱛᱟ ᱵᱞᱚᱠ, ᱟᱹᱰᱤ ᱱᱟᱯᱟᱭ ᱫᱟᱨᱮ ᱩᱢᱩᱞ ᱨᱮ ᱢᱮᱱᱟᱢᱟ᱾ ᱦᱮᱸ ᱵᱚᱭᱦᱟ, ᱪᱮᱫ ᱮᱢ ᱪᱤᱠᱟᱹᱭᱟ, ᱟᱹᱰᱤ ᱛᱮᱫ ᱥᱤᱛᱩᱝ᱾ ᱦᱟᱱᱛᱮ ᱛᱟᱭᱱᱚᱢ ᱥᱮᱫ ᱧᱮᱞ ᱯᱮ ᱱᱟᱦᱟᱜ, ᱚᱠᱟ ᱞᱮᱠᱟ ᱥᱤᱛᱩᱝ ᱠᱟᱜᱼᱟ, ᱧᱮᱞ ᱯᱮ᱾ ᱧᱮᱞ ᱛᱟᱯᱮ ᱦᱟᱱᱮ ᱯᱩᱨᱟᱹᱭ ᱥᱤᱛᱩᱝ ᱠᱟᱜᱼᱟ, ᱯᱩᱨᱟ᱾ ᱧᱮᱞ ᱫᱟᱲᱮᱭᱟᱜ ᱠᱟᱱᱟ ᱯᱮ ᱱᱚᱣᱟ, ᱪᱮᱫ ᱤᱧ ᱞᱟᱹᱭ ᱯᱮᱭᱟ, ᱟᱹᱰᱤ ᱠᱟᱡᱟᱠ ᱥᱤᱛᱩᱝ ᱦᱟᱱᱮ᱾ ᱚᱠᱟ ᱰᱤᱥᱴᱤᱠ ᱠᱟᱱᱟ ᱚᱱᱟ ᱫᱚ ᱵᱟᱹᱧ ᱞᱟᱹᱭ ᱫᱟ ᱱᱟᱦᱟᱜ, ᱛᱚᱵᱮ ᱵᱟᱝᱜᱟᱞ ᱨᱮᱱ ᱜᱮ᱾ ᱡᱩᱫᱤ ᱤᱱᱟᱹᱜ ᱵᱟᱲᱟᱭ ᱞᱟᱹᱠᱛᱤ ᱠᱟᱱᱟ, ᱢᱮᱞ ᱫᱟᱲᱮᱭᱟᱢ, ᱢᱮᱞ ᱫᱟᱲᱮᱭᱟᱹᱧᱟᱢ, ᱢᱮᱞ ᱫᱟᱲᱮᱭᱟᱹᱧᱟᱯᱮ, ᱚᱥᱩᱵᱤᱫᱷᱟ ᱵᱟᱝ ᱠᱟᱱᱟ᱾ ᱜᱟᱯᱟᱞ ᱢᱟᱨᱟᱜ ᱟᱵᱚᱱ᱾ ᱯᱟᱨᱥᱚᱱᱟᱞ ᱪᱤᱡᱽ ᱫᱚ ᱵᱟᱠᱚ ᱤᱭᱟᱹᱭᱟ ᱛᱚ, ᱟᱭᱢᱟ ᱜᱚᱴᱮᱡ ᱱᱚᱝᱠᱟ᱾ ᱱᱤᱭᱟᱹ ᱛᱮᱧ ᱞᱟᱹᱭ ᱠᱟᱜ ᱠᱟᱱᱟ ᱡᱮ ᱵᱚᱞᱮ ᱵᱟᱝᱜᱟᱞ ᱨᱮᱱ ᱠᱟᱹᱱᱟᱹᱧ, ᱴᱷᱤᱠ ᱜᱮᱭᱟ᱾ ᱪᱮᱫ ᱢᱮᱱᱟ ᱵᱚᱭᱦᱟ, ᱟᱹᱰᱤ ᱜᱮ ᱥᱤᱛᱩᱝ ᱠᱟᱱᱟ᱾ ᱦᱩᱲᱩ ᱠᱚ ᱜᱮᱫ ᱨᱟᱠᱟᱵ ᱵᱟᱲᱟᱭᱮᱱᱟ ᱛᱚ? ᱜᱮᱫ ᱨᱟᱠᱟᱵ ᱵᱟᱲᱟᱭᱮᱱᱟ ᱱᱤᱛᱚᱝ᱾ ᱪᱮᱫ ᱮᱢ ᱪᱤᱠᱟᱹᱭᱟ? ᱱᱤᱛᱚᱝ ᱫᱚ ᱴᱟᱭᱤᱢ ᱯᱟᱥ ᱦᱩᱭᱩᱜ ᱠᱟᱱᱟ᱾ ᱡᱟ ᱦᱩᱲᱩ ᱠᱚ ᱨᱚᱦᱚᱭ ᱵᱟᱲᱟ ᱦᱩᱭ ᱞᱮᱱᱟ, ᱡᱟᱭᱦᱳᱠ ᱜᱮᱫ ᱨᱟᱠᱟᱵ ᱦᱩᱭᱱᱟ, ᱜᱟᱹᱪᱷᱤ ᱟᱯᱷᱚᱨ ᱫᱤᱱ ᱛᱤᱭᱟᱹᱜ ᱮᱱᱟ᱾ ᱱᱚᱸᱰᱮ ᱥᱟᱯᱷᱟ ᱦᱩᱭ ᱠᱟᱱᱟ ᱞᱟᱦᱟ ᱥᱮᱫ, ᱦᱚᱸᱜᱼᱚᱭ ᱧᱮᱞ ᱯᱮ, ᱱᱚᱸᱰᱮ ᱫᱚ ᱜᱟᱹᱪᱷᱤᱧ ᱟᱯᱷᱚᱨᱟ ᱵᱚᱞᱮ᱾ ᱱᱚᱸᱰᱮ ᱫᱚ ᱜᱟᱹᱪᱷᱤ ᱟᱯᱷᱚᱨ ᱦᱩᱭᱩᱜᱚᱜᱼᱟ ᱵᱚᱞᱮ᱾ ᱜᱟᱹᱪᱷᱤ ᱟᱯᱷᱚᱨ ᱦᱩᱭᱩᱜᱚᱜᱼᱟ ᱱᱚᱸᱰᱮ ᱫᱚ᱾ ᱡᱟᱦᱟᱸ ᱛᱤᱱᱟᱹᱜ ᱥᱟᱦᱚᱵᱚᱜᱼᱟ, ᱥᱟᱦᱚᱵᱚᱜᱼᱟ, ᱵᱟᱹᱠᱤ ᱱᱟᱦᱟᱜ ᱟᱨᱦᱚᱸ ᱛᱟᱭᱱᱚᱢ ᱥᱮᱫ ᱮᱴᱟᱜ ᱨᱮ ᱠᱷᱮᱛ ᱢᱮᱱᱟᱜᱼᱟ᱾ ᱮᱴᱟᱜ ᱥᱮᱫ ᱨᱮ ᱱᱟᱦᱟᱜ ᱟᱨᱦᱚᱸ ᱵᱮᱵᱚᱥᱛᱷᱟ ᱦᱩᱭ ᱠᱟᱱᱟ᱾ ᱟᱹᱰᱤ ᱱᱟᱯᱟᱭ᱾ ᱟᱞᱚᱭᱟᱢ ᱦᱤᱡᱩᱜᱼᱟ ᱭᱟ, ᱦᱚᱲ ᱠᱚ ᱧᱮᱞ ᱢᱮᱭᱟ ᱭᱟ᱾ ᱦᱟᱭ, ᱦᱟᱭ ᱵᱨᱳ᱾ ᱦᱮᱸ, SLR foundation. ᱜᱚᱢᱠᱮ, ᱥᱩᱱᱫᱚᱨ ᱢᱳᱦᱚᱱ ᱦᱮᱢᱵᱨᱚᱢ ᱟᱨ ᱦᱟᱸᱥᱫᱟ ᱥᱟᱨ ᱛᱟᱞᱟᱨᱮ ᱰᱤᱵᱮᱴ ᱮᱢ ᱚᱞ ᱪᱤᱠᱤ ᱵᱟᱨᱮᱛᱮ᱾ ᱟᱨᱮ ᱵᱨᱳ, ᱡᱟ ᱪᱟᱞᱟᱜ ᱠᱟᱱ ᱛᱟᱦᱮᱱᱟ ᱚᱞᱪᱤᱠᱤ ᱨᱮᱱᱟᱜ ᱡᱷᱟᱢᱞᱟ, ᱡᱷᱩᱴ ᱡᱷᱟᱢᱞᱟ ᱡᱟᱦᱟᱸ ᱪᱟᱞᱟᱜ ᱠᱟᱱ ᱛᱟᱦᱮᱱᱟ ᱵᱟᱝ, ᱱᱤᱛᱚᱝ ᱪᱟᱵᱟ ᱦᱟᱛᱟᱲ ᱠᱟᱱᱟ, ᱵᱟᱠᱚ ᱫᱚᱱ ᱫᱟᱲᱮᱭᱟᱜ ᱠᱟᱱᱟ ᱚᱠᱚᱭ ᱦᱚᱸ᱾ ᱟᱫᱚ ᱫᱚᱱ ᱞᱮᱠᱷᱟᱡ ᱠᱚ ᱚᱱᱟ ᱵᱤᱨᱩᱫᱽ ᱨᱮᱦᱚᱸ ᱫᱮᱠ, ᱠᱟᱛᱷᱟ ᱫᱚ ᱦᱩᱭᱩᱜ ᱠᱟᱱᱟ ᱚᱞᱪᱤᱠᱤ ᱫᱚ ᱟᱵᱚᱣᱟᱜ ᱠᱟᱱᱟ ᱥᱮ᱾ ᱟᱨ ᱚᱞᱪᱤᱠᱤ ᱪᱮᱛᱟᱱ ᱛᱮ ᱡᱟᱦᱟᱸᱭ ᱜᱮ ᱱᱚᱝᱠᱟ ᱵᱤᱨᱳᱫᱷᱤ ᱵᱷᱟᱵᱮ ᱠᱚ ᱨᱚᱲᱟ ᱥᱮ ᱵᱤᱨᱳᱫᱷᱤ ᱵᱷᱟᱵᱮ ᱠᱟᱛᱷᱟ ᱠᱚ ᱨᱟᱠᱟᱵᱟ, ᱟᱨ ᱩᱱ ᱚᱠᱛᱚ ᱨᱮᱫᱚ ᱛᱷᱤᱨ ᱫᱚ ᱵᱟᱝᱵᱚᱱ ᱛᱟᱦᱮᱸ ᱫᱟᱲᱮᱭᱟᱜᱼᱟ ᱛᱚ᱾ ᱵᱩᱡᱷᱟᱹᱣ? ᱤᱧ ᱦᱚᱸᱛᱚ ᱟᱹᱰᱤᱜᱟᱱ ᱚᱞᱪᱤᱠᱤ ᱫᱚ ᱵᱟᱹᱧ ᱵᱟᱲᱟᱭᱟ, ᱛᱷᱚᱲᱟ ᱛᱷᱚᱲᱟ ᱜᱤᱧ ᱵᱟᱲᱟᱭᱟ᱾ ᱡᱚᱛᱚ ᱦᱚᱲ ᱴᱷᱮᱱ ᱱᱚᱣᱟ ᱜᱮ ᱤᱧ ᱞᱟᱹᱭ ᱠᱟᱜ ᱠᱟᱱᱟ, ᱠᱟᱨᱚᱱ ᱪᱮᱫᱟᱜ ᱵᱟᱝᱠᱷᱟᱡ ᱯᱮ ᱢᱮᱱᱟ ᱱᱩᱭ ᱫᱚ ᱟᱹᱰᱤ ᱠᱟᱡᱟᱠ ᱮ ᱵᱟᱲᱟᱭᱟ᱾ ᱵᱟᱝ, ᱵᱟᱹᱧ ᱵᱟᱲᱟᱭᱟ ᱟᱹᱰᱤ ᱠᱟᱡᱟᱠ ᱫᱚ᱾ ᱡᱟᱭᱦᱳᱠ, ᱚᱱᱟ ᱡᱟᱵ ᱜᱮ ᱚᱞᱪᱤᱠᱤ ᱠᱚᱱᱴᱨᱳᱵᱷᱟᱨᱥᱤ ᱨᱟᱠᱟᱵ ᱱᱟ, ᱚᱱᱟ ᱛᱟᱭᱚᱢ ᱜᱮ ᱱᱟᱦᱟᱜ ᱤᱧ ᱠᱳᱥᱤᱥ ᱟᱠᱟᱫ, ᱠᱩᱨᱩᱢᱩᱴᱩ ᱠᱟᱜ ᱟᱹᱧ ᱚᱞᱪᱤᱠᱤ ᱪᱮᱫ ᱨᱮᱱᱟᱜ ᱟᱭᱢᱟ ᱜᱟᱱ, ᱪᱮᱫ ᱦᱩᱭ ᱠᱟᱱᱟ ᱢᱟᱥᱴᱟᱨ ᱴᱷᱮᱡ, ᱡᱟᱦᱟᱸ ᱤᱭᱟᱹ ᱦᱩᱭᱩᱜ ᱠᱟᱱᱟ, ᱤᱭᱟᱹ ᱦᱩᱭᱩᱜ ᱠᱟᱱᱟ ᱟᱨᱠᱤ, ᱱᱚᱝᱠᱟ ᱠᱞᱟᱥ ᱦᱩᱭᱩᱜ ᱠᱟᱱᱟ᱾ ᱡᱟᱭᱦᱳᱠ, ᱢᱚᱴᱟᱢᱩᱴᱤ ᱤᱧ ᱦᱚᱸᱧ ᱪᱮᱫ ᱡᱟᱣᱨᱟ ᱟᱠᱟᱫ ᱜᱮᱭᱟ ᱵᱚᱞᱮ, ᱵᱟᱝ ᱫᱚ ᱵᱟᱝ᱾ ᱛᱚ ᱯᱷᱩᱞᱞᱤ ᱵᱷᱟᱵᱮ ᱫᱚ ᱤᱧ ᱦᱚᱸ ᱵᱟᱹᱧ ᱪᱮᱫ ᱟᱠᱟᱫᱼᱟ᱾ ᱛᱚ ᱥᱮᱨᱚᱠᱚᱢ ᱰᱤᱵᱮᱴ ᱨᱮᱫᱚ ᱱᱚᱣᱟ ᱵᱟᱠᱷᱨᱟ ᱛᱮᱫᱚ ᱱᱟᱦᱟᱜ ᱵᱟᱹᱧ ᱦᱮᱡ ᱦᱟᱛᱟᱲ ᱫᱟᱲᱮᱭᱟᱜᱼᱟ᱾ ᱵᱟᱹᱧ ᱪᱮᱫ ᱪᱟᱵᱟ ᱞᱮᱠᱷᱟᱡ ᱫᱚ ᱪᱤᱠᱟᱛᱮᱢ ᱰᱤᱵᱮᱴᱚᱜᱼᱟ, ᱦᱮᱸ ᱥᱮ ᱵᱟᱝ? ᱨᱚᱲᱟᱢ, ᱞᱟᱭᱤᱵᱷ ᱨᱮᱢ ᱨᱚᱲᱟ ᱥᱮ? ᱤᱧ ᱨᱮᱱ ᱵᱚᱱᱫᱷᱩ ᱠᱟᱱᱟ ᱠᱚ ᱡᱚᱛᱚ᱾ ᱨᱚᱲᱟᱢ? ᱚᱠᱚᱭ? ᱵᱟᱹᱧ ᱨᱚᱲᱟ ᱤᱧ ᱫᱚ᱾ ᱨᱚᱲ ᱠᱷᱟᱡ ᱞᱟᱹᱭ ᱢᱮ ᱭᱟ᱾ ᱤᱧ ᱨᱮᱱ ᱫᱳᱥ ᱠᱟᱱᱟ ᱠᱚ ᱥᱟᱱᱟᱢ, ᱤᱧ ᱨᱮᱱ ᱚᱰᱤᱭᱮᱱᱥ ᱠᱟᱱᱟ ᱠᱚ, ᱵᱚᱭᱦᱟ ᱠᱟᱱᱟ ᱠᱚ ᱤᱧ ᱨᱮᱱ᱾ ᱨᱚᱲᱟᱢ ᱥᱮ ᱞᱟᱹᱭ ᱢᱮ᱾ ᱵᱟᱹᱧ ᱨᱚᱲᱟ ᱤᱧ ᱫᱚ᱾ ᱨᱚᱲ ᱢᱮᱭᱟ, ᱪᱮᱫ ᱠᱚᱠᱚ ᱢᱮᱱᱫᱟ ᱤᱧ ᱞᱟᱹᱭᱟᱢ ᱠᱟᱱᱟ, ᱟᱨ ᱡᱚᱵᱟᱵ ᱮᱢᱟ ᱠᱚ ᱢᱮ, ᱠᱩᱞᱤ ᱠᱚᱢ, ᱜᱟᱯᱟᱞᱢᱟᱨᱟᱜ ᱢᱮ᱾ ᱨᱚᱲ ᱢᱮ᱾ ᱱᱩᱭ ᱯᱮ ᱧᱮᱞ ᱫᱟᱲᱮᱭᱟᱭ ᱠᱟᱱ ᱜᱮᱭᱟ, ᱱᱩᱭ ᱚᱸᱰᱮ ᱫᱩᱲᱩᱵ ᱠᱟᱱ ᱱᱩᱭ᱾ ᱵᱟᱢ ᱧᱮᱞ ᱧᱟᱢ ᱠᱚᱣᱟ ᱟᱢ ᱫᱚ᱾ ᱩᱱᱠᱩᱣᱟᱜ ᱠᱷᱟᱹᱞᱤ ᱠᱚᱢᱮᱱᱴ ᱦᱤᱡᱩᱜ ᱠᱟᱱᱟ, ᱵᱩᱡᱷᱟᱹᱣ ᱫᱟᱢ ᱥᱮ? ᱠᱚᱢᱮᱱᱴ ᱦᱤᱡᱩᱜ ᱠᱟᱱᱟ, ᱠᱚᱢᱮᱱᱴ ᱧᱮᱞ ᱠᱟᱛᱮ ᱱᱟᱦᱟᱜ ᱨᱤᱯᱞᱟᱭ ᱮᱢᱟ ᱠᱚ ᱦᱩᱭᱩᱜ ᱠᱟᱱᱟ, ᱪᱮᱫ ᱠᱚ ᱢᱮᱱᱫᱟ ᱵᱟᱠᱚ ᱢᱮᱱᱫᱟ, ᱵᱩᱡᱷᱟᱹᱣ ᱫᱟᱢ? ᱪᱮᱫ ᱮᱢ ᱪᱮᱠᱟᱭᱟ? ᱟᱹᱰᱤ ᱥᱤᱛᱩᱝ ᱠᱟᱱᱟ ᱵᱟᱝ? ᱜᱟᱹᱪᱷᱤᱢ ᱟᱯᱷᱚᱨ ᱠᱮᱫᱟ ᱭᱟ? ᱟᱯᱷᱚᱨ ᱠᱟᱜᱼᱟ? ᱵᱟᱝ᱾ ᱠᱩᱲᱤ ᱠᱚᱣᱟᱜ ᱫᱚ ᱠᱚ ᱤᱭᱟᱹᱜ ᱠᱟᱱᱟ᱾ ᱩᱱᱠᱩ ᱮᱢᱟ ᱠᱟᱛᱮ ᱚᱠᱟᱨᱮᱱ ᱠᱟᱱᱟ ᱠᱚ? ᱚᱠᱚᱭ? ᱩᱱᱠᱩ᱾ ᱟᱨᱮ, ᱡᱚᱛᱚ ᱡᱟᱭᱜᱟ ᱨᱮᱱ ᱠᱟᱱᱟ ᱠᱚ, ᱟᱵᱚ ᱠᱟᱱ ᱜᱮᱭᱟᱵᱚᱱ, ᱮᱠᱮᱱ ᱵᱚᱭᱦᱟ ᱠᱟᱱ ᱜᱮᱭᱟᱵᱚᱱ᱾ ᱟᱭᱢᱟ ᱡᱟᱭᱜᱟ ᱠᱷᱚᱱ ᱡᱚᱯᱲᱟᱣ ᱨᱮ ᱢᱮᱱᱟᱜ ᱠᱚᱣᱟ, ᱩᱲᱤᱥᱥᱟ ᱠᱷᱚᱱ ᱢᱮᱱᱟᱜ ᱠᱚᱣᱟ, ᱟᱥᱟᱢ ᱠᱷᱚᱱ ᱢᱮᱱᱟᱜ ᱠᱚᱣᱟ, ᱡᱷᱟᱲᱠᱷᱚᱸᱰ ᱠᱷᱚᱱ ᱢᱮᱱᱟᱜ ᱠᱚᱣᱟ, ᱵᱟᱝᱜᱟᱞ ᱠᱷᱚᱱ ᱢᱮᱱᱟᱜ ᱠᱚᱣᱟ, ᱥᱟᱱᱟᱢ ᱡᱟᱭᱜᱟ ᱠᱷᱚᱱ ᱢᱮᱱᱟᱜ ᱠᱚᱣᱟ᱾ ᱟᱯᱷᱚᱨ ᱠᱮᱫᱟᱢ ᱜᱟᱹᱪᱷᱤ? ᱵᱟᱝ᱾ ᱪᱮᱫ ᱵᱟᱝ ᱟᱯᱷᱚᱨᱟ? ᱪᱟᱞᱟᱜ ᱠᱟᱱᱟ᱾ ᱡᱚᱢ ᱜᱮᱭᱟᱢ ᱥᱮ ᱪᱮᱫ ᱛᱟᱢᱟᱠᱩ? ᱵᱮᱱᱟᱣ ᱢᱮ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ᱾ ᱠᱷᱚᱵᱚᱨ ᱯᱟᱲᱦᱟᱣ ᱞᱟᱹᱭ ᱛᱟᱵᱚᱱ ᱯᱮ, ᱟᱯᱮᱭᱟᱜ ᱢᱚᱱᱮ ᱨᱮᱱᱟᱜ ᱠᱟᱛᱷᱟ ᱡᱟᱦᱟᱱᱟᱜ ᱜᱮ ᱜᱩᱨᱞᱟᱹ ᱜᱩᱨᱞᱤ ᱵᱟᱲᱟᱭ ᱠᱟᱱᱟ, ᱚᱵᱚᱥᱥᱳᱭ ᱞᱟᱹᱭ ᱯᱮ᱾ ᱞᱟᱹᱭ ᱠᱟᱛᱮ ᱤᱧ ᱩᱛᱛᱚᱨᱤᱧ ᱮᱢᱟ ᱯᱮᱭᱟ, ᱠᱚᱢ ᱟᱨ ᱵᱮᱥᱤ, ᱴᱷᱤᱠ ᱜᱮᱭᱟ? ᱪᱮᱫ ᱮᱢ ᱪᱤᱠᱟᱹᱭᱟ? ᱦᱟᱭ ᱵᱚᱭᱦᱟ ᱥᱳᱢᱱᱟᱛᱷ ᱢᱩᱨᱢᱩ, ᱦᱟᱭ, ᱦᱟᱭ, ᱦᱟᱭ ᱵᱨᱳ, ᱦᱟᱭ᱾ ᱟᱨ ᱦᱮᱸ, ᱚᱱᱮᱧ ᱞᱟᱹᱭᱟᱫ ᱯᱮ, ᱯᱟᱜᱽᱞᱤ ᱠᱩᱲᱤ ᱨᱳᱥᱴ ᱨᱮᱱᱟᱜ ᱥᱮ ᱨᱤᱯᱞᱟᱭ ᱮᱢ ᱨᱮᱱᱟᱜ ᱡᱟᱦᱟᱸ ᱠᱟᱛᱷᱟ ᱞᱟᱦᱟ ᱰᱤᱵᱮᱴ ᱨᱮᱯᱮ, ᱞᱟᱦᱟ ᱞᱟᱭᱤᱵᱷ ᱨᱮᱯᱮ ᱢᱮᱛᱟᱣᱫᱤᱧ ᱛᱟᱦᱮᱱᱟ, ᱱᱟᱦᱟᱜ ᱚᱞᱨᱮᱰᱤ ᱨᱤᱯᱞᱟᱭ ᱫᱚᱧ ᱮᱢᱟᱣ ᱠᱟᱫᱮ ᱜᱮᱭᱟ, ᱴᱷᱤᱠ ᱜᱮᱭᱟ᱾ ᱱᱟᱦᱟᱜ ᱵᱷᱩᱥ ᱜᱩᱰᱩ ᱤᱭᱩᱴᱩᱵᱽ ᱪᱮᱱᱮᱞ ᱨᱮᱫᱚ ᱵᱟᱹᱧ ᱮᱢᱟᱣ ᱠᱟᱫᱮᱭᱟ, ᱱᱟᱦᱟᱜ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮᱧ ᱮᱢᱟᱣ ᱠᱟᱫᱮᱭᱟ᱾ ᱟᱹᱰᱤᱭᱟᱹ ᱜᱩᱰᱩ ᱤᱭᱩᱴᱩᱵᱽ ᱪᱮᱱᱮᱞ ᱟᱯᱮᱭᱟᱜ ᱫᱚᱦᱚ ᱧᱩᱛᱩᱢ ᱠᱟᱱ ᱜᱮᱭᱟ, ᱟᱯᱮ ᱜᱮᱯᱮ ᱫᱚᱦᱚ ᱟᱠᱟᱫ ᱛᱤᱧᱟ, ᱟᱯᱮ ᱚᱰᱤᱭᱮᱱᱥ ᱜᱮ, ᱟᱯᱮᱭᱟᱜ ᱚᱰᱤᱭᱮᱱᱥᱟᱜ ᱢᱟᱱᱮ ᱢᱚᱱ ᱯᱩᱨᱟᱹᱣ ᱞᱟᱹᱜᱤᱫ ᱛᱮ ᱱᱚᱣᱟ ᱟᱹᱰᱤᱭᱟᱹ ᱜᱩᱰᱩ ᱧᱩᱛᱩᱢ ᱫᱚ ᱫᱚᱦᱚ ᱦᱩᱭ ᱠᱟᱱᱟ᱾ ᱵᱟᱠᱷᱟᱡ ᱤᱧᱟᱹᱜ ᱧᱩᱛᱩᱢ ᱫᱚ ᱟᱞᱟᱫᱟ ᱜᱮ ᱛᱟᱦᱮᱸ ᱠᱟᱱᱟ, ᱪᱮᱧᱡᱽ ᱟᱠᱟᱫ ᱟᱹᱧ᱾ ᱱᱚᱣᱟ ᱟᱹᱰᱤᱭᱟᱹ ᱜᱩᱰᱩ ᱧᱩᱛᱩᱢ ᱫᱚ ᱛᱟᱭᱚᱢ ᱛᱤᱧ ᱵᱮᱱᱟᱣ ᱟᱠᱟᱫᱼᱟ᱾ ᱛᱚ ᱟᱯᱮᱭᱟᱜ ᱢᱚᱱ ᱯᱟᱥᱟᱱ ᱡᱟᱦᱟᱸ ᱧᱩᱛᱩᱢ ᱠᱟᱱᱟ, ᱚᱱᱟ ᱪᱮᱱᱮᱞ ᱡᱟᱦᱟᱸ ᱠᱟᱱ ᱛᱤᱧᱟᱹ, ᱚᱱᱟ ᱨᱮᱜᱮ ᱱᱟᱦᱟᱜ ᱩᱱᱤ ᱯᱟᱜᱽᱞᱤ ᱠᱩᱲᱤ ᱫᱚ ᱨᱤᱯᱞᱟᱭ ᱮᱢ ᱦᱩᱭ ᱠᱟᱱᱟ, ᱡᱟᱦᱟᱸ ᱯᱮ ᱟᱯᱮᱭᱟᱜ ᱰᱤᱢᱟᱱᱰ ᱛᱟᱦᱮᱸ ᱠᱟᱱᱟ, ᱚᱞᱨᱮᱰᱤ ᱮᱢᱟ ᱪᱩᱠᱟᱹᱣ ᱠᱟᱫᱮᱭᱟᱹᱧ᱾ ᱧᱮᱞ ᱫᱟᱲᱮᱭᱟᱜ ᱯᱮ, ᱚᱥᱩᱵᱤᱫᱷᱟ ᱵᱟᱝ ᱠᱟᱱᱟ᱾ ᱪᱟᱞᱟᱜ ᱯᱮ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮ, ᱟᱹᱰᱤᱭᱟᱹ ᱜᱩᱰᱩ ᱯᱮ ᱥᱟᱨᱪ ᱞᱮᱠᱷᱟᱡ ᱜᱮᱯᱮ ᱧᱟᱢᱟ, ᱵᱩᱡᱷᱟᱹᱣ ᱫᱟᱯᱮ? ᱫᱤᱵᱚ ᱵᱮᱥᱨᱟ, ᱦᱟᱭ ᱫᱟᱫᱟ, ᱦᱟᱭ ᱵᱨᱳ᱾ ᱦᱮᱸ, ᱯᱨᱚᱢᱤᱞᱟ, ᱪᱮᱫ ᱢᱮᱱᱫᱟ? ᱵᱤᱢᱚᱞ, ᱦᱟᱭ ᱫᱟᱫᱟ, ᱦᱟᱭ ᱵᱨᱳ, ᱦᱟᱭ, ᱦᱟᱭ, ᱦᱟᱭ᱾ ᱥᱩᱱᱤᱞ ᱦᱮᱢᱵᱨᱚᱢ᱾ ᱯᱟᱜᱽᱞᱤ ᱠᱩᱲᱤ ᱚᱠᱟ ᱞᱮᱠᱟ ᱮᱢᱟ ᱢᱮᱭᱟ? ᱯᱟᱜᱽᱞᱤ ᱠᱩᱲᱤ ᱚᱠᱟ ᱞᱮᱠᱟᱭ ᱤᱢᱟᱹᱧᱟ? ᱤᱧ ᱢᱟ ᱟᱥᱚᱞ ᱨᱳᱥᱴ ᱜᱮ ᱢᱟ ᱵᱟᱹᱧ ᱨᱳᱥᱴ ᱠᱟᱫᱮ, ᱡᱟᱥᱴ ᱠᱷᱟᱹᱞᱤ ᱨᱤᱯᱞᱟᱭ ᱜᱤᱧ ᱮᱢ ᱵᱟᱲᱟᱣᱟᱭ ᱠᱟᱱᱟ᱾ ᱨᱳᱥᱴ ᱪᱮᱫ ᱠᱚ ᱢᱮᱛᱟᱜᱼᱟ, ᱚᱱᱟ ᱜᱟᱯᱟ ᱯᱮ ᱧᱮᱞ ᱧᱟᱢᱟ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ, ᱴᱷᱤᱠ ᱜᱮᱭᱟ? ᱨᱳᱥᱴ ᱪᱮᱫ ᱠᱚ ᱢᱮᱛᱟᱜᱼᱟ, ᱚᱱᱟ ᱜᱟᱯᱟ ᱯᱮ ᱧᱮᱞ ᱧᱟᱢᱟ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ᱾ ᱡᱟᱥᱴ ᱠᱷᱟᱹᱞᱤ ᱱᱚᱣᱟ ᱫᱚ ᱨᱤᱯᱞᱟᱭ ᱮᱢ ᱵᱟᱲᱟ ᱦᱩᱭᱩᱜ ᱠᱟᱱᱟ ᱥᱮ, ᱨᱤᱯᱞᱟᱭ ᱠᱷᱟᱹᱞᱤ ᱮᱢ ᱵᱟᱲᱟ ᱦᱩᱭᱩᱜ ᱠᱟᱱᱟ᱾ ᱤᱱᱟᱹ ᱤᱱᱟᱹ ᱛᱮᱜᱮ ᱦᱚᱲ ᱠᱚ ᱢᱮᱱᱫᱟ, ᱯᱟᱥᱮᱡ ᱜᱩᱱᱟᱹᱱᱚᱜ ᱠᱟᱱᱟ ᱠᱚ ᱡᱮ ᱵᱷᱩᱥ ᱜᱩᱰᱩ ᱫᱚ ᱵᱟᱭ ᱨᱳᱥᱴ ᱫᱟᱲᱮᱭᱟᱠᱚᱣᱟ ᱥᱮ ᱵᱟᱭ ᱢᱮᱱ ᱫᱟᱲᱮᱭᱟᱠᱚᱣᱟ ᱪᱮᱫ ᱦᱚᱸ᱾ ᱚᱵᱚᱥᱥᱳᱭ ᱩᱱᱤ ᱡᱚᱵᱟᱵ ᱮᱢᱟᱭ ᱦᱩᱭᱩᱜᱼᱟ᱾ ᱩᱱᱤ ᱡᱟᱦᱟᱸ ᱞᱮᱠᱟ ᱩᱱᱤ ᱠᱷᱚᱡᱚᱜᱼᱟ, ᱩᱱᱤ ᱚᱱᱠᱟ ᱴᱟᱭᱤᱯ ᱛᱮᱜᱮ ᱮᱢᱟᱭ ᱦᱩᱭᱩᱜᱼᱟ, ᱚᱵᱚᱥᱥᱳᱭ ᱮᱢᱟᱭ ᱦᱩᱭᱩᱜᱼᱟ᱾ ᱨᱟᱡᱽᱢᱚᱞ, ᱢᱤᱥᱴᱟᱨ ᱨᱟᱡᱽᱢᱚᱞ ᱚᱯᱷᱤᱥᱤᱭᱟᱞ, ᱵᱨᱳ ᱞᱚᱵᱚ ᱦᱟᱸᱥᱫᱟ ᱧᱟᱢ ᱱᱟᱭ ᱥᱮ ᱵᱟᱝ? ᱞᱚᱵᱚ ᱦᱟᱸᱥᱫᱟ ᱫᱚ ᱢᱮᱱᱟᱭ ᱜᱮᱭᱟ, ᱚᱠᱟ ᱛᱮᱦᱚᱸ ᱵᱟᱭ ᱪᱟᱞᱟᱣ ᱠᱟᱱᱟ᱾ ᱚᱠᱟ ᱡᱟᱭᱜᱟ ᱨᱮ ᱢᱮᱱᱟᱭᱟ, ᱴᱷᱤᱠ ᱜᱮ ᱢᱮᱱᱟᱭᱟ, ᱴᱟᱭᱤᱢ ᱦᱩᱭ ᱞᱮᱱᱠᱷᱟᱱ ᱴᱷᱤᱠ ᱜᱮ ᱦᱤᱡᱩᱜᱚᱜᱼᱟ, ᱴᱷᱤᱠ ᱜᱮᱭᱟ᱾ ᱟᱨ ᱵᱷᱤᱰᱤᱭᱳ ᱦᱚᱸ ᱥᱟᱱᱟᱢ, ᱵᱷᱤᱰᱤᱭᱳ ᱦᱚᱛᱮ ᱛᱮ ᱥᱟᱱᱟᱢ ᱦᱚᱲᱤᱧ ᱵᱟᱲᱟᱭ ᱦᱚᱪᱚ ᱵᱚᱱᱟ, ᱡᱟᱵᱮ ᱦᱤᱡᱩᱜᱼᱟ᱾ ᱟᱨ ᱦᱤᱡᱩᱜ ᱜᱮᱭᱟᱭ, ᱚᱠᱟᱛᱮ ᱪᱟᱞᱟᱜᱼᱟ? ᱥᱳᱥᱟᱞ ᱢᱤᱰᱤᱭᱟ ᱨᱮᱱ ᱠᱟᱹᱢᱤ ᱦᱚᱲ ᱠᱟᱱᱟᱭ᱾ ᱟᱨ ᱟᱯᱮ ᱯᱮ ᱵᱟᱲᱟᱭ ᱜᱮᱭᱟ, ᱞᱚᱵᱚ ᱦᱟᱸᱥᱫᱟ ᱫᱚ ᱠᱳᱱᱳ ᱜᱩᱱᱮᱜᱟᱨ ᱱᱤᱛ ᱫᱷᱟᱹᱨᱤᱡ ᱛᱮ ᱵᱟᱭ ᱥᱟᱵᱤᱛ ᱟᱠᱟᱱᱟ, ᱠᱳᱱᱳ ᱯᱨᱩᱯᱷ ᱜᱮ, ᱮᱵᱷᱤᱰᱮᱱᱥ ᱜᱮ ᱵᱟᱹᱱᱩᱜᱼᱟ ᱩᱱᱤ ᱜᱟᱞᱟᱛ ᱥᱟᱵᱤᱛᱤ ᱞᱟᱹᱜᱤᱫ ᱛᱮ, ᱴᱷᱤᱠ ᱜᱮᱭᱟ᱾ ᱢᱟ ᱞᱟᱹᱭ ᱛᱟᱵᱚᱱ ᱯᱮ, ᱞᱟᱹᱭ ᱛᱟᱵᱚᱱ ᱯᱮ, ᱠᱷᱚᱵᱚᱨ ᱯᱟᱲᱦᱟᱣ ᱞᱟᱹᱭ ᱛᱟᱵᱚᱱ ᱯᱮ᱾ ᱟᱹᱰᱤ ᱛᱮ ᱩᱫᱽᱜᱟᱹᱨ ᱠᱟᱱᱟ ᱵᱨᱳ, ᱟᱹᱰᱤ ᱩᱫᱽᱜᱟᱹᱨ, ᱟᱹᱰᱤ ᱩᱫᱽᱜᱟᱹᱨ᱾ ᱨᱟᱡᱽᱢᱟᱞ ᱵᱚᱭᱦᱟ, ᱴᱷᱤᱠ ᱜᱮᱭᱟ᱾ ᱧᱟᱢ ᱞᱮᱱᱠᱷᱟᱱ ᱚᱵᱚᱥᱥᱳᱭ ᱵᱚᱱ ᱵᱟᱲᱟᱭ ᱧᱟᱢᱟ ᱵᱨᱳ, ᱠᱟᱨᱚᱱ ᱩᱱᱤ ᱫᱚ ᱤᱱᱴᱟᱨᱱᱮᱥᱱᱟᱞ ᱞᱮᱵᱮᱞ ᱨᱮᱱ ᱠᱟᱱᱟ ᱛᱚ᱾ ᱴᱷᱤᱠ ᱜᱮᱭᱟ, ᱚᱵᱚᱥᱥᱳᱭ ᱵᱚᱱ ᱵᱟᱲᱟᱭ ᱧᱟᱢᱟ᱾ ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱨᱟᱡᱮᱥ ᱥᱤᱝ, ᱦᱟᱭ, ᱦᱟᱭ ᱵᱨᱳ᱾ ᱯᱚᱨᱤᱢᱚᱞ ᱯᱷᱩᱴᱵᱚᱞ᱾ খাওয়া দাওয়া হয়েছে দাদা? ᱦᱮᱸ, ᱠᱷᱟᱣᱟ ᱫᱟᱣᱟ ᱠᱟᱛᱮ ᱤᱧ ᱫᱩᱲᱩᱵ ᱠᱟᱱᱟ ᱵᱨᱳ᱾ ᱠᱷᱟᱣᱟ ᱫᱟᱣᱟ ᱠᱟᱛᱮ ᱤᱧ ᱫᱩᱲᱩᱵ ᱠᱟᱱᱟ᱾ ᱟᱯᱮ ᱠᱚᱯᱮ ᱡᱚᱢ ᱵᱟᱲᱟ ᱠᱮᱫᱟ ᱥᱮ ᱵᱟᱝ? ᱟᱯᱮᱭᱟᱜ ᱞᱟᱹᱭ ᱯᱮ᱾ ᱤᱧ ᱫᱚ ᱵᱮᱥ ᱡᱚᱢ ᱴᱟᱭᱤᱴ ᱠᱟᱛᱮ ᱜᱤᱧ ᱫᱩᱲᱩᱵ ᱠᱟᱱᱟ᱾ ᱴᱷᱤᱠ ᱜᱮᱭᱟ᱾ ᱪᱮᱫ ᱞᱮᱠᱟ? ᱟᱹᱰᱤ ᱵᱮᱥ ᱵᱚᱭᱦᱟ, ᱟᱹᱰᱤ ᱱᱟᱯᱟᱭ ᱜᱮ ᱢᱤᱱᱟᱹᱧᱟ᱾ ᱦᱮᱸ, ᱱᱟᱯᱟᱭ ᱜᱮ ᱢᱤᱱᱟᱹᱧᱟ᱾ ᱟᱹᱰᱤ ᱵᱮᱥ, ᱟᱹᱰᱤ ᱵᱮᱥ᱾ अच्छा हूँ भाई, बहुत तगड़ा हूँ, अच्छा हूँ। ᱴᱷᱤᱠ ᱜᱮᱭᱟ᱾ ᱟᱹᱰᱤᱭᱟᱹ ᱜᱩᱰᱩ ᱪᱮᱱᱮᱞ ᱨᱮ ᱵᱷᱤᱡᱤᱴᱚᱜ ᱛᱟᱵᱚᱱ ᱯᱮ᱾ ᱟᱹᱰᱤᱭᱟᱹ ᱜᱩᱰᱩ ᱪᱮᱱᱮᱞ ᱨᱮ ᱯᱟᱜᱽᱞᱤ ᱠᱩᱲᱤ ᱨᱤᱯᱞᱟᱭᱤᱧ ᱮᱢᱟᱣ ᱠᱟᱫᱮᱭᱟ, ᱵᱷᱤᱡᱤᱴᱚᱜ ᱛᱟᱵᱚᱱ ᱯᱮ, ᱧᱮᱞ ᱛᱟᱵᱚᱱ ᱯᱮ᱾ ᱱᱚᱣᱟ ᱪᱮᱱᱮᱞ ᱨᱮᱫᱚ ᱵᱟᱝ ᱱᱟᱦᱟᱜ, ᱟᱹᱰᱤᱭᱟᱹ ᱜᱩᱰᱩ᱾ ᱟᱹᱰᱤᱭᱟᱹ ᱜᱩᱰᱩ ᱪᱮᱱᱮᱞ ᱨᱮ ᱵᱷᱤᱡᱤᱴ ᱛᱟᱵᱚᱱ ᱯᱮ, ᱧᱮᱞ ᱛᱟᱵᱚᱱ ᱯᱮ, ᱵᱤᱱᱫᱟᱥ ᱠᱚᱢᱮᱱᱴ ᱛᱟᱵᱚᱱ ᱯᱮ, ᱴᱷᱤᱠ ᱜᱮᱭᱟ᱾ ᱞᱟᱹᱭ ᱛᱟᱵᱚᱱ ᱯᱮ ᱵᱚᱭᱦᱟ ᱠᱚ, ᱚᱠᱟ ᱥᱮᱫ ᱱᱟᱯᱮ? ᱞᱟᱹᱭ ᱛᱟᱵᱚᱱ ᱯᱮ, ᱞᱟᱭᱤᱠ ᱛᱟᱵᱚᱱ ᱯᱮ, ᱞᱟᱭᱤᱠ, ᱞᱟᱭᱤᱠ, ᱞᱟᱭᱤᱠ ᱛᱟᱵᱚᱱ ᱯᱮ᱾ ᱛᱳᱲ ᱯᱷᱳᱲ ᱠᱟᱛᱮ ᱞᱟᱭᱤᱠ ᱛᱟᱵᱚᱱ ᱯᱮ, ᱵᱷᱤᱰᱤᱭᱳ ᱥᱮᱭᱟᱨ ᱛᱟᱵᱚᱱ ᱯᱮ, ᱞᱟᱭᱤᱵᱷ ᱥᱮᱭᱟᱨ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱚᱞ ᱪᱤᱠᱤ ᱵᱤᱨᱳᱫᱷᱤ ᱢᱮᱱᱟᱜ ᱠᱚᱣᱟ, ᱥᱚᱢᱟᱡᱽ ᱵᱤᱨᱳᱫᱷᱤ ᱢᱮᱱᱟᱜ ᱠᱚᱣᱟ, ᱫᱮᱠᱷᱟᱣ ᱠᱚᱯᱮ ᱢᱤᱫ ᱫᱚᱢ ᱛᱟᱵᱟᱨ ᱛᱳᱲ ᱡᱚᱵᱟᱵ᱾ ᱴᱷᱤᱠ ᱜᱮᱭᱟ᱾ ᱟᱵᱚ ᱥᱚᱢᱟᱡᱽ ᱵᱟᱨᱮᱛᱮ ᱩᱞᱴᱟᱹ ᱯᱟᱞᱴᱟ ᱵᱟᱝ ᱠᱚ ᱨᱚᱲ ᱫᱟᱲᱮᱭᱟᱜᱼᱟ ᱛᱮ᱾ ᱠᱟᱨᱚᱱ ᱥᱚᱢᱟᱡᱽ ᱨᱮᱵᱚᱱ ᱛᱟᱦᱮᱱᱚᱜ ᱠᱟᱱᱟ, ᱥᱚᱢᱟᱡᱽ ᱫᱚ ᱢᱟᱱᱟᱣ ᱵᱟᱛᱟᱣ ᱠᱟᱛᱮ ᱪᱟᱞᱟᱜ ᱡᱟᱹᱨᱩᱲ ᱠᱟᱱᱟ ᱥᱮ ᱵᱟᱝᱟ? ᱟᱯᱮ ᱵᱟᱨᱭᱟ ᱯᱮᱭᱟ ᱪᱮᱱᱮᱞ ᱧᱮᱞ ᱯᱮ ᱱᱟᱦᱟᱜ, ᱵᱟᱨᱭᱟ ᱯᱮᱭᱟ ᱪᱮᱱᱮᱞ ᱧᱮᱞ ᱯᱮ ᱱᱟᱦᱟᱜ, ᱠᱷᱟᱹᱞᱤ ᱟᱵᱚᱣᱟᱜ ᱵᱤᱨᱩᱫᱷ ᱛᱮ ᱵᱷᱤᱰᱤᱭᱳ ᱠᱚ ᱵᱮᱱᱟᱣᱮᱫ ᱠᱟᱱᱟ᱾ ᱵᱟᱨᱭᱟ ᱯᱮᱭᱟ ᱯᱩᱱᱭᱟ ᱪᱮᱱᱮᱞ, ᱯᱩᱱᱭᱟ ᱪᱮᱱᱮᱞ ᱠᱷᱟᱹᱞᱤ ᱟᱵᱚᱣᱟᱜ ᱵᱤᱨᱩᱫᱷ ᱛᱮ, ᱟᱵᱚᱣᱟᱜ ᱠᱷᱤᱞᱟᱯ ᱛᱮ ᱵᱷᱤᱰᱤᱭᱳ ᱠᱚ ᱵᱮᱱᱟᱣᱮᱫ ᱠᱟᱱᱟ᱾ ᱱᱚᱣᱟ ᱠᱤ ᱥᱟᱹᱦᱤ ᱦᱩᱭᱩᱜ ᱠᱟᱱᱟ? ᱟᱯᱮ ᱜᱮ ᱞᱟᱹᱭ ᱛᱟᱵᱚᱱ ᱯᱮ᱾ ᱟᱨ ᱡᱟᱵ ᱜᱮ ᱟᱠᱚᱣᱟᱜ ᱯᱟᱨᱫᱟ ᱵᱚᱱ ᱯᱷᱟᱸᱥᱮᱫ ᱠᱟᱱᱟ, ᱟᱠᱚᱣᱟᱜ ᱥᱟᱪᱟᱭ ᱫᱮᱠᱷᱟ ᱡᱟᱵ ᱥᱳᱥᱟᱞ ᱢᱤᱰᱤᱭᱟ ᱨᱮᱵᱚᱱ ᱥᱚᱫᱚᱨᱮᱫ ᱠᱟᱱᱟ, ᱩᱱ ᱡᱚᱠᱷᱚᱱ ᱫᱚ ᱨᱟᱸᱜᱟᱜ ᱠᱟᱱᱟ ᱠᱚ᱾ ᱵᱩᱡᱷᱟᱹᱣ ᱫᱟᱯᱮ? ᱟᱨ ᱱᱚᱣᱟ ᱛᱤᱱᱟᱹᱜ ᱜᱟᱱ ᱵᱷᱟᱞᱮ ᱠᱚ ᱠᱟᱹᱢᱤᱭᱮᱫᱟ, ᱢᱟ ᱟᱪᱪᱷᱟ ᱞᱟᱹᱭ ᱛᱟᱵᱚᱱ ᱯᱮ ᱟᱯᱮ ᱜᱮ᱾ ᱟᱫᱚ ᱱᱚᱣᱟ ᱞᱟᱹᱜᱤᱫ ᱛᱮ ᱫᱟᱲᱮ ᱞᱟᱜᱟᱜᱼᱟ ᱟᱯᱮ ᱴᱷᱮᱱ, ᱱᱚᱣᱟ ᱞᱟᱹᱜᱤᱫ ᱛᱮ, ᱱᱚᱣᱟ ᱡᱚᱵᱟᱵ ᱮᱢ ᱠᱚ ᱞᱟᱹᱜᱤᱫ ᱛᱮ, ᱱᱚᱣᱟ ᱡᱚᱵᱟᱵ ᱮᱢ ᱠᱚ ᱞᱟᱹᱜᱤᱫ ᱛᱮ ᱟᱯᱮᱭᱟᱜ ᱜᱚᱲᱚ ᱞᱟᱜᱟᱜᱼᱟ᱾ ᱵᱩᱡᱷᱟᱹᱣ ᱥᱮ? ᱟᱨᱮ ᱵᱚᱭᱦᱟ, ᱚᱞᱪᱤᱠᱤᱧ ᱪᱮᱫ ᱮᱫ ᱠᱟᱱᱟ, ᱴᱷᱤᱠ ᱜᱮᱭᱟ? ᱚᱞᱪᱤᱠᱤ ᱪᱮᱫ ᱦᱩᱭᱩᱜ ᱠᱟᱱᱟ, ᱡᱟᱦᱟᱱᱟᱜ ᱟᱥᱠᱮᱛ ᱟᱞᱚᱯᱮ ᱵᱩᱡᱷᱟᱹᱣᱟ, ᱠᱞᱟᱥ ᱦᱩᱭᱩᱜᱚᱜ ᱠᱟᱱᱟ᱾ ᱟᱨ ᱚᱠᱟᱨᱮ ᱠᱞᱟᱥ ᱪᱟᱞᱟᱜ ᱦᱩᱭᱩᱜ ᱠᱟᱱᱟ, ᱚᱸᱰᱮ ᱦᱚᱸᱧ ᱩᱫᱩᱜ ᱟᱯᱮᱭᱟ ᱱᱟᱦᱟᱜ᱾ ᱟᱹᱰᱤ ᱩᱥᱟᱹᱨᱟ ᱜᱮ ᱪᱮᱥᱴᱟᱭ ᱦᱩᱭᱩᱜᱼᱟ᱾ ᱯᱟᱜᱽᱞᱤ ᱠᱩᱲᱤ ᱨᱳᱥᱴᱤᱝ ᱮᱢ ᱟᱹᱰᱤ ᱵᱟᱹᱲᱤᱡ ᱵᱷᱟᱥᱟ ᱛᱮ ᱨᱚᱲ ᱫᱟᱭ ᱟᱢ ᱧᱩᱛᱩᱢ ᱛᱮ᱾ ᱦᱚᱲ ᱠᱚᱲᱟ᱾ ᱦᱮᱸ, ᱦᱮᱸ, ᱵᱨᱳ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱚᱵᱚᱥᱥᱳᱭ᱾ ᱨᱤᱯᱞᱮ ᱨᱳᱥᱴᱤᱝ ᱚᱵᱚᱥᱥᱳᱭ ᱮᱢᱟᱭ ᱦᱩᱭᱩᱜᱼᱟ᱾ ᱚᱵᱚᱥᱥᱳᱭ ᱩᱱᱤ ᱨᱳᱥᱴᱤᱝ ᱦᱩᱭᱩᱜᱼᱟ, ᱴᱷᱤᱠ ᱜᱮᱭᱟ? ᱛᱟᱺᱜᱤ ᱛᱟᱲᱟᱜ ᱨᱮ ᱠᱷᱟᱹᱞᱤ ᱛᱟᱦᱮᱱ ᱯᱮ᱾ ᱵᱷᱩᱥᱜᱩᱰᱩ ᱪᱮᱱᱮᱞ ᱨᱮᱫᱚ ᱱᱟᱦᱟᱜ ᱵᱟᱝ ᱦᱤᱡᱩᱜᱚᱜᱼᱟ ᱵᱷᱤᱰᱤᱭᱳ ᱫᱚ᱾ ᱵᱷᱩᱥᱜᱩᱰᱩ ᱪᱮᱱᱮᱞ ᱨᱮᱫᱚ ᱡᱟᱥᱴ ᱱᱤᱭᱩᱡᱽ ᱟᱯᱰᱮᱴ ᱠᱚ ᱱᱚᱣᱟ ᱠᱚ ᱦᱮᱡ ᱵᱟᱲᱟᱜᱼᱟ, ᱢᱮᱱᱠᱷᱟᱱ ᱨᱳᱥᱴᱤᱝ ᱴᱟᱭᱤᱯ ᱨᱮᱱᱟᱜ ᱵᱷᱤᱰᱤᱭᱳ ᱫᱚ ᱟᱹᱰᱤᱭᱟᱹ ᱜᱩᱰᱩ ᱨᱮ ᱦᱮᱡ ᱵᱟᱲᱟᱜᱼᱟ, ᱴᱷᱤᱠ ᱜᱮᱭᱟ? ᱦᱤᱡᱩᱜᱼᱟ᱾ ᱩᱱᱤ ᱡᱟᱵ ᱨᱳᱥᱴᱤᱝ ᱮᱭᱟ ᱵᱚᱱ ᱥᱮ ᱨᱤᱯᱞᱮ ᱵᱚᱱ ᱮᱢᱟᱣᱟᱭᱟ ᱱᱟᱦᱟᱜ, ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ ᱦᱟᱸᱜ ᱵᱚᱱ ᱧᱮᱞ ᱧᱟᱢᱟ, ᱴᱷᱤᱠ ᱜᱮᱭᱟ? ᱟᱹᱰᱤ ᱵᱟᱹᱲᱤᱡ ᱵᱟᱹᱲᱤᱡ ᱵᱷᱟᱥᱟ ᱛᱮ ᱨᱳᱥᱴᱤᱝ ᱤᱫᱤᱧ ᱠᱟᱱᱟ ᱥᱮ ᱢᱮᱛᱟᱹᱣᱟᱹᱧ ᱠᱟᱱᱟ, ᱛᱚ ᱮᱱᱛᱮ ᱨᱮᱦᱚᱸ ᱤᱧᱟᱹᱜ ᱢᱚᱱᱮ ᱨᱮ ᱟᱜᱷᱟᱛ ᱵᱟᱹᱧ ᱟᱹᱭᱠᱟᱹᱣ ᱠᱟᱜᱼᱟ ᱟᱨ ᱠᱳᱱᱳ ᱫᱩᱠ ᱵᱟᱹᱱᱩᱜᱼᱟ᱾ ᱠᱟᱨᱚᱱ ᱩᱱᱤᱭᱟᱜ ᱚᱫᱷᱤᱠᱟᱨ ᱢᱮᱱᱟᱜ ᱛᱟᱭᱟ, ᱢᱚᱪᱟ ᱢᱮᱱᱟᱜ ᱛᱟᱭᱟ, ᱨᱚᱲ ᱫᱟᱲᱮᱭᱟᱜᱼᱟᱭ, ᱴᱷᱤᱠ ᱜᱮᱭᱟ᱾ ᱛᱚᱵᱮ ᱚᱱᱟ ᱨᱮᱱᱟᱜ ᱡᱚᱵᱟᱵ ᱫᱚ ᱟᱵᱚ ᱫᱚᱵᱚᱱ ᱮᱢᱟᱭ ᱜᱮᱭᱟ, ᱛᱷᱤᱨ ᱨᱮ ᱵᱟᱝᱵᱚᱱ ᱛᱟᱦᱮᱱᱟ, ᱱᱚᱣᱟ ᱫᱚ ᱜᱮᱨᱮᱱᱴᱤ ᱠᱟᱱᱟ, ᱴᱷᱤᱠ ᱜᱮᱭᱟ᱾ ᱡᱟᱦᱟᱸ ᱞᱮᱠᱟ ᱩᱱᱤ ᱠᱟᱛᱷᱟ ᱵᱟᱛᱨᱟ ᱠᱚ ᱟᱸᱡᱚᱢᱚᱜ ᱠᱟᱱ ᱛᱟᱭᱟ ᱟᱹᱰᱤ ᱛᱮ ᱵᱟᱹᱲᱤᱡ ᱵᱟᱹᱲᱤᱡ, ᱚᱵᱚᱥᱥᱳᱭ ᱱᱚᱣᱟ ᱨᱮᱱᱟᱜ ᱨᱤᱯᱞᱮ ᱡᱚᱵᱟᱵ ᱮ ᱧᱟᱢ ᱜᱮᱭᱟᱭ, ᱴᱷᱤᱠ ᱜᱮᱭᱟ᱾ ᱟᱨ ᱟᱯᱮ ᱚᱱᱟ ᱥᱟᱱᱟᱢ ᱡᱚᱵᱟᱵ ᱯᱮ ᱧᱟᱢᱟ᱾ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮ᱾ ᱟᱹᱞᱤᱧ ᱫᱚ ᱩᱲᱤᱥᱥᱟ ᱠᱷᱚᱱ᱾ ᱦᱮᱸ, ᱦᱮᱸ, ᱵᱨᱳ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱵᱮᱥ᱾ ᱱᱚᱝᱠᱟ ᱜᱮ ᱡᱚᱯᱲᱟᱣ ᱨᱮ ᱛᱟᱦᱮᱱ ᱡᱟᱹᱨᱩᱲ ᱠᱟᱱᱟ᱾ ᱩᱲᱤᱥᱥᱟ ᱠᱷᱚᱱ, ᱟᱥᱟᱢ ᱠᱷᱚᱱ, ᱡᱷᱟᱲᱠᱷᱚᱸᱰ ᱠᱷᱚᱱ, ᱵᱟᱝᱜᱟᱞ ᱠᱷᱚᱱ, ᱡᱚᱛᱚ ᱡᱟᱭᱜᱟ ᱠᱷᱚᱱ ᱜᱚᱲᱚ ᱮᱢ ᱠᱟᱛᱮ ᱩᱱᱠᱩ ᱡᱟᱦᱟᱸᱭ ᱵᱤᱨᱳᱫᱷᱤ ᱠᱚ ᱢᱮᱱᱟᱜ ᱠᱚᱣᱟ, ᱥᱮ ᱟᱵᱚᱣᱟᱜ ᱵᱤᱨᱳᱫᱷ ᱛᱮ ᱡᱟᱦᱟᱸᱭ ᱠᱚ ᱨᱚᱲᱮᱫ ᱠᱟᱱᱟ, ᱥᱮ ᱟᱵᱚᱣᱟᱜ ᱠᱷᱤᱞᱟᱯ ᱛᱮ ᱡᱟᱦᱟᱸᱭ ᱠᱚ ᱪᱟᱞᱟᱜ ᱠᱟᱱᱟ, ᱱᱚᱝᱠᱟᱱ ᱠᱚᱫᱚ ᱯᱚᱨᱫᱟ ᱯᱷᱟᱸᱥ ᱫᱚ ᱡᱟᱹᱨᱩᱲ ᱠᱟᱱ ᱜᱮᱭᱟ᱾ ᱟᱨ ᱚᱵᱚᱥᱥᱳᱭ ᱯᱚᱨᱫᱟ ᱵᱚᱱ ᱯᱷᱟᱸᱥ ᱛᱟᱠᱚᱣᱟ᱾ ᱯᱷᱤᱨᱩᱜ ᱦᱚᱲ ᱵᱚᱱ ᱵᱟᱝ ᱠᱟᱱᱟ, ᱵᱚᱛᱚᱨᱚᱜ ᱦᱚᱲ ᱵᱚᱱ ᱵᱟᱝ ᱠᱟᱱᱟ, ᱠᱷᱟᱹᱞᱤ ᱡᱟᱥᱴ ᱟᱯᱮᱭᱟᱜ ᱜᱚᱲᱚ ᱥᱟᱯᱳᱨᱴ ᱞᱟᱜᱟᱜᱼᱟ, ᱵᱟᱥ ᱱᱤᱭᱟᱹ ᱜᱮ᱾ ᱜᱚᱲᱚ ᱟᱨ ᱥᱟᱯᱳᱨᱴ ᱞᱟᱜᱟᱜᱼᱟ, ᱴᱷᱤᱠ ᱜᱮᱭᱟ᱾ ᱜᱚᱲᱚ ᱥᱟᱯᱳᱨᱴ ᱛᱟᱦᱮᱱ ᱠᱷᱟᱡ ᱜᱮ ᱵᱚᱦᱩᱛ ᱠᱤᱪᱷᱩ ᱵᱚᱱ ᱪᱮᱠᱟ ᱫᱟᱲᱮᱭᱟᱜᱼᱟ, ᱟᱨ ᱵᱟᱝᱠᱷᱟᱡ ᱫᱚ ᱮᱠᱞᱟ ᱮᱠᱞᱟ ᱫᱚ ᱪᱮᱫ ᱦᱚᱸ ᱵᱟᱝ ᱪᱮᱠᱟᱜᱼᱟ᱾ ᱛᱮᱦᱮᱧ ᱤᱧ ᱢᱚᱛᱚᱡ ᱛᱮ ᱵᱷᱤᱰᱤᱭᱳ ᱵᱮᱱᱟᱣ ᱠᱟᱛᱮ ᱪᱮᱫ ᱦᱩᱭᱩᱜᱼᱟ? ᱤᱧ ᱢᱚᱛᱚᱡ ᱨᱚᱲ ᱠᱟᱛᱮ ᱪᱮᱫ ᱦᱩᱭᱩᱜᱼᱟ ᱡᱩᱫᱤ ᱟᱯᱮ ᱚᱱᱟ ᱵᱷᱤᱰᱤᱭᱳ ᱨᱮ ᱵᱟᱝ ᱯᱮ ᱥᱟᱯᱳᱨᱴᱟ? ᱥᱟᱯᱳᱨᱴ ᱡᱟᱹᱨᱩᱲ ᱠᱟᱱᱟ ᱥᱮ, ᱴᱷᱤᱠ ᱜᱮᱭᱟ᱾ ᱚᱵᱚᱥᱥᱳᱭ ᱡᱚᱵᱟᱵ ᱯᱮ ᱧᱟᱢᱟ ᱯᱟᱜᱽᱞᱤ ᱠᱩᱲᱤ, ᱚᱵᱚᱥᱥᱳᱭ, 100%, ᱴᱷᱤᱠ ᱜᱮᱭᱟ᱾ ᱟᱨ ᱟᱯᱮ ᱯᱮ ᱵᱟᱲᱟᱭ ᱜᱮᱭᱟ ᱵᱷᱩᱥᱜᱩᱰᱤ ᱪᱮᱫ ᱞᱮᱠᱟᱱᱤᱡ ᱠᱟᱱᱟ, ᱵᱷᱟᱞᱤ ᱢᱚᱛᱚᱱ ᱜᱮ ᱯᱮ ᱵᱟᱲᱟᱭᱟ, ᱵᱷᱟᱞᱤ ᱫᱚᱭ ᱵᱷᱟᱞᱤ ᱜᱮᱭᱟ, ᱵᱟᱹᱲᱤᱡ ᱫᱚᱭ ᱵᱟᱹᱲᱤᱡ ᱜᱮᱭᱟ᱾ ᱡᱮᱢᱚᱱ ᱩᱱᱤ ᱤᱧᱮ ᱠᱩᱠᱞᱤ ᱫᱚᱦᱚᱭᱟ ᱤᱧ ᱴᱷᱮᱡ, ᱥᱮ ᱤᱧ ᱚᱠᱟ ᱞᱮᱠᱟ ᱨᱳᱥᱴᱤᱝ ᱦᱚᱛᱮ ᱛᱮ, ᱤᱧ ᱨᱤᱯᱞᱟᱭ ᱦᱚᱛᱮ ᱛᱮ ᱚᱠᱟ ᱞᱮᱠᱟ ᱯᱨᱚᱥᱱᱚᱭ ᱫᱚᱦᱚᱭᱟ ᱤᱧ ᱴᱷᱮᱡ, ᱚᱱᱠᱟ ᱞᱮᱠᱟ ᱛᱮᱜᱮ ᱤᱧ ᱦᱚᱸ ᱡᱚᱵᱟᱵ ᱤᱧ ᱮᱢ ᱫᱟᱲᱮᱭᱟᱭᱟ, ᱩᱱᱟᱹᱜ ᱠᱷᱚᱢᱚᱛᱟ ᱢᱮᱱᱟᱜ ᱛᱤᱧᱟᱹ᱾ ᱠᱟᱨᱚᱱ ᱚᱱᱟ ᱠᱷᱚᱢᱚᱛᱟ ᱫᱚ ᱟᱯᱮ ᱴᱷᱮᱡ ᱠᱷᱚᱡ ᱜᱮ ᱢᱮᱱᱟᱜ ᱛᱤᱧᱟᱹ᱾ ᱠᱟᱨᱚᱱ ᱪᱮᱫᱟᱜ ᱥᱮ ᱟᱯᱮ ᱡᱩᱫᱤ ᱵᱟᱯᱮ ᱥᱟᱯᱳᱨᱴᱤᱧ ᱠᱷᱟᱡ ᱫᱚ ᱪᱤᱠᱟᱹᱛᱤᱧ ᱨᱟᱠᱟᱵᱚᱜᱼᱟ ᱥᱮ ᱪᱤᱠᱟᱹᱛᱤᱧ ᱞᱟᱦᱟᱜᱼᱟ? ᱥᱮ ᱟᱯᱮᱭᱟᱜ ᱜᱚᱲᱚ ᱮᱢ ᱠᱟᱛᱮ ᱜᱮ ᱱᱟᱦᱟᱜ ᱱᱩᱱᱟᱹᱜ ᱫᱷᱟᱹᱨᱤᱡ ᱛᱮᱦᱮᱧ ᱤᱧ ᱨᱟᱠᱟᱵ ᱟᱠᱟᱱᱟ᱾ ᱟᱯᱮ ᱟᱹᱰᱤ ᱟᱭᱢᱟ ᱟᱭᱢᱟ ᱥᱟᱨᱦᱟᱣ, ᱤᱧᱟᱹᱜ ᱢᱚᱱ ᱵᱷᱤᱛᱨᱤ ᱠᱷᱚᱡ ᱥᱟᱨᱦᱟᱣ ᱪᱟᱞ ᱟᱯᱮ ᱠᱟᱱᱟ ᱥᱟᱱᱟᱢ ᱦᱚᱲ᱾ ᱵᱟᱠᱚ ᱢᱮᱱ ᱠᱟᱜᱼᱟ, ᱯᱟᱵᱽᱞᱤᱠ ᱠᱷᱚᱡ ᱪᱮᱛᱟᱱ ᱫᱚ ᱪᱤᱞᱤ ᱦᱚᱸ ᱵᱟᱹᱱᱩᱜ ᱠᱚᱣᱟ᱾ ᱞᱟᱹᱴᱩ ᱞᱟᱹᱴᱩ ᱠᱨᱤᱭᱮᱴᱟᱨ ᱡᱟᱦᱟᱸ ᱛᱤᱱᱟᱹᱜ ᱯᱮ ᱧᱮᱞ ᱠᱟᱜ ᱠᱚᱣᱟ, ᱤᱭᱩᱴᱩᱵᱟᱨ ᱠᱚ, ᱯᱟᱵᱽᱞᱤᱠ ᱵᱮᱜᱚᱨ ᱫᱚ ᱪᱮᱫ ᱦᱚᱸ ᱵᱟᱝ ᱠᱟᱱᱟ ᱠᱚ, ᱪᱤᱞᱤ ᱦᱚᱸᱠᱚ ᱵᱟᱝ ᱠᱟᱱᱟ, ᱱᱤᱱᱟᱹᱜ ᱜᱟᱱ ᱦᱚᱸᱠᱚ ᱵᱟᱝ ᱠᱟᱱᱟ᱾ ᱯᱟᱵᱽᱞᱤᱠ ᱡᱩᱫᱤ ᱠᱚ ᱤᱪᱪᱷᱟᱭᱟ ᱵᱟᱝ, ᱡᱟᱦᱟᱱᱟᱜ ᱠᱚ ᱪᱮᱠᱟ ᱫᱟᱲᱮᱭᱟᱜᱼᱟ, ᱡᱟᱦᱟᱱᱟᱜ ᱠᱚ᱾ ᱚᱠᱚᱭ ᱯᱟᱵᱽᱞᱤᱠ ᱡᱩᱫᱤ ᱠᱚ ᱢᱮᱱᱟ ᱡᱮ ᱡᱟᱦᱟᱸᱭ ᱦᱚᱲ ᱵᱚᱱ ᱨᱟᱠᱟᱵᱮᱭᱟ, ᱩᱱᱤ ᱦᱚᱲᱮ ᱨᱟᱠᱟᱵᱚᱜᱼᱟ᱾ ᱯᱟᱵᱽᱞᱤᱠ ᱡᱩᱫᱤ ᱠᱚ ᱢᱮᱱᱟ ᱡᱮ ᱡᱟᱦᱟᱸᱭ ᱦᱚᱲ ᱵᱚᱱ ᱰᱟᱣᱩᱱᱮᱭᱟ, ᱞᱟᱛᱟᱨ ᱥᱮᱫ ᱵᱚᱱ ᱧᱩᱨᱦᱩᱭᱮᱭᱟ, ᱜᱮᱨᱮᱱᱴᱤ 100%, 100 ᱮᱱᱰ 100% ᱞᱟᱛᱟᱨ ᱥᱮᱫ ᱧᱩᱨᱦᱩᱜ ᱞᱟᱜᱟᱣᱮᱭᱟ᱾ ᱛᱚ ᱛᱮᱦᱮᱧ ᱦᱟᱹᱨᱤᱡ ᱛᱮ ᱡᱟᱦᱟᱸ ᱞᱮᱠᱟ ᱤᱧᱟᱹᱜ ᱪᱮᱱᱮᱞ ᱨᱮ ᱥᱟᱯᱳᱨᱴ ᱜᱚᱲᱚ ᱯᱮ ᱮᱢ ᱟᱠᱟᱜᱼᱟ, ᱛᱚ ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱤᱧ ᱮᱢᱟᱯᱮ ᱠᱟᱱᱟ᱾ ᱟᱨ ᱟᱹᱰᱤ ᱟᱭᱢᱟ ᱟᱭᱢᱟ ᱡᱟᱭᱜᱟ ᱨᱮᱱ ᱵᱚᱭᱦᱟ ᱟᱯᱮ ᱤᱧᱟᱹᱜ ᱵᱷᱤᱰᱤᱭᱳ ᱯᱮ ᱧᱮᱞ ᱵᱟᱲᱟᱭᱮᱫ ᱠᱟᱱ ᱜᱮᱭᱟ, ᱟᱥᱟᱢ ᱠᱷᱚᱱ ᱦᱚᱸ ᱠᱚᱢᱮᱱᱴ ᱦᱤᱡᱩᱜᱚᱜ ᱠᱟᱱᱟ᱾ ᱮᱢᱚᱱ ᱮᱢᱚᱱ ᱱᱚᱝᱠᱟ ᱧᱮᱞ ᱟᱠᱟᱱᱟ, ᱟᱥᱟᱢ, ᱩᱲᱤᱥᱥᱟ, ᱵᱟᱝᱜᱟᱞ ᱥᱮ ᱵᱟᱝ, ᱟᱭᱢᱟ ᱟᱭᱢᱟ ᱡᱟᱭᱜᱟ ᱠᱷᱚᱡ, ᱮᱢᱚᱱ ᱮᱢᱚᱱ ᱤᱱᱰᱤᱭᱟ ᱵᱟᱨᱦᱮ ᱠᱷᱚᱡ ᱦᱚᱸ ᱤᱧᱟᱹᱜ ᱵᱷᱤᱰᱤᱭᱳ ᱠᱚ ᱧᱮᱞᱮᱫ ᱠᱟᱱᱟ, US ᱠᱷᱚᱡ, ᱟᱢᱮᱨᱤᱠᱟ ᱠᱷᱚᱡ ᱦᱚᱸ ᱤᱧᱟᱹᱜ ᱵᱷᱤᱰᱤᱭᱳ ᱠᱚ ᱧᱮᱞᱮᱫ ᱠᱟᱱᱟ, ᱠᱚᱢᱮᱱᱴ ᱦᱮᱡ ᱵᱟᱲᱟᱣ ᱠᱟᱱᱟ ᱤᱧ ᱴᱷᱮᱡ, US ᱠᱷᱚᱡ, ᱤᱭᱩᱱᱟᱭᱴᱮᱰ ᱥᱴᱮᱴ, ᱴᱷᱤᱠ ᱜᱮᱭᱟ᱾ ᱟᱫᱚ ᱟᱹᱰᱤ ᱟᱹᱰᱤ ᱥᱟᱨᱦᱟᱣ, ᱤᱧ ᱦᱚᱸᱠᱚ ᱪᱟᱞ ᱠᱟᱣᱫᱤᱧᱟ ᱟᱢᱮᱨᱤᱠᱟ ᱠᱷᱚᱡ ᱦᱚᱸ᱾ ᱟᱨ ᱟᱢᱮᱨᱤᱠᱟ ᱨᱮ ᱡᱟᱦᱟᱸᱭ ᱟᱵᱚᱨᱮᱱ ᱥᱟᱱᱛᱟᱞ ᱵᱚᱭᱦᱟ ᱢᱮᱱᱟᱜ ᱠᱚᱣᱟ, ᱩᱱᱠᱩ ᱠᱚᱢᱮᱱᱴ ᱦᱚᱛᱮ ᱛᱮ ᱟᱭᱢᱟ ᱫᱚᱢ ᱱᱚᱝᱠᱟ ᱠᱚ ᱠᱚᱢᱮᱱᱴ ᱠᱚᱛᱮ ᱵᱟᱫᱷᱟᱭ ᱠᱚ ᱮᱢ ᱠᱟᱫᱤᱧᱟ ᱥᱮ ᱠᱚᱝᱜᱨᱮᱪᱩᱞᱮᱥᱚᱱ ᱠᱚ ᱡᱟᱱᱟᱣ ᱠᱟᱫᱤᱧᱟ ᱟᱨ ᱥᱟᱨᱦᱟᱣ ᱠᱟᱫᱤᱧᱟ ᱠᱚ᱾ US ᱠᱷᱚᱡ, US, ᱚᱸᱰᱮ ᱚᱞ ᱛᱟᱦᱮᱸ ᱠᱟᱱᱟ ᱢᱮᱥᱮᱡᱽ ᱨᱮ US, US ᱢᱚᱛᱞᱚᱵ ᱦᱩᱭᱩᱜ ᱠᱟᱱᱟ ᱤᱭᱩᱱᱟᱭᱴᱮᱰ ᱥᱴᱮᱴ, ᱢᱚᱛᱞᱚᱵ ᱤᱱᱰᱤᱭᱟ ᱵᱟᱨᱦᱮ ᱨᱮ, ᱴᱷᱤᱠ ᱜᱮᱭᱟ, ᱤᱱᱰᱤᱭᱟ ᱵᱟᱨᱦᱮ ᱠᱷᱚᱡ ᱚᱱᱟ ᱢᱮᱥᱮᱡᱽ ᱫᱚ ᱛᱟᱦᱮᱸ ᱠᱟᱱᱟ᱾ ᱛᱚ ᱯᱟᱲᱦᱟᱣ ᱞᱟᱦᱟ ᱧᱚᱜ, ᱞᱟᱦᱟ ᱢᱟᱪᱷᱟ ᱧᱚᱜ ᱜᱮᱭᱟ ᱟᱨᱠᱤ, ᱡᱟᱵ ᱚᱞᱪᱤᱠᱤ ᱠᱚᱱᱴᱨᱳᱵᱷᱟᱨᱥᱤ ᱪᱟᱞᱟᱜ ᱠᱟᱱᱟ ᱩᱱ ᱡᱚᱠᱷᱚᱡ᱾ ᱛᱚ ᱱᱚᱝᱠᱟ ᱜᱚᱲᱚ ᱥᱟᱯᱳᱨᱴ ᱛᱟᱦᱮᱱ ᱫᱚ ᱡᱟᱹᱨᱩᱲ ᱠᱟᱱ ᱜᱮᱭᱟ᱾ ᱨᱚᱧᱡᱤᱛ ᱴᱩᱰᱩ, ᱤᱱᱴᱨᱳ ᱠᱟ ᱯᱷᱩᱞ, ᱪᱮᱫ ᱮ ᱢᱮᱱᱫᱟ? ᱤᱱᱴᱨᱳ ᱠᱟ ᱯᱷᱩᱞ ᱥᱟᱯᱳᱨᱴ ᱛᱷᱮ ᱢᱟᱭ ᱞᱟᱲᱠᱮ᱾ ᱟᱨ ᱨᱚᱧᱡᱤᱛ ᱴᱩᱰᱩ ᱵᱚᱭᱦᱟ, ᱢᱚᱡᱽ ᱛᱮ ᱛᱷᱚᱲᱟ ᱜᱟᱱ ᱥᱟᱯᱷᱟ ᱧᱚᱜ ᱛᱮ ᱚᱞ ᱛᱟᱵᱚᱱ ᱢᱮ, ᱴᱷᱤᱠ ᱜᱮᱭᱟ᱾ ᱫᱟᱭᱟ ᱠᱟᱛᱮ ᱟᱵᱮᱱ ᱜᱮ ᱠᱚᱱᱴᱟᱠᱴ ᱱᱚᱢᱵᱚᱨ ᱮᱢᱚᱜᱼᱟ᱾ ᱦᱮᱸ ᱵᱨᱳ, ᱤᱧ ᱥᱚᱸᱜᱮ ᱜᱟᱯᱟ ᱡᱟᱦᱟᱱᱟᱜ ᱯᱟᱨᱥᱚᱱᱟᱞ ᱠᱟᱛᱷᱟ ᱛᱟᱦᱮᱱᱟ, ᱚᱵᱚᱥᱥᱳᱭ ᱚᱱᱟ ᱡᱤᱢᱮᱞ ᱠᱚᱱᱴᱟᱠᱴ ᱱᱟᱢᱵᱟᱨ ᱨᱮ ᱡᱳᱜᱟᱡᱳᱜᱽ ᱯᱮ, ᱴᱷᱤᱠ ᱜᱮᱭᱟ᱾ ᱩᱥᱟᱹᱫ ᱠᱚᱲᱟ, ᱩᱥᱟᱹᱫ ᱠᱚᱲᱟ, ᱡᱚᱦᱟᱨ ᱜᱮ ᱫᱟᱫᱟ᱾ ᱦᱮᱸ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱵᱮᱥ ᱱᱟᱯᱟᱭ ᱜᱮ ᱢᱤᱱᱟᱹᱧᱟ ᱵᱚᱭᱦᱟ, ᱟᱹᱰᱤ ᱵᱮᱥ ᱢᱤᱱᱟᱹᱧᱟ᱾ ᱟᱯᱮ ᱠᱚᱣᱟᱜ ᱟᱥᱤᱨᱵᱟᱫᱽ ᱛᱮ ᱵᱮᱥ ᱱᱟᱯᱟᱭ ᱜᱮ ᱢᱤᱱᱟᱹᱧᱟ, ᱴᱷᱤᱠ ᱜᱮᱭᱟ᱾ ᱟᱹᱰᱤ ᱱᱟᱯᱟᱭ ᱜᱮ ᱢᱤᱱᱟᱹᱧᱟ᱾ ᱟᱵᱮᱱᱟᱜ ᱠᱚᱱᱴᱟᱠᱴ ᱱᱟᱢᱵᱟᱨ᱾ ᱵᱨᱳ, ᱡᱟᱦᱟᱱᱟᱜ ᱠᱟᱛᱷᱟ ᱜᱟᱞᱢᱟᱨᱟᱣ ᱛᱟᱦᱮᱱᱟ, ᱚᱵᱚᱥᱥᱳᱭ ᱡᱤᱢᱮᱞ ᱨᱮ ᱠᱚᱱᱴᱟᱠᱴ ᱯᱮ, ᱴᱷᱤᱠ ᱜᱮᱭᱟ᱾ ᱟᱯᱮ ᱚᱲᱟᱜ ᱫᱚ ᱚᱠᱟᱨᱮ ᱛᱟᱯᱮ ᱫᱟᱫᱟ? ᱟᱞᱮ ᱚᱲᱟᱜ ᱫᱚ ᱵᱟᱝᱜᱟᱞ ᱨᱮ ᱵᱚᱭᱦᱟ, ᱵᱟᱝᱜᱟᱞ ᱨᱮ, ᱵᱟᱝᱜᱟᱞ ᱨᱮ᱾ ᱟᱫᱚ ᱟᱹᱰᱤ ᱟᱭᱢᱟ ᱦᱚᱲ ᱜᱮᱯᱮ ᱜᱩᱱᱟᱹᱱᱚᱜ ᱠᱟᱱᱟ ᱯᱟᱥᱮᱡ ᱤᱧ ᱫᱚ ᱚᱠᱟ ᱨᱮᱱ ᱠᱟᱹᱱᱟᱹᱧ ᱵᱟᱝ ᱠᱟᱹᱱᱟᱹᱧ, ᱛᱚ ᱥᱯᱚᱥᱴᱚ ᱱᱚᱣᱟᱧ ᱞᱟᱹᱭ ᱟᱯᱮ ᱠᱟᱱᱟ, ᱵᱟᱝᱜᱟᱞ ᱨᱮᱱ ᱠᱟᱹᱱᱟᱹᱧ, ᱴᱷᱤᱠ ᱜᱮᱭᱟ, ᱵᱟᱝᱜᱟᱞ ᱨᱮᱱ ᱠᱟᱹᱱᱟᱹᱧ᱾ ᱟᱨ ᱟᱵᱚ ᱵᱷᱟᱨᱚᱛ ᱫᱤᱥᱚᱢ ᱡᱟᱦᱟᱸ ᱨᱮᱱᱟᱜ ᱱᱚᱝᱠᱟᱱᱟᱜ ᱜᱷᱚᱴᱚᱱᱟ ᱦᱩᱭᱩᱜᱼᱟ, ᱫᱩᱨᱜᱷᱚᱴᱚᱱᱟ ᱦᱩᱭᱩᱜᱼᱟ, ᱥᱮ ᱱᱚᱝᱠᱟᱱᱟᱜ ᱡᱟᱦᱟᱸᱭ ᱥᱟᱛᱮ ᱱᱚᱝᱠᱟ ᱚᱱᱱᱟᱭ ᱚᱵᱤᱪᱟᱨ ᱦᱩᱭᱩᱜᱚᱜᱼᱟ, ᱚᱱᱱᱟᱭ ᱚᱛᱛᱟᱪᱟᱨ ᱦᱩᱭᱩᱜᱚᱜᱼᱟ, ᱛᱚ ᱡᱟᱦᱟᱸ ᱡᱟᱭᱜᱟ ᱨᱮᱱᱟᱜ ᱜᱮ ᱵᱷᱟᱨᱚᱛ ᱫᱤᱥᱚᱢ ᱥᱟᱱᱛᱟᱞᱟᱜ ᱥᱟᱱᱟᱢ ᱵᱷᱤᱰᱤᱭᱳ ᱤᱧ ᱠᱚᱵᱷᱟᱨᱟ, ᱠᱚᱵᱷᱟᱨ ᱞᱟᱹᱜᱤᱫ ᱛᱮ ᱨᱮᱰᱤ ᱢᱤᱱᱟᱹᱧᱟ᱾ ᱪᱟᱦᱮ ᱡᱷᱟᱲᱠᱷᱚᱸᱰ ᱨᱮᱱᱟᱜ ᱠᱟᱱ, ᱪᱟᱦᱮ ᱟᱥᱟᱢ ᱨᱮᱱᱟᱜ ᱠᱟᱱ, ᱪᱟᱦᱮ ᱵᱟᱝᱜᱟᱞ ᱨᱮᱱᱟᱜ ᱠᱟᱱ, ᱪᱟᱦᱮ ᱡᱟᱦᱟᱸ ᱡᱟᱭᱜᱟ ᱨᱮᱱᱟᱜ ᱜᱮ, ᱵᱷᱟᱨᱚᱛ ᱫᱤᱥᱚᱢ ᱥᱟᱱᱛᱟᱞ ᱡᱟᱦᱟᱸ ᱡᱟᱭᱜᱟ ᱨᱮ ᱢᱮᱱᱟᱜ ᱠᱚᱣᱟ, ᱡᱟᱦᱟᱸ ᱡᱟᱭᱜᱟ ᱨᱮᱜᱮ ᱱᱚᱝᱠᱟ ᱱᱟᱦᱟᱪᱟᱨ ᱦᱩᱭᱩᱜ ᱠᱟᱱᱟ ᱩᱱᱠᱩ ᱪᱮᱛᱟᱱ ᱨᱮ, ᱡᱩᱫᱤᱧ ᱧᱟᱢ ᱞᱮᱠᱷᱟᱡ ᱚᱵᱚᱥᱥᱳᱭ ᱚᱱᱟ ᱟᱯᱰᱮᱴ ᱤᱧ ᱠᱚᱵᱷᱟᱨ ᱠᱟᱛᱮ ᱤᱧ ᱪᱟᱞᱟᱜᱼᱟ, ᱟᱯᱮ ᱫᱮᱠᱷᱟᱣ ᱯᱮᱭᱟᱹᱧ, ᱵᱩᱡᱷᱟᱹᱣ ᱥᱮ? ᱪᱮᱫ ᱟᱹᱛᱩ ᱛᱟᱵᱮᱱ? ᱪᱮᱫ ᱟᱹᱛᱩ ᱧᱩᱛᱩᱢ ᱛᱟᱯᱮ? ᱪᱮᱫ ᱟᱹᱛᱩ ᱧᱩᱛᱩᱢ ᱛᱟᱯᱮ? ᱵᱚᱭᱦᱟ, ᱟᱹᱛᱩ ᱧᱩᱛᱩᱢ ᱱᱟᱦᱟᱜ ᱚᱱᱟ ᱫᱚ ᱯᱟᱨᱥᱚᱱᱟᱞ ᱵᱷᱟᱵᱮ ᱜᱮ ᱢᱮᱱᱟᱜᱼᱟ ᱱᱟᱦᱟᱜ, ᱚᱱᱟ ᱫᱚ ᱵᱟᱝ ᱞᱟᱹᱭᱚᱜ ᱠᱟᱱᱟ᱾ ᱴᱷᱤᱠ ᱜᱮᱭᱟ, ᱱᱤᱭᱟᱹ ᱛᱮ ᱤᱧ ᱞᱟᱹᱭ ᱠᱟᱜ ᱠᱟᱱᱟ ᱵᱟᱝᱜᱟᱞ ᱠᱟᱱᱟ᱾ ᱛᱚ ᱡᱟᱭᱦᱳᱠ, ᱟᱢ ᱡᱩᱫᱤ ᱟᱹᱰᱤ ᱯᱟᱨᱥᱚᱱᱟᱞ ᱵᱟᱲᱟᱭ ᱥᱟᱱᱟ ᱢᱮᱭᱟ ᱥᱮ ᱜᱟᱯᱟᱞ ᱢᱟᱨᱟᱜ ᱥᱟᱱᱟ ᱢᱮᱭᱟ, ᱚᱵᱚᱥᱥᱳᱭ ᱡᱤᱢᱮᱞ ᱨᱮ ᱠᱚᱱᱴᱟᱠᱴ ᱢᱮ ᱤᱧ ᱥᱟᱶᱛᱮ, ᱚᱥᱩᱵᱤᱫᱷᱟ ᱵᱟᱝ ᱠᱟᱱᱟ, ᱴᱷᱤᱠ ᱜᱮᱭᱟ᱾ ᱟᱯᱮ ᱚᱲᱟᱜ ᱫᱚ ᱚᱠᱟᱨᱮ ᱛᱟᱯᱮ ᱫᱟᱫᱟ? ᱦᱮᱸ ᱵᱚᱭᱦᱟ, ᱚᱱᱮ ᱚᱱᱠᱟᱧ ᱞᱟᱹᱭᱟᱫ ᱢᱮ ᱵᱚᱭᱦᱟ, ᱵᱟᱝᱜᱟᱞ ᱨᱮ ᱛᱟᱞᱮ, ᱵᱟᱝᱜᱟᱞ ᱨᱮᱱ ᱠᱟᱹᱱᱟᱹᱧ, ᱴᱷᱤᱠ ᱜᱮᱭᱟ, ᱵᱟᱝᱜᱟᱞ ᱨᱮᱱ ᱠᱟᱹᱱᱟᱹᱧ᱾ ᱛᱚ ᱵᱷᱤᱰᱤᱭᱳ ᱫᱚ ᱱᱟᱦᱟᱜ ᱥᱟᱱᱟᱢ ᱡᱟᱭᱜᱟ ᱨᱮᱱᱟᱜ ᱠᱚᱵᱷᱟᱨ ᱦᱩᱭᱩᱜ ᱠᱟᱱᱟ, ᱥᱟᱱᱟᱢ ᱡᱟᱭᱜᱟ ᱨᱮᱱᱟᱜ ᱨᱚᱲ ᱦᱩᱭᱩᱜ ᱠᱟᱱᱟ᱾ ᱟᱯᱮ ᱯᱮ ᱧᱮᱞ ᱠᱟᱜ ᱜᱮᱭᱟ, ᱡᱮᱢᱚᱱ ᱵᱟᱝᱞᱟ ᱫᱤᱥᱚᱢ ᱨᱮ ᱡᱟᱦᱟᱱᱟᱜ ᱦᱤᱱᱫᱩ ᱪᱮᱛᱟᱱ ᱨᱮ ᱵᱟᱹᱭᱨᱤᱵᱟᱹᱫᱤ ᱥᱮ ᱱᱚᱝᱠᱟ ᱥᱚᱛᱨᱩᱛᱟ ᱡᱚᱞᱦᱟ ᱢᱩᱥᱞᱟᱹ ᱠᱚ ᱠᱟᱹᱢᱤᱭᱮᱫ ᱠᱟᱱ ᱛᱟᱦᱮᱱᱟ᱾ ᱟᱯᱮ ᱯᱮ ᱧᱮᱞ ᱞᱮᱫᱟ ᱩᱱ ᱚᱠᱛᱚ ᱨᱮ ᱱᱟᱦᱟᱜ ᱵᱟᱝᱞᱟ ᱫᱤᱥᱚᱢ ᱨᱮ ᱚᱛᱛᱟᱪᱟᱨ ᱪᱟᱞᱟᱜ ᱠᱟᱱᱟ, ᱛᱮᱦᱮᱧ ᱤᱱᱰᱤᱭᱟ ᱨᱮ ᱦᱩᱞ ᱠᱚ ᱠᱚᱨᱟᱣᱮᱫ ᱠᱟᱱᱟ ᱫᱤᱠᱩ, ᱟᱱᱫᱳᱞᱚᱱ, ᱨᱮᱞᱤ, ᱢᱤᱪᱷᱤᱞ ᱫᱟᱠᱚ᱾ ᱛᱚ ᱴᱷᱤᱠ ᱚᱱᱠᱟ ᱜᱮ ᱤᱧ ᱦᱚᱸ ᱜᱩᱱᱟᱹᱱ ᱪᱤᱱᱛᱟᱹ ᱠᱟᱛᱮ, ᱦᱩᱫᱤᱥ ᱠᱟᱛᱮ ᱡᱮ ᱵᱚᱞᱮ ᱟᱵᱚ ᱥᱟᱱᱛᱟᱞ, ᱵᱷᱟᱨᱚᱛ ᱫᱤᱥᱚᱢ ᱥᱟᱱᱛᱟᱞ ᱡᱟᱦᱟᱸ ᱨᱮᱜᱮ ᱢᱮᱱᱟᱜ ᱠᱚᱣᱟ, ᱡᱟᱦᱟᱸ ᱨᱮᱜᱮ ᱩᱱᱠᱩ ᱪᱮᱛᱟᱱ ᱨᱮ ᱚᱱᱱᱟᱭ ᱚᱛᱛᱟᱪᱟᱨ, ᱴᱚᱨᱪᱟᱨ ᱦᱩᱭᱩᱜᱚᱜ ᱠᱟᱱᱟ ᱥᱮ ᱡᱟᱦᱟᱱᱟᱜ ᱱᱚᱝᱠᱟ ᱵᱟᱹᱲᱤᱡ ᱦᱩᱭᱩᱜᱚᱜ ᱠᱟᱱᱟ, ᱚᱵᱚᱥᱥᱳᱭ ᱚᱱᱟ ᱠᱷᱤᱞᱟᱯ ᱨᱮ ᱤᱧ ᱵᱷᱤᱰᱤᱭᱳᱧ ᱵᱮᱱᱟᱣ ᱜᱮᱭᱟ, ᱚᱱᱟ ᱮᱜᱮᱱᱥᱴ ᱛᱮ ᱵᱷᱤᱰᱤᱭᱳᱧ ᱵᱮᱱᱟᱣ ᱜᱮᱭᱟ ᱟᱨ ᱟᱯᱮ ᱠᱚ ᱛᱟᱞᱟᱨᱤᱧ ᱥᱚᱫᱚᱨ ᱜᱮᱭᱟ᱾ ᱱᱚᱣᱟ ᱜᱮᱛᱤᱧ ᱤᱧᱟᱹᱜ ᱠᱟᱹᱢᱤ᱾ ᱟᱨ ᱟᱯᱮ ᱠᱚ ᱥᱟᱢᱟᱝ ᱨᱮ ᱥᱟᱹᱨᱤ ᱠᱟᱛᱷᱟ ᱥᱚᱫᱚᱨ, ᱥᱟᱹᱨᱤ ᱠᱟᱛᱷᱟ ᱟᱹᱜᱩ ᱜᱮ ᱤᱧᱟᱹᱜ ᱠᱟᱹᱢᱤ ᱠᱟᱱᱟ, ᱱᱟ ᱠᱤ ᱮᱲᱮ ᱠᱟᱛᱷᱟᱧ ᱜᱟᱞᱢᱟᱨᱟᱜᱼᱟ, ᱴᱷᱤᱠ ᱜᱮᱭᱟ? ᱮᱲᱮ ᱠᱟᱛᱷᱟ ᱜᱟᱯᱟᱞᱢᱟᱨᱟᱣ ᱠᱟᱛᱮ ᱠᱳᱱᱳ ᱞᱟᱵᱷ ᱵᱟᱹᱱᱩᱜ ᱛᱤᱧᱟᱹ᱾ ᱟᱨ ᱟᱯᱮ ᱟᱸᱫᱷᱟ ᱫᱚᱦᱚ ᱠᱟᱛᱮ ᱨᱮ, ᱟᱯᱮ ᱟᱸᱫᱷᱟ ᱫᱚᱦᱚ ᱠᱟᱛᱮ ᱨᱮ ᱤᱧᱟᱹᱜ ᱠᱳᱱᱳ ᱯᱷᱟᱭᱫᱟ ᱜᱮ ᱵᱟᱹᱱᱩᱜᱼᱟ᱾ ᱟᱯᱮ ᱠᱚ ᱛᱟᱞᱟᱨᱮ ᱥᱟᱪᱪᱟᱭ ᱚᱨ ᱛᱩᱫ ᱜᱮᱛᱤᱧ ᱤᱧᱟᱹᱜ ᱠᱟᱹᱢᱤ ᱫᱚ, ᱴᱷᱤᱠ ᱜᱮᱭᱟ? ᱚᱨ ᱛᱩᱫ ᱠᱟᱛᱮ ᱤᱧ ᱥᱚᱫᱚᱨ ᱫᱟᱲᱮᱭᱟᱜ ᱢᱟ᱾ ᱥᱮᱨᱢᱟ ᱡᱟᱹᱞᱤ, ᱪᱮᱫ ᱢᱮᱱᱫᱟ? ᱥᱮᱨᱢᱟ ᱡᱟᱹᱞᱤ ᱠᱟᱛᱷᱟ ᱞᱟᱹᱭ ᱛᱟᱵᱚᱱ ᱢᱮ᱾ ᱥᱮᱨᱢᱟ ᱡᱟᱹᱞᱤ, ᱥᱮᱨᱢᱟ ᱡᱟᱹᱞᱤ ᱠᱟᱛᱷᱟ ᱞᱟᱹᱭ ᱛᱟᱵᱚᱱ ᱢᱮ᱾ ᱫᱟᱫᱟ ᱯᱟᱜᱽᱞᱤ ᱠᱩᱲᱤ ᱟᱹᱰᱤ ᱠᱷᱟᱛᱨᱟ ᱨᱳᱥᱴ ᱟᱠᱟᱫ ᱢᱮᱭᱟᱭ ᱵᱮᱱᱟᱭ᱾ ᱧᱮᱞ ᱠᱟᱜ ᱜᱤᱭᱟᱹᱧ, ᱧᱮᱞ ᱠᱟᱜ ᱜᱤᱭᱟᱹᱧ᱾ ᱟᱹᱰᱤ ᱠᱷᱟᱛᱨᱟᱭ ᱨᱳᱥᱴ ᱠᱟᱫᱤᱧᱟ, ᱧᱮᱞ ᱠᱟᱜ ᱜᱤᱭᱟᱹᱧ᱾ ᱦᱮᱸ, ᱴᱷᱤᱠ ᱜᱮᱭᱟ᱾ ᱟᱹᱰᱤ ᱠᱷᱟᱛᱨᱟ ᱢᱟᱭ ᱨᱳᱥᱴ ᱠᱟᱫᱤᱧᱟ, ᱤᱧ ᱦᱚᱸᱧ ᱧᱮᱞ ᱠᱟᱜ ᱜᱮᱭᱟ᱾ ᱛᱚᱵᱮ ᱚᱱᱟ ᱨᱮᱱᱟᱜ ᱨᱳᱥᱴᱤᱝ ᱥᱮ ᱨᱤᱯᱞᱮ ᱞᱮᱠᱟ ᱵᱷᱤᱰᱤᱭᱳ ᱫᱚ ᱱᱟᱦᱟᱜ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ ᱦᱤᱡᱩᱜᱚᱜᱼᱟ, ᱴᱷᱤᱠ ᱜᱮᱭᱟ? ᱵᱷᱩᱥ ᱜᱩᱰᱩ ᱨᱮᱫᱚ ᱵᱟᱝ ᱦᱤᱡᱩᱜᱚᱜᱼᱟ᱾ ᱚᱵᱚᱥᱥᱳᱭ, ᱚᱵᱚᱥᱥᱳᱭ ᱩᱱᱤ ᱵᱚᱱ ᱮᱢᱟ ᱨᱩᱣᱟᱹᱲᱟᱭᱟ᱾ ᱡᱚᱵᱟᱵ ᱫᱚ ᱮᱢ ᱫᱚ ᱡᱟᱹᱨᱩᱲ ᱠᱟᱱ ᱜᱮᱭᱟ ᱥᱮ᱾ ᱨᱳᱥᱴ ᱠᱟᱫᱤᱧᱟ, ᱴᱷᱤᱠ ᱜᱮᱭᱟ, ᱚᱥᱩᱵᱤᱫᱷᱟ ᱵᱟᱝ ᱠᱟᱱᱟ᱾ ᱛᱚ ᱚᱱᱟ ᱨᱮᱱᱟᱜ ᱡᱚᱵᱟᱵ ᱤᱧ ᱦᱚᱸᱧ ᱮᱢ ᱫᱟᱲᱮᱭᱟᱭ ᱜᱮᱭᱟ, ᱮᱢᱟᱭ ᱜᱤᱭᱟᱹᱧ, ᱚᱱᱟ ᱫᱚ ᱚᱥᱩᱵᱤᱫᱷᱟ ᱵᱟᱝ ᱠᱟᱱᱟ᱾ ᱟᱯᱮ ᱛᱟᱺᱜᱤ ᱛᱟᱲᱟᱜ ᱛᱟᱦᱮᱱ ᱛᱟᱵᱚᱱ ᱯᱮ ᱟᱨ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮ ᱵᱷᱤᱡᱤᱴᱚᱜ ᱛᱟᱵᱚᱱ ᱯᱮ᱾ ᱟᱨ ᱚᱱᱟ ᱨᱮᱱᱟᱜ ᱵᱷᱤᱰᱤᱭᱳ ᱡᱟᱦᱟᱸ ᱠᱟᱱᱟ, ᱚᱱᱟ ᱨᱮᱱᱟᱜ ᱦᱚᱸ ᱛᱷᱚᱲᱟ ᱧᱮᱞ ᱧᱚᱜ ᱠᱟᱛᱮ ᱛᱷᱚᱲᱟ ᱥᱟᱯᱳᱨᱴ ᱮᱢᱚᱜᱚᱜ ᱛᱟᱵᱚᱱ ᱯᱮ᱾ ᱚᱲᱟᱜ ᱨᱮᱫᱚ ᱛᱤᱱᱟᱹᱜ ᱦᱚᱲ ᱢᱮᱱᱟᱜ ᱯᱮᱭᱟ? ᱟᱞᱮᱭᱟᱜ ᱯᱷᱮᱢᱮᱞᱤ ᱫᱚ ᱟᱹᱰᱤ ᱢᱟᱨᱟᱝ ᱜᱮᱭᱟ ᱵᱚᱭᱦᱟ᱾ ᱟᱹᱰᱤ ᱢᱟᱨᱟᱝ, ᱟᱹᱰᱤ ᱢᱟᱨᱟᱝ᱾ ᱟᱞᱮᱭᱟᱜ ᱯᱷᱮᱢᱮᱞᱤ ᱫᱚ ᱟᱹᱰᱤ ᱟᱭᱢᱟ ᱦᱚᱲ ᱢᱮᱱᱟᱜ ᱞᱮᱭᱟ, ᱟᱭᱢᱟ ᱦᱚᱲ, 12 ᱡᱚᱱ ᱢᱮᱱᱟᱜ ᱞᱮᱭᱟ, 12 ᱡᱚᱱ ᱠᱷᱚᱱ ᱪᱮᱛᱟᱱ ᱢᱮᱱᱟᱜ ᱞᱮᱭᱟ᱾ ᱟᱹᱰᱤ ᱟᱭᱢᱟ ᱦᱚᱲ ᱢᱮᱱᱟᱜ ᱞᱮᱭᱟ, 12 ᱡᱚᱱ ᱠᱷᱚᱱ ᱪᱮᱛᱟᱱ ᱢᱮᱱᱟᱜ ᱞᱮᱭᱟ, ᱟᱹᱰᱤ ᱟᱭᱢᱟ ᱦᱚᱲ, 12-14 ᱡᱚᱱ ᱜᱟᱱ ᱢᱮᱱᱟᱜ ᱞᱮᱭᱟ, ᱡᱟᱭᱦᱳᱠ ᱢᱮᱱᱟᱜ ᱞᱮᱭᱟ᱾ ᱢᱤᱫᱴᱮᱡ ᱜᱮ ᱛᱟᱞᱮᱭᱟ ᱯᱷᱮᱢᱮᱞᱤ᱾ ᱴᱷᱤᱠ ᱜᱮᱭᱟ᱾ ᱵᱟᱞᱮ ᱥᱟᱠᱟᱢ ᱤᱭᱩᱴᱩᱵᱽ ᱪᱮᱱᱮᱞ, ᱟᱹᱰᱤ ᱜᱮ ᱫᱟᱫᱟ ᱥᱟᱨᱦᱟᱣ᱾ ᱦᱮᱸ, ᱦᱮᱸ, ᱟᱹᱰᱤ ᱜᱮ ᱥᱟᱨᱦᱟᱣ᱾ ᱟᱯᱮ ᱦᱚᱸ ᱟᱹᱰᱤ ᱥᱟᱨᱦᱟᱣ ᱤᱧ ᱮᱢᱟ ᱯᱮ ᱠᱟᱱᱟ, ᱟᱹᱰᱤ ᱥᱟᱨᱦᱟᱣ ᱤᱧ ᱮᱢᱟ ᱯᱮ ᱠᱟᱱᱟ ᱟᱯᱮ ᱦᱚᱸ᱾ ᱥᱤᱵᱮᱱᱫᱟ ᱦᱮᱢᱵᱨᱚᱢ ᱵᱚᱭᱦᱟ, ᱚᱠᱟ ᱨᱮᱱ ᱠᱟᱱᱟᱢ? ᱵᱟᱝᱜᱟᱞ ᱨᱮᱱ ᱵᱚᱭᱦᱟ᱾ ᱵᱟᱝᱜᱟᱞ ᱨᱮᱱ ᱠᱟᱹᱱᱟᱹᱧ᱾ ᱵᱤᱱᱫᱟᱥ ᱟᱯᱮᱭᱟᱜ ᱠᱩᱠᱞᱤ ᱡᱟᱦᱟᱸ ᱠᱟᱱᱟ ᱫᱚᱦᱚᱭ ᱛᱟᱵᱚᱱ ᱯᱮ, ᱮᱢᱚᱜ ᱞᱮᱠᱟᱱᱟᱜ ᱡᱟᱦᱟᱸ ᱮᱱᱥᱟᱨ ᱠᱟᱱᱟ ᱚᱵᱚᱥᱥᱳᱭ ᱮᱢᱟ ᱯᱮᱭᱟ, ᱟᱨ ᱚᱠᱟᱴᱟᱜ ᱵᱟᱝ ᱞᱟᱹᱭᱚᱜᱼᱟ ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱯᱮᱭᱟ ᱞᱟᱭᱤᱵᱷ ᱨᱮᱫᱚ ᱱᱟᱦᱟᱜ᱾ ᱡᱤᱢᱮᱞ ᱦᱚᱛᱮ ᱛᱮ ᱠᱚᱱᱴᱟᱠᱴ ᱤᱧ ᱯᱮ, ᱚᱵᱚᱥᱥᱳᱭ ᱤᱧ ᱚᱱᱟᱨᱮ ᱠᱚᱱᱴᱟᱠᱴ ᱠᱟᱛᱮ ᱯᱟᱨᱥᱚᱱᱟᱞ ᱵᱷᱟᱵᱮ ᱟᱨᱦᱚᱸ ᱵᱚᱱ ᱜᱟᱯᱟᱞ ᱢᱟᱨᱟᱜᱼᱟ, ᱡᱩᱫᱤ ᱡᱟᱦᱟᱸᱭ ᱟᱹᱰᱤ ᱜᱮ ᱫᱚᱨᱠᱟᱨ ᱢᱮᱱᱟᱜ ᱛᱟᱯᱮᱭᱟ, ᱴᱷᱤᱠ ᱜᱮᱭᱟ᱾ ᱥᱤᱵᱚᱱᱫᱟ ᱦᱮᱢᱵᱨᱚᱢ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ, ᱦᱤᱡᱩᱜ ᱛᱟᱵᱚᱱ ᱯᱮ, ᱚᱠᱟ ᱥᱮᱫ ᱯᱮ ᱪᱟᱞᱟᱣ ᱪᱟᱵᱟᱭᱮᱱᱟ ᱵᱚᱭᱦᱟ? ᱞᱟᱹᱭ, ᱤᱱᱟᱹᱜ ᱰᱷᱮᱨ ᱦᱚᱲ ᱢᱚᱫᱽᱫᱷᱮ ᱨᱮ 22-23 ᱦᱟᱡᱟᱨ ᱦᱚᱲ ᱢᱮᱱᱟᱜ ᱯᱮᱭᱟ, ᱤᱧ ᱨᱮᱱ ᱯᱷᱚᱞᱳᱣᱟᱨ ᱵᱚᱭᱦᱟ ᱠᱚ᱾ ᱚᱠᱟ ᱥᱮᱫ ᱯᱮ ᱪᱟᱞᱟᱣᱱᱟ? ᱦᱤᱡᱩᱜ ᱛᱟᱵᱚᱱ ᱯᱮ, ᱠᱟᱛᱷᱟ ᱵᱚᱱ ᱜᱟᱯᱟᱞ ᱢᱟᱨᱟᱜᱼᱟ᱾ ᱟᱨ ᱫᱤᱱ ᱦᱚᱸ ᱫᱤᱱ ᱠᱟᱱᱟ ᱛᱚ, ᱟᱫᱚᱢ ᱦᱚᱲ ᱠᱟᱹᱢᱤ ᱨᱮᱦᱚᱸ ᱢᱮᱱᱟᱜ ᱠᱚᱣᱟ, ᱱᱚᱝᱠᱟ ᱦᱚᱸ ᱦᱩᱭ ᱫᱟᱲᱮᱭᱟᱜᱼᱟ᱾ ᱪᱚᱞᱚ, ᱠᱳᱭ ᱵᱟᱛ ᱵᱟᱝ ᱠᱟᱱᱟ, ᱡᱟᱦᱟᱸ ᱛᱤᱱᱟᱹᱜ ᱡᱚᱯᱲᱟᱣ ᱨᱮ ᱢᱮᱱᱟᱜ ᱯᱮᱭᱟ, ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱟᱹᱰᱤ ᱵᱮᱥ, ᱱᱟᱯᱟᱭ ᱛᱮ ᱟᱯᱮ ᱦᱚᱸ ᱛᱟᱦᱮᱱ ᱯᱮ᱾ ᱟᱨ ᱤᱧ ᱫᱚ ᱡᱷᱟᱠᱟᱥ ᱜᱮᱯᱮ ᱧᱮᱞ ᱧᱟᱢᱤᱧ ᱠᱟᱱᱟ, ᱵᱤᱱᱫᱟᱥ ᱢᱤᱱᱟᱹᱧ ᱛᱟᱵᱚᱱᱟ᱾ ᱟᱨ ᱯᱟᱜᱽᱞᱤ ᱠᱩᱲᱤ ᱮᱢᱟᱭ ᱞᱟᱹᱜᱤᱫ ᱛᱮ ᱨᱮᱰᱤ ᱨᱮ ᱢᱮᱱᱟᱜ ᱵᱚᱱᱟ, ᱵᱤᱱᱫᱟᱥ᱾ ᱟᱹᱰᱤ ᱥᱤᱛᱩᱝ ᱠᱟᱱᱟ, ᱚᱠᱟ ᱥᱮᱫ ᱮᱢ ᱫᱟᱬᱟᱱᱟ, ᱚᱠᱟ ᱥᱮᱫ ᱦᱚᱸ ᱵᱟᱝ ᱪᱟᱞᱟᱣ ᱠᱟᱱᱟ ᱵᱟᱝ? ᱚᱠᱟ ᱰᱤᱥᱴᱤᱠ ᱨᱮᱱ ᱠᱟᱱᱟᱢ? ᱵᱟᱝᱜᱟᱞ ᱫᱚ ᱚᱠᱟ ᱰᱤᱥᱴᱤᱠ ᱨᱮᱱ ᱠᱟᱱᱟᱢ? ᱚᱱᱟ ᱫᱚ ᱯᱟᱨᱥᱚᱱᱟᱞ ᱠᱟᱱᱟ ᱵᱚᱭᱦᱟ, ᱚᱱᱟ ᱫᱚ ᱯᱟᱨᱥᱚᱱᱟᱞ ᱠᱟᱱᱟ᱾ ᱚᱵᱚᱥᱥᱳᱭ ᱟᱢ ᱡᱤᱢᱮᱞ ᱨᱮ ᱠᱚᱱᱴᱟᱠᱴ ᱟᱢ, ᱜᱟᱯᱟᱞ ᱢᱟᱨᱟᱜ ᱟᱞᱟᱝ᱾ ᱠᱚᱱᱴᱟᱠᱴ ᱱᱟᱢᱵᱟᱨ ᱮᱢ ᱦᱩᱭ ᱠᱟᱱᱟ, ᱡᱤᱢᱮᱞ ᱱᱟᱢᱵᱟᱨ, ᱴᱷᱤᱠ ᱜᱮᱭᱟ᱾ ᱟᱨ ᱱᱚᱝᱠᱟᱭᱤᱧ ᱱᱟᱦᱟᱜ, ᱱᱤᱭᱟᱹ ᱛᱟᱭᱚᱢ ᱵᱟᱨ ᱠᱷᱚᱡ ᱫᱚ ᱱᱟᱦᱟᱜ ᱤᱧᱟᱹᱜ ᱤᱭᱟᱹ ᱦᱳᱣᱟᱴᱥᱚᱯ ᱞᱤᱝᱠ ᱦᱟᱸᱜ ᱤᱧ ᱚᱱᱟᱨᱤᱧ ᱯᱤᱱ ᱜᱚᱫ ᱠᱟᱜᱼᱟ ᱱᱟᱦᱟᱜ ᱰᱤᱥᱠᱨᱤᱯᱥᱚᱱ ᱵᱚᱠᱥ ᱨᱮ᱾ ᱞᱟᱭᱤᱵᱷ ᱵᱚᱱ ᱜᱟᱯᱟᱞ ᱢᱟᱨᱟᱜᱼᱟ, ᱴᱷᱤᱠ ᱜᱮᱭᱟ᱾ ᱱᱤᱭᱟᱹ ᱛᱟᱭᱚᱢ ᱱᱟᱦᱟᱜ ᱤᱧ ᱵᱮᱵᱚᱥᱛᱷᱟ ᱚᱱᱠᱟᱧ ᱞᱟᱜᱟᱣ ᱮᱫᱟ ᱱᱟᱦᱟᱜ, ᱢᱟᱱᱮ ᱦᱳᱣᱟᱴᱥᱚᱯ ᱨᱮᱱᱟᱜ ᱞᱤᱝᱠ ᱚᱸᱰᱮ ᱦᱟᱸᱜ ᱤᱧ ᱯᱤᱱ ᱜᱚᱫ ᱠᱟᱜᱼᱟ᱾ ᱡᱟᱦᱟᱸᱭ ᱜᱮ ᱵᱚᱭᱦᱟ ᱟᱯᱮ ᱠᱩᱠᱞᱤ ᱛᱟᱦᱮᱱ ᱛᱟᱯᱮᱭᱟ ᱥᱮ ᱜᱟᱯᱟᱞᱢᱟᱨᱟᱣ ᱛᱟᱦᱮᱱ ᱛᱟᱵᱚᱱᱟ ᱯᱟᱨᱥᱚᱱᱟᱞ ᱵᱷᱟᱵᱮ ᱱᱟᱦᱟᱜ, ᱚᱱᱟᱨᱮ ᱡᱚᱯᱲᱟᱣ ᱠᱟᱛᱮ ᱵᱚᱱ ᱜᱟᱯᱟᱞᱢᱟᱨᱟᱣ ᱵᱚᱱ ᱞᱟᱹᱭ ᱫᱟᱲᱮᱭᱟᱜᱼᱟ, ᱫᱩᱠ ᱥᱩᱠ ᱵᱩᱜᱤ ᱡᱩᱫᱟᱹ᱾ ᱴᱷᱤᱠ ᱜᱮᱭᱟ, ᱦᱳᱣᱟᱴᱥᱚᱯ ᱱᱟᱦᱟᱜ ᱤᱧ ᱯᱤᱱᱟ ᱱᱟᱦᱟᱜ, ᱦᱳᱣᱟᱴᱥᱚᱯ ᱨᱮᱱᱟᱜ ᱞᱤᱝᱠ ᱛᱮ ᱱᱟᱦᱟᱜ ᱚᱸᱰᱮ ᱵᱚᱞᱚ ᱠᱟᱛᱮ ᱵᱚᱞᱚ ᱫᱟᱲᱮᱭᱟᱜᱼᱟ ᱯᱮ᱾ ᱟᱨ ᱟᱵᱚ ᱫᱚ ᱦᱟᱨ ᱴᱟᱭᱤᱢ ᱚᱱᱞᱟᱭᱤᱱ ᱨᱮᱫᱚ ᱮᱠᱴᱤᱵᱷ ᱜᱮᱵᱚᱱ ᱛᱟᱦᱮᱱᱟ᱾ ᱮᱠᱴᱤᱵᱷ ᱜᱮᱵᱚᱱ ᱛᱟᱦᱮᱱᱟ᱾ ᱟᱨ ᱚᱲᱟᱜ ᱠᱚᱨᱮ ᱫᱚ ᱱᱤᱭᱟᱹ ᱚᱠᱛᱚ ᱨᱮᱫᱚ ᱠᱳᱱᱳ ᱠᱟᱹᱢᱤ ᱦᱚᱸ ᱵᱟᱹᱱᱩᱜᱼᱟ, ᱡᱟᱭᱦᱳᱠ ᱚᱲᱟᱜ ᱠᱚᱨᱮ ᱜᱮ ᱢᱮᱱᱟᱜ ᱦᱟᱛᱟᱲ ᱵᱚᱱᱟ᱾ ᱟᱨ ᱦᱟᱨ ᱴᱟᱭᱤᱢ ᱮᱠᱴᱤᱵᱷ ᱨᱮᱜᱮ ᱵᱚᱱ ᱛᱟᱦᱮᱱᱟ, ᱡᱟ ᱡᱟᱹᱯᱤᱫ ᱜᱷᱟᱹᱲᱤ ᱜᱮ ᱵᱟᱫᱚᱜᱼᱟ᱾ ᱵᱤᱱᱫᱟᱥ ᱯᱮ ᱡᱚᱯᱲᱟᱣ ᱫᱟᱲᱮᱭᱟᱜᱼᱟ ᱱᱟᱦᱟᱜ᱾ ᱚᱱᱟ ᱱᱤᱭᱟᱹ ᱛᱟᱭᱚᱢ ᱱᱟᱦᱟᱜ ᱤᱧ ᱵᱮᱵᱚᱥᱛᱷᱟᱭᱮᱫ ᱠᱟᱱᱟ, ᱡᱟᱦᱟᱸ ᱣᱟᱴᱥᱚᱯ ᱞᱤᱝᱠ ᱱᱟᱦᱟᱜ ᱤᱧ ᱯᱤᱱᱮᱫ ᱠᱟᱱᱟ ᱰᱤᱥᱠᱨᱤᱯᱥᱚᱱ ᱵᱚᱠᱥ ᱨᱮ, ᱛᱮᱦᱮᱧᱟᱜ ᱵᱷᱤᱰᱤᱭᱳ ᱨᱮᱜᱮ ᱱᱟᱦᱟᱜ ᱤᱧ ᱯᱤᱱᱟ᱾ ᱟᱨ ᱚᱱᱟᱨᱮ ᱡᱚᱯᱲᱟᱣ ᱠᱟᱛᱮ ᱱᱟᱦᱟᱜ ᱢᱤᱫᱴᱮᱡ ᱜᱨᱩᱯ ᱱᱟᱦᱟᱜ ᱵᱚᱱ ᱵᱮᱱᱟᱣᱟ ᱟᱨ ᱚᱱᱟ ᱨᱮᱵᱚᱱ ᱜᱟᱯᱟᱞ ᱢᱟᱨᱟᱜᱼᱟ, ᱴᱷᱤᱠ ᱜᱮᱭᱟ? ᱚᱵᱚᱥᱥᱳᱭ ᱢᱚᱱᱮ ᱨᱮᱱᱟᱜ ᱠᱟᱛᱷᱟ ᱚᱱᱟᱨᱮ ᱟᱨᱚ ᱯᱮ ᱞᱟᱹᱭ ᱫᱟᱲᱮᱭᱟᱜᱼᱟ᱾ ᱱᱚᱣᱟ ᱫᱚ ᱡᱟᱦᱟᱸ ᱞᱟᱭᱤᱵᱷ ᱠᱟᱱᱟ ᱥᱮ, ᱱᱚᱣᱟ ᱫᱚ ᱮᱠᱵᱟᱨᱮ ᱯᱟᱵᱽᱞᱤᱠ, ᱢᱟᱱᱮ ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱠᱚ ᱧᱮᱞ ᱫᱟᱲᱮᱭᱟᱜ ᱠᱟᱱᱟ ᱱᱚᱣᱟ ᱫᱚ᱾ ᱱᱚᱣᱟ ᱡᱟᱦᱟᱸ ᱞᱟᱭᱤᱵᱷ ᱟᱠᱟᱫᱟᱹᱧ, ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱠᱚ ᱧᱮᱞᱮᱫ ᱠᱟᱱᱟ᱾ ᱟᱨ ᱮᱢᱚᱱ ᱮᱢᱚᱱ ᱠᱤᱪᱷᱩ ᱠᱤᱪᱷᱩ ᱠᱟᱛᱷᱟ ᱢᱮᱱᱟᱜᱼᱟ, ᱢᱟᱱᱮ ᱡᱚᱛᱚ ᱦᱚᱲ ᱥᱟᱢᱟᱝ ᱨᱮ ᱞᱟᱹᱭᱚᱜᱼᱟ, ᱟᱨ ᱠᱤᱪᱷᱩ ᱮᱢᱚᱱ ᱮᱢᱚᱱ ᱠᱟᱛᱷᱟ ᱢᱮᱱᱟᱜᱼᱟ ᱵᱟᱝ ᱞᱟᱹᱭᱚᱜᱼᱟ, ᱴᱷᱤᱠ ᱜᱮᱭᱟ? ᱚᱱᱟ ᱠᱟᱨᱚᱱ ᱛᱮ ᱯᱟᱨᱥᱚᱱᱟᱞ ᱡᱟᱦᱟᱱᱟᱜ ᱵᱟᱝ ᱨᱚᱲᱚᱜᱚᱜ ᱠᱟᱱᱟ, ᱵᱟᱝ ᱞᱟᱹᱭᱚᱜ ᱠᱟᱱᱟ, ᱴᱷᱤᱠ ᱜᱮᱭᱟ? ᱞᱟᱹᱭ ᱛᱟᱵᱚᱱ ᱯᱮ᱾ ᱦᱮᱸ᱾ ᱫᱤᱱᱮᱥ ᱡᱤ, ᱫᱟᱱᱮᱥ ᱡᱤ, ᱫᱟᱱᱮᱥ ᱡᱤ, ᱡᱚᱦᱟᱨ ᱜᱮ, ᱡᱚᱦᱟᱨ ᱜᱮ ᱫᱟᱫᱟ, ᱡᱚᱦᱟᱨ ᱜᱮ᱾ ᱚᱠᱟ ᱞᱮᱠᱟ ᱢᱮᱱᱟᱜ ᱢᱮᱭᱟ? ᱞᱟᱹᱭ ᱢᱮ ᱟᱢ ᱠᱤᱪᱷᱩ ᱠᱷᱚᱵᱚᱨ ᱴᱚᱵᱚᱨ, ᱦᱟᱞᱪᱟᱞ ᱥᱚᱢᱟᱪᱟᱨ ᱠᱚ᱾ ᱠᱚᱢᱮᱱᱴ ᱢᱟᱫᱽᱫᱷᱚᱢ ᱛᱮ ᱞᱟᱹᱭ ᱛᱟᱞᱟᱝ ᱢᱮ᱾ ᱨᱟᱦᱩᱞ ᱵᱷᱟᱭ, ᱫᱟᱫᱟ ᱚᱪᱚᱞ ᱦᱚᱯᱚᱱ ᱵᱟ, ᱚᱪᱚᱞ᱾ ᱦᱮᱸ, ᱚᱪᱚᱞ ᱦᱟᱸᱥᱫᱟ, ᱫᱟᱫᱟ ᱚᱪᱚᱞ ᱦᱟᱸᱥᱫᱟ᱾ ᱵᱟᱹᱧ ᱵᱩᱡᱷᱟᱹᱣ ᱴᱷᱤᱠ ᱞᱮᱫᱟ᱾ rahulbhai.com᱾ ᱢᱚᱡᱽ ᱧᱚᱜ ᱛᱮ ᱠᱚᱢᱮᱱᱴ ᱛᱟᱞᱟᱝ ᱢᱮ᱾ ᱵᱤᱢᱚᱞ ᱦᱟᱸᱥᱫᱟ, ᱟᱢ ᱫᱚ ᱚᱠᱟ ᱨᱮᱱ ᱠᱟᱱᱟᱢ ᱫᱟᱫᱟ? ᱵᱟᱝᱜᱟᱞ ᱨᱮᱱ ᱠᱟᱹᱱᱟᱹᱧ ᱵᱚᱭᱦᱟ᱾ ᱴᱷᱤᱠ ᱜᱮᱭᱟ᱾ ᱢᱩᱨᱢᱩ ᱠᱚᱲᱟ ᱢᱚᱴᱳ ᱵᱞᱚᱜᱟᱨ, ᱟᱯᱮ ᱥᱮᱫ ᱵᱟᱵᱟᱣᱟᱜ ᱟᱯᱮ ᱥᱮᱫ ᱵᱟᱵᱟᱣᱟᱜ ᱦᱟᱣᱟ ᱚᱠᱟ ᱞᱮᱠᱟ? ᱚᱠᱚᱭᱴᱟᱜ ᱵᱟᱵᱟ ᱦᱟᱣᱟ ᱚᱠᱟ ᱞᱮᱠᱟ, ᱚᱠᱟᱴᱟᱜ ᱚᱠᱟ ᱞᱮᱠᱟ ᱵᱟᱹᱧ ᱵᱩᱡᱷᱟᱹᱣ ᱫᱟᱲᱮᱭᱟᱫᱟ᱾ ᱛᱚ ᱡᱟᱭᱦᱳᱠ, ᱟᱨᱦᱚᱸ ᱫᱩᱵᱟᱨᱟ ᱠᱚᱢᱮᱱᱴ ᱛᱟᱞᱟᱝ ᱢᱮ᱾ ᱠᱩᱢᱟᱨ ᱦᱟᱸᱥᱫᱟ, ᱦᱟᱭ, ᱦᱟᱭ ᱵᱨᱳ᱾ ᱠᱩᱢᱟᱨ ᱦᱟᱸᱥᱫᱟ, ᱦᱟᱭ, ᱦᱟᱭ᱾ ᱵᱤᱢᱚᱞ ᱴᱩᱰᱩ, ᱟᱥᱟᱢ ᱠᱷᱚᱱ ᱯᱷᱩᱞ ᱥᱟᱯᱳᱨᱴ᱾ ᱟᱯᱮ ᱞᱮᱠᱟᱱ ᱥᱚᱢᱟᱡᱽ ᱩᱭᱦᱟᱹᱨ ᱦᱚᱲ ᱞᱟᱹᱜᱤᱫ ᱟᱨ ᱡᱚᱦᱟᱨ ᱜᱮ ᱟᱹᱫᱤᱵᱟᱹᱥᱤ ᱠᱚ ᱪᱮᱛᱟᱱ ᱨᱮ᱾ ᱟᱹᱰᱤ ᱟᱭᱢᱟ ᱟᱭᱢᱟ ᱥᱟᱨᱦᱟᱣ ᱵᱚᱭᱦᱟ, ᱟᱥᱟᱢ ᱠᱷᱚᱱᱟᱜ, ᱴᱷᱤᱠ ᱜᱮᱭᱟ᱾ ᱟᱭᱢᱟ ᱟᱭᱢᱟ ᱥᱟᱨᱦᱟᱣ ᱤᱧ ᱪᱟᱞᱟᱢ ᱠᱟᱱᱟ, ᱴᱷᱤᱠ ᱜᱮᱭᱟ, ᱢᱟ ᱡᱚᱦᱟᱨ ᱜᱮ᱾ ᱦᱮᱸ, ᱚᱠᱚᱭ ᱠᱚ ᱦᱮᱡ ᱮᱱᱟ? ᱫᱟᱱᱮᱥ ᱡᱤ ᱵᱚᱭᱦᱟ, ᱜᱚᱡ ᱵᱟᱧᱪᱟᱣ ᱱᱤᱛ ᱜᱷᱟᱹᱲᱤᱡ ᱢᱚᱜᱮ ᱟᱨ ᱟᱢᱜᱮ ᱚᱠᱟ ᱞᱮᱠᱟ ᱢᱮᱱᱟᱢᱟ? ᱟᱹᱰᱤ ᱵᱮᱥ, ᱟᱹᱰᱤ ᱵᱮᱥ, ᱟᱹᱰᱤ ᱛᱟᱜᱽᱲᱟ ᱢᱤᱱᱟᱹᱧᱟ᱾ ᱫᱟᱱᱮᱥ ᱡᱤ ᱵᱚᱭᱦᱟ, ᱟᱹᱰᱤ ᱛᱟᱜᱽᱲᱟ ᱢᱤᱱᱟᱹᱧᱟ, ᱴᱷᱤᱠ ᱜᱮᱭᱟ᱾ ᱟᱹᱰᱤ ᱛᱮ ᱟᱹᱰᱤ ᱛᱟᱜᱽᱲᱟ ᱢᱤᱱᱟᱹᱧᱟ ᱟᱯᱮ ᱠᱚ ᱟᱥᱤᱨᱵᱟᱫᱽ ᱛᱮ᱾ ᱟᱹᱰᱤ ᱛᱮ ᱪᱟᱸᱜᱟ ᱢᱤᱱᱟᱹᱧᱟ, ᱧᱮᱞ ᱫᱟᱲᱮᱧ ᱠᱟᱱ ᱜᱮᱭᱟ, ᱯᱷᱤᱴ ᱢᱤᱱᱟᱹᱧᱟ ᱮᱠᱵᱟᱨᱮ, ᱠᱳᱱᱳ ᱯᱨᱚᱵᱞᱮᱢ ᱵᱟᱹᱱᱩᱜᱼᱟ, ᱴᱷᱤᱠ ᱜᱮᱭᱟ᱾ ᱟᱯᱮ ᱥᱮᱫ ᱫᱟᱫᱟ ᱟᱵᱚᱦᱟᱣᱟ ᱚᱠᱟ ᱞᱮᱠᱟ? ᱢᱩᱨᱢᱩ ᱠᱚᱲᱟ ᱢᱚᱴᱳ ᱵᱞᱚᱜᱟᱨ᱾ ᱦᱮᱸ, ᱟᱹᱰᱤ ᱵᱮᱥ, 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 ᱵᱮᱥ ᱵᱚᱞᱛᱮ ᱪᱮᱫ ᱞᱮᱠᱟᱧ ᱢᱮᱱᱟ, ᱟᱵᱚᱦᱟᱣᱟ ᱫᱚ ᱴᱷᱤᱠᱟᱹᱱ ᱜᱮᱭᱟ, ᱥᱤᱛᱩᱝ ᱵᱟᱹᱲᱛᱤ ᱟᱹᱭᱠᱟᱹᱜ ᱠᱟᱱᱟ ᱵᱚᱭᱦᱟ᱾ ᱢᱩᱨᱢᱩ ᱠᱚᱲᱟ ᱢᱚᱴᱳ ᱵᱞᱚᱜᱟᱨ᱾ ᱦᱮᱸ, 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 ᱵᱩᱡᱷᱟᱹᱣ ᱫᱟᱢ? ᱢᱟᱱᱮ ᱥᱤᱛᱩᱝ ᱟᱹᱰᱤ ᱚᱛᱤᱨᱤᱠᱛᱚ, ᱵᱩᱡᱷᱟᱹᱣ? ᱟᱵᱚᱦᱟᱣᱟ᱾ ᱦᱮᱸ, ᱥᱤᱛᱩᱝ ᱟᱹᱰᱤ ᱵᱟᱹᱲᱛᱤ ᱟᱹᱭᱠᱟᱹᱜ ᱠᱟᱱᱟ, ᱧᱮᱞ ᱫᱟᱲᱮᱭᱟᱜᱼᱟ ᱯᱮ ᱥᱟᱢᱟᱝ ᱨᱮ, ᱱᱚᱜᱼᱚᱭ ᱧᱮᱞ ᱯᱮ ᱱᱟᱦᱟᱜ᱾ ᱟᱹᱰᱤ ᱠᱟᱡᱟᱠ, ᱟᱹᱰᱤ ᱠᱟᱡᱟᱠ᱾ ᱟᱹᱰᱤ ᱠᱟᱡᱟᱠ ᱥᱤᱛᱩᱝ, ᱟᱹᱰᱤ ᱠᱟᱡᱟᱠ ᱥᱤᱛᱩᱝ᱾ ᱚᱠᱟ ᱥᱮᱫ ᱦᱚᱸ ᱵᱟᱹᱧ ᱩᱰᱩᱠ ᱫᱟᱲᱮᱭᱟᱜ ᱠᱟᱱᱟ, ᱫᱟᱬᱟᱱ ᱦᱚᱸ ᱵᱟᱹᱧ ᱪᱟᱞᱟᱣ ᱫᱟᱲᱮᱭᱟᱜ ᱠᱟᱱᱟ, ᱵᱩᱡᱷᱟᱹᱣ᱾ ᱵᱷᱟᱜᱽᱨᱟᱭ ᱥᱚᱨᱮᱱ᱾ ᱴᱟᱢᱟᱠ ᱠᱚᱫᱚ ᱪᱮᱫ ᱞᱮᱠᱟ ᱟᱯᱮ ᱥᱮᱫ ᱫᱚ? ᱫᱟᱜ ᱡᱟᱹᱲᱤ, ᱫᱟᱜ ᱠᱚᱫᱚ ᱵᱟᱹᱱᱩᱜᱼᱟ ᱵᱚᱭᱦᱟ᱾ ᱫᱟᱜ ᱠᱚᱫᱚ ᱵᱟᱝ ᱵᱩᱡᱷᱟᱹᱜ ᱠᱟᱱᱟ, ᱚᱱᱠᱟ ᱢᱟᱡᱷᱮ ᱢᱟᱡᱷᱮ ᱦᱚᱭ ᱫᱟᱜ ᱦᱤᱡᱩᱜᱚᱜ ᱠᱟᱱᱟ, ᱵᱩᱡᱷᱟᱹᱣ ᱫᱟᱯᱮ? ᱢᱟᱡᱷᱮ ᱢᱟᱡᱷᱮ ᱦᱚᱭ ᱫᱟᱜ ᱦᱤᱡᱩᱜᱚᱜ ᱠᱟᱱᱟ, ᱟᱨ ᱚᱱᱟ ᱦᱚᱭ ᱫᱟᱜ ᱧᱮᱞ ᱠᱟᱛᱮ ᱜᱮ ᱥᱚᱢᱚᱭ ᱥᱚᱢᱚᱭ ᱚᱲᱟᱜ ᱨᱮ ᱧᱤᱨ ᱵᱚᱞᱚ ᱦᱩᱭᱩᱜ ᱠᱟᱱᱟ᱾ ᱫᱟᱜ ᱴᱟᱜ ᱫᱚ ᱵᱟᱹᱱᱩᱜᱼᱟ, ᱠᱷᱟᱹᱞᱤ ᱦᱚᱭ ᱫᱟᱜ, ᱢᱟᱱᱮ ᱦᱚᱭ ᱫᱟᱜ ᱵᱚᱞᱛᱮ ᱪᱮᱫ ᱞᱮᱠᱟ, ᱠᱷᱟᱹᱞᱤ ᱦᱚᱭ ᱢᱚᱛᱚ ᱦᱤᱡᱩᱜ ᱠᱟᱱᱟ, ᱱᱟᱥᱮ ᱱᱟᱥᱮ ᱡᱷᱤᱯᱤᱨ ᱡᱷᱤᱯᱤᱨ ᱮ ᱫᱟᱜ ᱮᱫᱟ᱾ ᱠᱤᱪᱷᱩ ᱫᱤᱱ ᱞᱟᱦᱟᱭ ᱫᱟᱜ ᱵᱟᱲᱟ ᱠᱮᱫ ᱜᱮᱭᱟ ᱠᱟᱡᱟᱠ ᱜᱮ, ᱠᱟᱡᱟᱠ ᱜᱮ ᱫᱟᱜ ᱵᱟᱲᱟ ᱠᱮᱫᱟ᱾ ᱟᱫᱚ ᱫᱟᱜ ᱵᱟᱲᱟ ᱠᱟᱛᱮ ᱱᱤᱛᱚᱝ ᱫᱚ ᱛᱷᱟᱢᱟᱣ ᱠᱟᱱᱟ, ᱢᱚᱴᱟᱢᱩᱴᱤ 5-10 ᱫᱤᱱ ᱜᱟᱱ ᱜᱚᱛᱚᱭᱮᱱᱟ, ᱵᱟᱭ ᱫᱟᱜ ᱟᱠᱟᱜᱼᱟ᱾ ᱥᱤᱛᱩᱝ ᱟᱹᱰᱤ ᱚᱛᱤᱨᱚᱠᱛᱚ᱾ ᱜᱟᱹᱪᱷᱤ ᱠᱚ ᱮᱨ ᱟᱯᱷᱚᱨ ᱨᱮᱱᱟᱜ ᱠᱟᱛᱷᱟ ᱵᱟᱛᱨᱟ ᱪᱟᱞᱟᱜ ᱠᱟᱱᱟ, ᱮᱨ ᱟᱯᱷᱚᱨ ᱨᱮᱱᱟᱜ ᱠᱩᱨᱩᱢᱩᱴᱩ ᱪᱟᱞᱟᱜ ᱠᱟᱱᱟ᱾ ᱚᱠᱟ ᱨᱮᱱ ᱠᱟᱱᱟᱢ? ᱵᱟᱝᱜᱟᱞ ᱨᱮᱱ ᱠᱟᱹᱱᱟᱹᱧ ᱵᱚᱭᱦᱟ᱾ ᱵᱟᱝᱜᱟᱞ, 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 ᱳᱭᱮᱥᱴ ᱵᱮᱝᱜᱟᱞ᱾ ᱴᱷᱤᱠ ᱜᱮᱭᱟ᱾ ᱵᱤᱥᱟᱞ ᱦᱟᱸᱥᱫᱟ, ᱵᱚᱭᱦᱟ, ᱟᱯᱮ ᱫᱤᱥᱚᱢ ᱫᱚ ᱢᱟᱞᱫᱟ ᱰᱤᱥᱴᱨᱤᱠᱴ? ᱵᱟᱝ, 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 ᱢᱟᱞᱫᱟ ᱰᱤᱥᱴᱨᱤᱠᱴ ᱫᱚ ᱵᱟᱝᱟ, ᱛᱚᱵᱮ ᱵᱟᱝᱜᱟᱞ ᱨᱮᱜᱮ ᱯᱟᱲᱟᱜ ᱠᱟᱱᱟ, ᱴᱷᱤᱠ ᱜᱮᱭᱟ᱾ ᱵᱟᱝᱜᱟᱞ ᱨᱮᱜᱮ ᱯᱟᱲᱟᱜ ᱠᱟᱱᱟ, ᱴᱷᱤᱠ ᱜᱮᱭᱟ᱾ ᱵᱟᱝᱜᱟᱞ ᱨᱮᱜᱮ ᱯᱟᱲᱟᱜ ᱠᱟᱱᱟ, ᱛᱚᱵᱮ ᱚᱠᱟᱴᱟᱜ ᱰᱤᱥᱴᱨᱤᱠᱴ ᱠᱟᱱᱟ, ᱤᱧ ᱚᱱᱟ, ᱡᱩᱫᱤ ᱟᱹᱰᱤ ᱜᱮ ᱯᱟᱨᱥᱚᱱᱟᱞ ᱵᱷᱟᱵᱮ ᱵᱟᱲᱟᱭ ᱥᱟᱱᱟ ᱯᱮᱭᱟ, ᱡᱤᱢᱮᱞ ᱢᱟᱫᱽᱫᱷᱚᱢ ᱛᱮ ᱠᱚᱱᱴᱟᱠᱴ ᱛᱟᱵᱚᱱ ᱯᱮ᱾ ᱡᱤᱢᱮᱞ ᱢᱮᱱᱟᱜᱼᱟ ᱠᱚᱱᱴᱟᱠᱴ ᱱᱟᱢᱵᱟᱨ ᱞᱮᱠᱟᱛᱮ, ᱟᱯᱮ ᱯᱟᱨᱥᱚᱱᱟᱞ ᱵᱷᱟᱵᱮ ᱜᱟᱞᱢᱟᱨᱟᱜ ᱵᱚᱱ, ᱚᱸᱰᱮ ᱚᱥᱩᱵᱤᱫᱷᱟ ᱵᱟᱝ ᱠᱟᱱᱟ᱾ ᱥᱮ ᱦᱳᱣᱟᱴᱥᱮᱯ ᱨᱮᱱᱟᱜ ᱞᱤᱝᱠ ᱡᱟᱦᱟᱸ ᱠᱟᱱᱟ, ᱞᱟᱛᱟᱨ ᱰᱤᱥᱠᱨᱤᱯᱥᱚᱱ ᱨᱮ ᱦᱟᱸᱜ ᱤᱧ ᱯᱤᱱ ᱠᱟᱜ ᱟᱹᱧ, ᱟᱨ ᱚᱱᱟ ᱨᱮᱯᱮ ᱡᱚᱭᱮᱱ ᱫᱟᱲᱮᱭᱟᱜᱼᱟ ᱱᱟᱦᱟᱜ᱾ ᱱᱤᱭᱟᱹ ᱛᱟᱭᱚᱢ ᱱᱟᱦᱟᱜ ᱤᱧ ᱠᱚᱨᱟᱣᱟ, ᱱᱤᱭᱟᱹ ᱛᱟᱭᱚᱢ ᱵᱷᱤᱰᱤᱭᱳ ᱨᱮ ᱱᱟᱦᱟᱜ ᱤᱧ ᱠᱚᱨᱟᱣᱟ, ᱴᱷᱤᱠ ᱜᱮᱭᱟ? ᱞᱤᱝᱠ ᱚᱵᱚᱥᱥᱳᱭ ᱤᱧ ᱮᱢᱟ, ᱟᱯᱮ ᱡᱚᱯᱲᱟᱜ ᱛᱟᱵᱚᱱ ᱯᱮ, ᱠᱟᱛᱷᱟᱜ ᱟᱵᱚᱱ, ᱜᱟᱞᱢᱟᱨᱟᱜ ᱟᱵᱚᱱ᱾ ᱞᱟᱭᱤᱠ ᱛᱟᱵᱚᱱ ᱯᱮ, ᱞᱟᱭᱤᱠ ᱟᱹᱰᱤ ᱠᱚᱢᱟᱣ ᱜᱮ ᱦᱤᱡᱩᱜ ᱠᱟᱱ ᱫᱚ᱾ ᱞᱟᱭᱤᱠ ᱨᱮᱯᱮ ᱠᱚᱧᱡᱩᱥᱤᱭᱮᱫᱟ ᱵᱚᱭᱦᱟ, ᱞᱟᱭᱤᱠ ᱛᱟᱵᱚᱱ ᱯᱮ, ᱜᱟᱲᱫᱟ ᱩᱰᱟᱹᱣ ᱜᱚᱫ ᱠᱟᱜ ᱯᱮ ᱠᱷᱟᱹᱞᱤ᱾ ᱢᱩᱨᱢᱩ ᱠᱚᱲᱟ ᱢᱚᱴᱳ ᱵᱞᱚᱜᱟᱨ, ᱟᱞᱮ ᱫᱚ ᱵᱟᱝᱜᱟᱞ ᱨᱮᱱ ᱠᱚᱲᱟ ᱜᱮ ᱫᱟᱫᱟ᱾ ᱵᱤᱱᱯᱩᱨ ᱵᱟᱡᱟᱨ, ᱵᱤᱱᱯᱩᱨ ᱵᱟᱡᱟᱨ ᱯᱟᱲᱟᱜ ᱟᱞᱮ ᱥᱮᱫ ᱫᱚ᱾ ᱫᱟᱜ ᱡᱟᱹᱲᱤ ᱫᱟᱭ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱫᱟᱜ ᱞᱮᱠᱷᱟᱱ ᱢᱟ ᱱᱟᱯᱟᱭ ᱠᱟᱛᱷᱟ ᱠᱟᱱᱟ, ᱫᱟᱜ ᱢᱟ ᱡᱟᱹᱨᱩᱲᱚᱜ ᱠᱟᱱ ᱜᱮᱭᱟ, ᱥᱤᱡᱤᱱ ᱨᱮᱫᱚ ᱫᱟᱜ ᱫᱚ ᱡᱟᱹᱨᱩᱲᱚᱜ ᱜᱮᱭᱟ᱾ ᱴᱷᱤᱠ ᱜᱮᱭᱟ᱾ ᱤᱧ ᱦᱚᱸ ᱵᱟᱝᱜᱟᱞ ᱨᱮᱱ ᱠᱟᱹᱱᱟᱹᱧ ᱜᱤᱭᱟᱹᱧ, ᱵᱚᱨᱫᱷᱚᱢᱟᱱ ᱨᱮᱱ ᱠᱟᱹᱱᱟᱹᱧ᱾ ᱟᱱᱞᱟᱠᱤ, ᱟᱱᱞᱟᱠᱤ᱾ ᱦᱮᱸ, ᱦᱮᱸ᱾ ᱟᱹᱰᱤ ᱟᱭᱢᱟ ᱥᱟᱨᱦᱟᱣ ᱵᱚᱭᱦᱟ, ᱟᱹᱰᱤ ᱟᱭᱢᱟ ᱟᱭᱢᱟ ᱥᱟᱨᱦᱟᱣ, ᱟᱹᱰᱤ ᱟᱭᱢᱟ ᱟᱭᱢᱟ ᱥᱟᱨᱦᱟᱣ᱾ ᱡᱚᱛᱚ ᱦᱚᱲ ᱡᱚᱦᱟᱨᱤᱧ ᱪᱟᱞ ᱟᱯᱮ ᱠᱟᱱᱟ ᱱᱚᱣᱟ ᱵᱷᱩᱥᱜᱩᱰᱩ ᱤᱭᱩᱴᱩᱵᱽ ᱪᱮᱱᱮᱞ ᱨᱮ ᱞᱟᱭᱤᱵᱷ ᱨᱮ ᱡᱚᱯᱲᱟᱜ ᱞᱟᱹᱜᱤᱫ ᱛᱮ᱾ ᱴᱷᱤᱠ ᱜᱮᱭᱟ, ᱡᱚᱦᱟᱨ ᱜᱮ ᱫᱟᱫᱟ, ᱟᱥᱟᱢ ᱠᱷᱚᱱ ᱵᱤᱱᱚᱭ ᱠᱤᱥᱠᱩ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱤᱧᱟᱹᱜ ᱟᱥᱤᱨᱵᱟᱫᱽ ᱛᱟᱦᱮᱸᱭᱮᱱᱟ, ᱵᱮᱥ ᱱᱟᱯᱟᱭ ᱛᱮ ᱛᱟᱦᱮᱱ ᱯᱮ, ᱢᱚᱡᱽ ᱛᱮ ᱛᱟᱦᱮᱱ ᱛᱟᱵᱚᱱ ᱯᱮ, ᱵᱷᱤᱰᱤᱭᱳ ᱠᱚ ᱧᱮᱞ ᱛᱟᱵᱚᱱ ᱯᱮ᱾ ᱟᱨ ᱚᱠᱟ ᱵᱟᱝ ᱯᱮ ᱵᱩᱡᱷᱟᱹᱣ ᱫᱟᱲᱮᱭᱟᱜ ᱠᱟᱱᱟ, ᱤᱧ ᱠᱩᱠᱞᱤᱧ ᱯᱮ, ᱚᱥᱩᱵᱤᱫᱷᱟ ᱵᱟᱝ ᱠᱟᱱᱟ᱾ ᱵᱟᱜᱤᱨᱟᱭ ᱥᱚᱨᱮᱱ, ᱫᱟᱫᱟ ᱟᱢ ᱫᱚᱢ ᱵᱟᱯᱞᱟᱣ ᱠᱟᱱᱟ ᱥᱮ ᱵᱟᱝ ᱜᱮ? ᱦᱮᱸ, ᱵᱟᱯᱞᱟᱣ ᱠᱟᱱ ᱜᱤᱭᱟᱹᱧ᱾ ᱥᱟᱹᱨᱤ ᱫᱚ ᱥᱟᱹᱨᱤ ᱠᱟᱱᱟ ᱵᱚᱭᱦᱟ, ᱮᱲᱮ ᱠᱟᱛᱷᱟ ᱞᱟᱹᱭ ᱠᱟᱛᱮ ᱪᱮᱫ ᱞᱟᱵᱷ? ᱦᱮᱸ ᱥᱮ ᱵᱟᱝ? ᱮᱲᱮ ᱠᱟᱛᱷᱟ ᱞᱟᱹᱭ ᱠᱟᱛᱮ ᱪᱮᱫ ᱞᱟᱵᱷ? ᱵᱟᱯᱞᱟᱣ ᱠᱟᱱ ᱜᱤᱭᱟᱹᱧ᱾ ᱡᱮᱢᱚᱱ ᱟᱫᱚᱢ ᱟᱫᱚᱢ ᱤᱭᱩᱴᱩᱵᱟᱨ ᱠᱚ ᱞᱟᱹᱭᱚᱜᱼᱟ ᱡᱮ ᱵᱚᱞᱮ ᱤᱧ ᱫᱚᱧ ᱰᱟᱺᱜᱩᱣᱟᱹ ᱜᱮᱭᱟ, ᱵᱟᱹᱧ ᱵᱟᱯᱞᱟᱣ ᱠᱟᱱᱟ, ᱥᱮᱧ ᱵᱚᱛᱚᱨᱚᱜᱼᱟ᱾ ᱪᱮᱫᱟᱜ ᱤᱧ ᱵᱚᱛᱚᱨᱚᱜᱼᱟ? ᱵᱟᱹᱧ ᱵᱚᱛᱚᱨᱚᱜᱼᱟ, ᱵᱤᱱᱫᱟᱥ᱾ ᱚᱠᱚᱭ ᱦᱚᱲ ᱮᱲᱮ ᱠᱟᱛᱷᱟᱭ ᱞᱟᱹᱭᱟ, ᱩᱱᱤ ᱦᱚᱲᱮ ᱵᱚᱛᱚᱨᱚᱜᱼᱟ᱾ ᱤᱧ ᱢᱟ ᱥᱟᱹᱨᱤ ᱠᱟᱛᱷᱟᱧ ᱞᱟᱹᱭᱮᱫ ᱠᱟᱱ, ᱪᱮᱫ ᱤᱧ ᱵᱚᱛᱚᱨᱚᱜᱼᱟ? ᱦᱮᱸ ᱥᱮ ᱵᱟᱝ? ᱮᱱᱛᱮ ᱨᱮᱦᱚᱸ ᱠᱳᱱᱳ ᱴᱮᱱᱥᱮᱱ ᱵᱟᱹᱱᱩᱜ ᱛᱤᱧᱟᱹ ᱤᱧᱟᱹᱜ ᱫᱚ, ᱠᱳᱱᱳ, ᱢᱟᱱᱮ, ᱱᱳ ᱴᱮᱱᱥᱮᱱ᱾ ᱴᱷᱤᱠ ᱜᱮᱭᱟ᱾ ᱡᱚᱦᱟᱨ ᱜᱮ ᱫᱟᱫᱟ, ᱟᱥᱟᱢ ᱠᱷᱚᱱ ᱵᱤᱱᱚᱭ ᱠᱤᱥᱠᱩ᱾ ᱡᱚᱦᱟᱨ ᱜᱮ ᱵᱚᱭᱦᱟ, ᱡᱚᱦᱟᱨ ᱜᱮ᱾ ᱞᱟᱭᱤᱵᱷ ᱨᱮ ᱡᱚᱯᱲᱟᱜ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱡᱚᱦᱟᱨ ᱜᱮ᱾ ᱫᱟᱫᱟ, ᱟᱢ ᱫᱚᱢ ᱵᱟᱯᱞᱟᱣ ᱠᱟᱱᱟ ᱥᱮ ᱵᱟᱝ? ᱵᱟᱯᱞᱟ ᱜᱤᱭᱟᱹᱧ ᱵᱚᱭᱦᱟ᱾ ᱟᱨ ᱞᱟᱹᱭ ᱛᱟᱵᱚᱱ ᱯᱮ, ᱠᱷᱚᱵᱚᱨ ᱯᱟᱲᱦᱟᱣ ᱞᱟᱹᱭ ᱛᱟᱵᱚᱱ ᱯᱮ᱾ ᱥᱟᱭᱤᱰ ᱦᱮ᱾ ᱠᱩᱪᱤ ᱠᱚᱲᱟ, ᱦᱟᱭ, ᱦᱟᱭ ᱵᱨᱳ᱾ ᱦᱟᱭ, ᱦᱟᱭ, ᱦᱟᱭ᱾ ᱞᱟᱹᱭ ᱛᱟᱵᱚᱱ ᱯᱮ, ᱠᱷᱚᱵᱚᱨ ᱯᱟᱲᱦᱟᱣ ᱞᱟᱹᱭ ᱛᱟᱵᱚᱱ ᱯᱮ᱾ ᱵᱩᱫᱽᱨᱟᱭ ᱥᱚᱨᱮᱱ, ᱟᱢ ᱥᱟᱹᱨᱤ ᱠᱟᱛᱷᱟ ᱞᱟᱹᱭ ᱞᱟᱹᱜᱤᱫ ᱫᱟᱫᱟ, ᱟᱹᱰᱤ ᱟᱹᱰᱤ ᱥᱟᱨᱦᱟᱣ᱾ ᱦᱮᱸ ᱵᱚᱭᱦᱟ, ᱟᱹᱰᱤ ᱟᱭᱢᱟ ᱟᱭᱢᱟ ᱥᱟᱨᱦᱟᱣ ᱟᱢ ᱦᱚᱸᱧ ᱪᱟᱞᱟᱢ ᱠᱟᱱᱟ, ᱠᱟᱨᱚᱱ ᱪᱮᱫᱟᱜ ᱟᱢ ᱢᱤᱫᱴᱮᱡ ᱥᱟᱹᱨᱤ ᱠᱟᱛᱷᱟ ᱠᱩᱠᱞᱤ ᱨᱮᱱᱟᱜ ᱡᱮ ᱵᱚᱞᱮ ᱟᱢ ᱚᱠᱟ ᱥᱟᱪᱟᱭ ᱵᱟᱲᱟᱭ ᱥᱟᱱᱟᱭᱮᱫ ᱢᱮ ᱛᱟᱦᱮᱱᱟ, ᱟᱢ ᱠᱩᱠᱞᱤ ᱠᱤᱫᱤᱧᱟ ᱟᱨ ᱚᱱᱟᱧ ᱞᱟᱹᱭᱟᱫ ᱢᱮᱭᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ᱾ ᱢᱤᱫᱴᱮᱡ ᱥᱟᱹᱦᱤ ᱟᱨ ᱢᱚᱡᱽ ᱠᱟᱛᱷᱟ ᱠᱩᱠᱞᱤ ᱞᱟᱹᱜᱤᱫ ᱛᱮ ᱥᱟᱨᱦᱟᱣ ᱤᱧ ᱪᱟᱞᱟᱢ ᱠᱟᱱᱟ᱾ ᱟᱢ ᱥᱟᱹᱨᱤ ᱠᱟᱛᱷᱟ ᱞᱟᱹᱭ ᱞᱟᱹᱜᱤᱫ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱭᱢᱟ ᱥᱟᱨᱦᱟᱣ ᱵᱚᱭᱦᱟ ᱟᱢ ᱦᱚᱸ᱾ ᱠᱟᱨᱚᱱ ᱪᱮᱫ, ᱥᱟᱹᱨᱤ ᱠᱟᱛᱷᱟ ᱜᱚᱞᱯᱚ ᱛᱮᱫᱚ, ᱥᱟᱹᱨᱤ ᱠᱟᱛᱷᱟ ᱜᱟᱞᱢᱟᱨᱟᱣ ᱛᱮᱫᱚ ᱠᱳᱱᱳ ᱵᱚᱛᱚᱨ ᱨᱮᱱᱟᱜ ᱠᱳᱱᱳ ᱠᱟᱨᱵᱟᱨ ᱵᱟᱹᱱᱩᱜᱼᱟ᱾ ᱟᱭᱢᱟ ᱟᱭᱢᱟ ᱤᱭᱩᱴᱩᱵᱟᱨ ᱱᱚᱝᱠᱟ ᱯᱮ ᱧᱮᱞ ᱠᱟᱜ ᱠᱚᱣᱟ, ᱟᱹᱰᱤ ᱟᱭᱢᱟ ᱟᱭᱢᱟ ᱮᱲᱮ ᱠᱟᱛᱷᱟ ᱠᱚ ᱞᱟᱹᱭᱟ, "ᱤᱧ ᱫᱚᱧ ᱰᱟᱺᱜᱩᱣᱟᱹ ᱜᱮᱭᱟ, ᱤᱧ ᱫᱚ ᱵᱟᱹᱧ ᱵᱟᱯᱞᱟᱣᱟ", ᱱᱚᱝᱠᱟ ᱠᱚ ᱞᱟᱹᱭ ᱵᱟᱲᱟᱭᱟ᱾ ᱠᱟᱨᱚᱱ ᱤᱧ ᱫᱚ ᱮᱲᱮ ᱠᱟᱛᱷᱟ ᱞᱟᱹᱭ ᱠᱟᱛᱮ ᱪᱮᱫ ᱯᱷᱟᱭᱫᱟ ᱛᱤᱧ? ᱟᱨᱮ, ᱚᱠᱟ ᱥᱟᱹᱦᱤ ᱠᱟᱱᱟ, ᱚᱱᱟᱜᱤᱧ ᱞᱟᱹᱭ ᱛᱟᱵᱚᱱᱟ, ᱴᱷᱤᱠ ᱜᱮᱭᱟ? ᱵᱤᱱᱫᱟᱥ ᱠᱩᱠᱞᱤᱭᱤᱧ ᱯᱮ, ᱠᱳᱱᱳ ᱴᱮᱱᱥᱮᱱ ᱵᱟᱹᱱᱩᱜᱼᱟ᱾ ᱫᱟᱫᱟ, ᱩᱞ ᱫᱚ ᱵᱤᱞᱤᱜ ᱠᱟᱱᱟ ᱥᱮ ᱵᱟᱝ? ᱵᱟᱜᱽᱨᱟᱭ ᱥᱚᱨᱮᱱ᱾ ᱟᱨᱮ ᱵᱨᱳ, ᱩᱞ ᱫᱟᱨᱮ, ᱤᱧᱟᱹᱜ ᱩᱞ ᱫᱟᱨᱮ ᱵᱩᱴᱟᱹ ᱨᱮᱜᱮ ᱫᱩᱲᱩᱵ ᱢᱤᱱᱟᱹᱧᱟ᱾ ᱤᱧᱟᱹᱜ ᱩᱞ ᱫᱟᱨᱮ ᱵᱩᱴᱟᱹ ᱨᱮᱜᱮ ᱫᱩᱲᱩᱵ ᱢᱤᱱᱟᱹᱧᱟ, ᱧᱮᱞ ᱫᱟᱲᱮᱭᱟᱜ ᱠᱟᱱᱟ ᱯᱮ᱾ ᱧᱮᱞ ᱯᱮ ᱱᱟᱦᱟᱜ, ᱱᱚᱜᱼᱚ ᱱᱚᱸᱰᱮ ᱦᱚᱸᱜᱼᱚᱭ ᱢᱤᱱᱟᱹᱧᱟ, ᱱᱚᱸᱰᱮ ᱜᱮ ᱫᱩᱲᱩᱵ ᱢᱤᱱᱟᱹᱧᱟ᱾ ᱪᱮᱫ ᱮᱢ ᱪᱮᱠᱟᱭᱟ, ᱴᱟᱭᱤᱢ ᱯᱟᱥ ᱦᱩᱭᱩᱜ ᱠᱟᱱᱟ, ᱱᱚᱜᱼᱚᱭ ᱧᱮᱞ ᱫᱟᱯᱮ᱾ ᱫᱩᱲᱩᱵ ᱢᱤᱱᱟᱹᱧᱟ, ᱤᱧᱟᱹᱜ ᱩᱞ ᱫᱟᱨᱮ ᱞᱟᱛᱟᱨ ᱨᱮᱜᱮ ᱫᱩᱲᱩᱵ ᱢᱤᱱᱟᱹᱧᱟ, ᱩᱞ ᱫᱟᱨᱮ ᱵᱩᱴᱟᱹ ᱨᱮᱜᱮ ᱫᱩᱲᱩᱵ ᱢᱤᱱᱟᱹᱧᱟ᱾ ᱛᱤᱠᱤᱱ ᱠᱟᱱᱟ, ᱪᱮᱫ ᱮᱢ ᱪᱮᱠᱟᱭᱟ? ᱴᱷᱤᱠ ᱜᱮᱭᱟ ᱫᱟᱫᱟ, ᱟᱢᱟᱜ ᱧᱩᱛᱩᱢ ᱫᱚ ᱪᱮᱫ ᱛᱟᱢ? ᱨᱚᱵᱤᱱ ᱴᱩᱰᱩ᱾ ᱵᱟᱹᱧ ᱵᱚᱛᱚᱨᱚᱜᱼᱟ, ᱵᱟᱹᱧ ᱞᱟᱡᱟᱜᱼᱟ᱾ ᱪᱮᱫᱟᱜ ᱤᱧ ᱞᱟᱡᱟᱜᱼᱟ? ᱟᱭᱢᱟ ᱟᱭᱢᱟ ᱤᱭᱩᱴᱩᱵᱟᱨ ᱫᱚᱠᱚ ᱞᱟᱡᱟᱜᱼᱟ, ᱵᱚᱛᱚᱨᱚᱜᱼᱟ ᱠᱚ, ᱥᱮ ᱢᱮᱱᱟᱠᱚ ᱦᱚᱸᱜᱼᱚᱭ ᱧᱩᱛᱩᱢ ᱞᱟᱹᱭ ᱠᱟᱛᱮ ᱟᱹᱰᱤ ᱟᱭᱢᱟ ᱜᱟᱱ ᱯᱨᱚᱵᱞᱮᱢ ᱦᱩᱭᱩᱜᱼᱟ᱾ ᱤᱧ ᱡᱟᱦᱟᱸ ᱛᱤᱱᱟᱹᱧ ᱵᱟᱲᱟᱭᱟ, ᱯᱨᱚᱵᱞᱮᱢ ᱵᱟᱝ ᱦᱩᱭᱩᱜᱼᱟ᱾ ᱟᱯᱱᱟᱨ ᱯᱮᱦᱪᱟᱱ ᱫᱚ ᱞᱟᱹᱭ ᱫᱚ ᱡᱟᱹᱨᱩᱲ ᱠᱟᱱ ᱜᱮᱭᱟ ᱥᱮ ᱵᱟᱝ? ᱛᱮᱦᱮᱧ ᱮᱲᱮ ᱠᱟᱛᱷᱟᱧ ᱞᱟᱹᱭᱟ, ᱡᱟᱦᱟᱸ ᱛᱤᱥ ᱤᱧ ᱯᱮ ᱵᱟᱲᱟᱭ ᱧᱟᱢᱤᱧᱟ, ᱩᱱ ᱡᱚᱠᱷᱚᱱ ᱪᱮᱫ ᱯᱮ ᱢᱤᱛᱟᱹᱧᱟ? "ᱵᱷᱩᱥᱜᱩᱰᱩ ᱫᱟᱫᱟ ᱫᱚ ᱟᱹᱰᱤ ᱛᱮᱜᱮ ᱮᱲᱮ ᱜᱮᱭᱟ, ᱴᱷᱚᱠ ᱠᱟᱛᱷᱟᱭ ᱜᱟᱞᱢᱟᱨᱟᱣ ᱞᱮᱱᱟ", ᱚᱱᱠᱟ ᱯᱮ ᱢᱤᱛᱟᱹᱧᱟ᱾ ᱛᱚ ᱮᱲᱮ ᱠᱟᱛᱷᱟ ᱪᱮᱫ ᱞᱟᱹᱭ ᱵᱷᱟᱭ? ᱮᱲᱮ ᱠᱟᱛᱷᱟ ᱞᱟᱹᱭ ᱨᱮᱱᱟᱜ ᱞᱟᱹᱠᱛᱤ ᱪᱮᱫ ᱠᱟᱱᱟ ᱵᱷᱟᱹᱭ? ᱚᱠᱟᱴᱟᱜ ᱥᱟᱹᱨᱤ ᱠᱟᱱᱟ, ᱨᱮᱜᱮ ᱵᱟᱲᱟᱭ ᱠᱟᱜ ᱯᱮ᱾ ᱟᱨ ᱛᱮᱦᱮᱧ ᱚᱠᱟ ᱯᱮ ᱵᱟᱲᱟᱭᱮᱫᱟ, ᱛᱟᱭᱚᱢ ᱫᱟᱨᱟᱢ ᱦᱚᱸ ᱚᱱᱟ ᱜᱮᱯᱮ ᱵᱟᱲᱟᱭ ᱧᱟᱢᱟ᱾ ᱤᱱᱟᱹ ᱨᱮᱜᱮ ᱯᱮ ᱵᱩᱡᱷᱟᱹᱣᱟ ᱛᱤᱱᱟᱹᱜ ᱜᱟᱱ ᱥᱟᱹᱨᱤ ᱟᱨ ᱛᱤᱱᱟᱹᱜ ᱜᱟᱱ ᱮᱲᱮᱧ ᱜᱟᱯᱟᱞ ᱢᱟᱨᱟᱜ ᱠᱟᱱᱟ᱾ ᱴᱷᱤᱠ ᱜᱮᱭᱟ᱾ ᱤᱧᱟᱹᱜ ᱠᱚᱢᱮᱱᱴ ᱵᱟᱢ ᱯᱟᱲᱦᱟᱣ ᱞᱮᱫᱟ᱾ ᱦᱮᱸ, ᱞᱟᱠᱤ ᱵᱚᱭᱦᱟ, ᱫᱚᱵᱟᱨᱟ ᱠᱚᱢᱮᱱᱴ ᱢᱮ, ᱟᱹᱰᱤ ᱟᱭᱢᱟ ᱜᱟᱱ ᱜᱷᱚᱱᱚ ᱜᱷᱚᱱᱚ ᱦᱤᱡᱩᱜ ᱠᱟᱱᱟ ᱛᱚ᱾ ᱵᱟᱯᱞᱟ ᱞᱟᱦᱟᱨᱮ ᱵᱷᱟᱹᱜᱤᱢ ᱛᱟᱦᱮᱸ ᱠᱟᱱᱟ᱾ ᱟᱪᱪᱷᱟ, ᱟᱪᱪᱷᱟ, ᱫᱚᱵᱟᱨᱟ ᱠᱚᱢᱮᱱᱴ ᱫᱚ ᱨᱟᱠᱟᱵ ᱪᱟᱞᱟᱣ ᱮᱱᱟ ᱛᱚ, ᱠᱚᱢᱮᱱᱴ ᱫᱚ ᱟᱨ ᱵᱟᱝ ᱛᱷᱤᱨᱚᱜ ᱠᱟᱱᱟ ᱛᱚ, ᱨᱟᱠᱟᱵᱚᱜ ᱛᱮᱜᱮ ᱢᱮᱱᱟᱜᱼᱟ, ᱨᱟᱠᱟᱵᱚᱜ ᱛᱮᱜᱮ ᱢᱮᱱᱟᱜᱼᱟ᱾ ᱮᱭ ᱠᱟᱨᱚᱱ ᱛᱮ ᱢᱟᱱᱮ ᱞᱚᱢᱵᱟ ᱡᱤᱞᱤᱧ ᱧᱚᱜ ᱠᱚᱢᱮᱱᱴ ᱫᱚ ᱯᱟᱲᱦᱟᱣ ᱛᱮ ᱛᱷᱚᱲᱟ ᱥᱚᱢᱚᱭ ᱞᱟᱜᱟᱣ ᱧᱚᱜ ᱠᱟᱱᱟ, ᱚᱱᱟᱛᱮ ᱨᱟᱠᱟᱵ ᱪᱟᱵᱟ ᱠᱚᱜ ᱠᱟᱱᱟ, ᱵᱟᱹᱧ ᱯᱟᱲᱦᱟᱣ ᱫᱟᱲᱮᱭᱟᱜ ᱠᱟᱱᱟ᱾ ᱫᱟᱫᱟ, ᱟᱢᱟᱜ ᱧᱩᱛᱩᱢ ᱫᱚ ᱪᱮᱫ ᱛᱟᱢ? ᱫᱟᱫᱟ, ᱩᱞ ᱵᱤᱞᱤ, ᱩᱞ ᱵᱤᱞᱤ, ᱦᱮᱸ, ᱩᱞ ᱵᱤᱞᱤ ᱢᱟ ᱠᱟᱡᱟᱠ ᱤᱧ ᱡᱚᱢᱮᱫ ᱠᱟᱱ ᱵᱨᱳ, ᱡᱚᱢ ᱞᱟᱸᱜᱟ ᱪᱟᱵᱟᱭᱮᱱᱟᱹᱧ᱾ ᱟᱨᱦᱚᱸ ᱫᱟᱨᱮ ᱠᱚᱨᱮᱱᱟᱜ ᱩᱞ ᱠᱚ ᱵᱟᱝ ᱛᱤᱭᱟᱹᱜ ᱦᱩᱭ ᱠᱟᱱᱟ, ᱡᱟᱭᱦᱳᱠ, ᱛᱤᱭᱟᱹᱜ ᱦᱩᱭᱩᱜᱼᱟ᱾ ᱛᱤᱭᱟᱹᱜᱟᱹᱧ ᱚᱵᱚᱥᱥᱳᱭ, ᱞᱟᱭᱤᱵᱷ ᱨᱮᱧ ᱧᱮᱞ ᱦᱚᱪᱚ ᱯᱮᱭᱟ ᱱᱟᱦᱟᱜ᱾ ᱴᱷᱤᱠ ᱜᱮᱭᱟ, ᱡᱚᱠᱷᱚᱱᱤᱧ ᱛᱤᱭᱟᱹᱜᱟ ᱵᱟᱝ, ᱱᱚᱣᱟ ᱵᱟᱫᱮ ᱟᱨᱦᱚᱸ ᱫᱟᱨᱮ ᱢᱮᱱᱟᱜᱼᱟ, ᱩᱞ ᱫᱟᱨᱮ ᱠᱚ᱾ ᱛᱚ ᱡᱟᱭᱦᱳᱠ, ᱚᱵᱚᱥᱥᱳᱭ ᱡᱟᱵ ᱩᱞᱤᱧ ᱛᱤᱭᱟᱹᱜᱟ, ᱚᱵᱚᱥᱥᱳᱭ ᱤᱧ ᱧᱮᱞ ᱦᱚᱪᱚ ᱯᱮᱭᱟ ᱚᱠᱟ ᱞᱮᱠᱟᱧ ᱛᱤᱭᱟᱹᱜᱟ ᱵᱤᱞᱤ ᱩᱞ ᱠᱚ᱾ ᱴᱷᱤᱠ ᱜᱮᱭᱟ᱾ ᱤᱧᱟᱹᱜ ᱠᱚᱢᱮᱱᱴ ᱵᱟᱢ ᱯᱟᱲᱦᱟᱣ ᱞᱮᱫᱟ ᱞᱟᱠᱤ ᱵᱚᱭᱦᱟ, ᱫᱚᱵᱟᱨᱟ ᱠᱚᱢᱮᱱᱴ ᱛᱟᱞᱟᱝ ᱢᱮ, ᱨᱟᱠᱟᱵ ᱠᱟᱱᱟ ᱛᱚ᱾ ᱛᱤᱞᱟᱹ ᱢᱟᱨᱰᱤ, ᱦᱮᱞᱳ ᱫᱟᱫᱟ, ᱟᱢᱟᱜ ᱚᱲᱟᱜ ᱫᱚ ᱚᱠᱟᱨᱮ? ᱵᱟᱝᱜᱟᱞ ᱨᱮ ᱵᱚᱭᱦᱟ᱾ ᱵᱟᱝᱜᱟᱞ, ᱵᱟᱝᱜᱟᱞ, ᱵᱟᱝᱜᱟᱞ᱾ ᱵᱟᱝᱜᱟᱞ ᱨᱤᱱᱤᱡ ᱠᱟᱹᱱᱟᱹᱧ ᱵᱚᱭᱦᱟ᱾ ᱟᱢᱟᱜ ᱚᱲᱟᱜ ᱚᱠᱟᱨᱮ ᱞᱟᱹᱭ ᱢᱮ? ᱵᱟᱜᱽᱨᱟᱭ ᱥᱚᱨᱮᱱ, ᱫᱟᱫᱟ ᱟᱯᱮ ᱟᱹᱛᱩ ᱧᱩᱛᱩᱢ ᱫᱚ ᱪᱮᱫ? ᱟᱹᱛᱩ ᱧᱩᱛᱩᱢ ᱫᱚ ᱵᱟᱝ ᱞᱟᱹᱭᱟ ᱵᱚᱭᱦᱟ, ᱯᱟᱨᱥᱚᱱᱟᱞ ᱠᱟᱱᱟ ᱚᱱᱟ ᱫᱚ᱾ ᱡᱟᱭᱦᱳᱠ, ᱚᱱᱟ ᱫᱚ ᱡᱤᱢᱮᱞ ᱨᱮ ᱡᱩᱫᱤᱢ ᱠᱚᱱᱴᱟᱠᱴ ᱞᱤᱧ ᱠᱷᱟᱡ ᱚᱵᱚᱥᱥᱳᱭ ᱟᱢ ᱜᱟᱯᱟᱞ ᱢᱟᱨᱟᱜ ᱟᱞᱟᱝ, ᱵᱟᱲᱟᱭ ᱫᱟᱲᱮᱭᱟᱜ ᱟᱢ, ᱴᱷᱤᱠ ᱜᱮᱭᱟ? ᱫᱟᱫᱟ ᱟᱯᱮ ᱧᱩᱛᱩᱢ ᱪᱮᱫ ᱠᱟᱱᱟ? ᱡᱚᱦᱟᱨ ᱜᱮ ᱵᱷᱩᱥᱜᱩᱰᱩ᱾ ᱦᱮᱸ, ᱯᱨᱮᱢ ᱢᱩᱨᱢᱩ ᱯᱷᱩᱴᱵᱚᱞᱟᱨ, ᱯᱨᱮᱢ ᱢᱩᱨᱢᱩ ᱯᱷᱩᱴᱵᱚᱞᱟᱨ, ᱡᱚᱦᱟᱨ ᱜᱮ ᱵᱷᱩᱥᱜᱩᱰᱩ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱥᱭᱟᱢ ᱪᱚᱨᱚᱱ ᱢᱩᱨᱢᱩ, ᱦᱟᱭ, ᱦᱟᱭ ᱵᱨᱳ᱾ ᱤᱝᱞᱤᱥ ᱛᱮᱜᱮ ᱠᱚᱢᱮᱱᱴ ᱛᱟᱵᱚᱱ ᱯᱮ, ᱚᱥᱩᱵᱤᱫᱷᱟ ᱵᱟᱝ ᱠᱟᱱᱟ, ᱴᱷᱤᱠ ᱜᱮᱭᱟ᱾ ᱚᱞᱪᱤᱠᱤ ᱫᱚ ᱱᱟᱣᱟ ᱧᱚᱜ ᱜᱮᱭᱟ ᱵᱚᱱ ᱛᱚ, ᱯᱟᱲᱦᱟᱜ ᱪᱟᱞᱟᱜ ᱠᱟᱱᱟ, ᱪᱮᱫ ᱮᱫ ᱠᱟᱱᱟ ᱵᱚᱱ᱾ ᱱᱚᱣᱟ ᱨᱮᱱᱟᱜ ᱠᱞᱟᱥ ᱦᱚᱸ ᱪᱟᱞᱟᱜ ᱠᱟᱱᱟ᱾ ᱟᱫᱚ ᱡᱟᱭᱦᱳᱠ, ᱟᱨ ᱚᱱᱟ ᱨᱤᱠᱩᱭᱮᱥᱴ ᱤᱧᱟᱹᱜ ᱛᱟᱦᱮᱱ ᱠᱟᱱᱟ, ᱡᱚᱛᱚ ᱦᱚᱲ ᱚᱞᱪᱤᱠᱤ ᱪᱮᱫ ᱨᱮᱱᱟᱜ ᱠᱩᱨᱩᱢᱩᱴᱩᱭ ᱛᱟᱵᱚᱱ ᱯᱮ᱾ ᱟᱨ ᱪᱮᱫ ᱨᱮᱱᱟᱜ ᱠᱩᱨᱩᱢᱩᱴᱩᱭ ᱛᱟᱵᱚᱱ ᱯᱮ, ᱪᱮᱫ ᱛᱟᱵᱚᱱ ᱯᱮ, ᱠᱟᱨᱚᱱ ᱱᱚᱣᱟ ᱫᱚ ᱪᱮᱫ ᱟᱹᱰᱤ ᱛᱮᱫ ᱜᱮ ᱡᱟᱹᱨᱩᱲ ᱜᱮᱭᱟ᱾ ᱛᱮᱦᱮᱧ ᱟᱯᱮ ᱯᱮ ᱪᱮᱫ ᱞᱮᱠᱷᱟᱱ ᱟᱯᱮ ᱨᱮᱱ ᱜᱤᱫᱽᱨᱟᱹ ᱦᱚᱸᱠᱚ ᱪᱮᱫ ᱫᱟᱲᱮᱭᱟᱜᱼᱟ᱾ ᱟᱨ ᱪᱮᱫ ᱤᱧ ᱞᱟᱹᱭ ᱯᱮᱭᱟ ᱵᱚᱭᱦᱟ, ᱤᱧ ᱪᱮᱫ ᱤᱧ ᱞᱟᱹᱭ ᱯᱮᱭᱟ, ᱤᱧ ᱱᱤᱛᱚᱝ ᱡᱟᱦᱟᱸ ᱛᱤᱱᱟᱹᱜ ᱚᱞᱪᱤᱠᱤᱧ ᱪᱮᱫ ᱠᱟᱜᱼᱟ, ᱚᱱᱟ ᱠᱷᱚᱱ ᱰᱚᱵᱚᱞ ᱤᱧ ᱨᱮᱱ ᱠᱚᱲᱟ ᱜᱮᱠᱚ ᱵᱟᱲᱟᱭᱟ᱾ ᱴᱷᱤᱠ ᱜᱮᱭᱟ, ᱤᱧ ᱡᱟᱦᱟᱸ ᱛᱤᱱᱟᱹᱜ ᱚᱞᱪᱤᱠᱤᱧ ᱵᱟᱲᱟᱭᱟ, ᱚᱱᱟ ᱠᱷᱚᱱ ᱰᱚᱵᱚᱞ ᱤᱧ ᱨᱮᱱ ᱠᱚᱲᱟ ᱜᱮᱠᱚ ᱵᱟᱲᱟᱭᱟ ᱚᱞᱪᱤᱠᱤ ᱛᱮ᱾ ᱴᱷᱤᱠ ᱜᱮᱭᱟ, ᱚᱞᱪᱤᱠᱤ ᱤᱧᱟᱹᱜ ᱠᱞᱟᱥ ᱪᱟᱞᱟᱜ ᱠᱟᱱᱟ, ᱤᱧ ᱠᱳᱪᱤᱝᱚᱜ ᱠᱟᱹᱱᱟᱹᱧ ᱟᱨᱠᱤ, ᱵᱩᱡᱷᱟᱹᱣ ᱫᱟᱯᱮ? ᱤᱧ ᱠᱞᱟᱥᱚᱜ ᱠᱟᱹᱱᱟᱹᱧ, ᱚᱠᱟ ᱡᱟᱭᱜᱟ ᱨᱤᱧ ᱠᱞᱟᱥᱚᱜ ᱠᱟᱱᱟ, ᱚᱱᱟ ᱦᱚᱸ ᱞᱟᱭᱤᱵᱷ ᱨᱤᱧ ᱩᱫᱩᱜ ᱯᱮᱭᱟ ᱱᱟᱦᱟᱜ, ᱚᱥᱩᱵᱤᱫᱷᱟ ᱵᱟᱝ ᱠᱟᱱᱟ᱾ ᱠᱟᱨᱚᱱ ᱟᱹᱰᱤ ᱛᱮᱫ ᱡᱟᱹᱨᱩᱲ ᱜᱮᱭᱟ ᱱᱚᱝᱠᱟᱱᱟᱜ, ᱢᱟᱱᱮ ᱟᱹᱰᱤ ᱛᱮᱫ ᱡᱟᱹᱨᱩᱲ ᱜᱮᱭᱟ ᱚᱞᱪᱤᱠᱤ ᱞᱤᱯᱤ ᱛᱮ ᱯᱟᱲᱦᱟᱜ ᱨᱮᱱᱟᱜ ᱥᱮ ᱪᱮᱫ ᱨᱮᱱᱟᱜ ᱟᱹᱰᱤ ᱛᱮᱫ ᱡᱟᱹᱨᱩᱲᱤ ᱜᱮᱭᱟ᱾ ᱠᱟᱨᱚᱱ ᱪᱮᱫᱟᱜ ᱥᱮ ᱚᱞᱪᱤᱠᱤ ᱠᱷᱟᱹᱛᱤᱨ ᱛᱮᱜᱮ ᱛᱮᱦᱮᱧ ᱟᱵᱚ ᱱᱩᱱᱟᱹᱜ ᱵᱚᱱ ᱞᱟᱹᱲᱦᱟᱹᱭᱚᱜ ᱠᱟᱱᱟ, ᱟᱵᱚ ᱱᱚᱣᱟ ᱪᱮᱫ ᱡᱟᱹᱨᱩᱲ ᱟᱵᱚᱱᱟ, ᱪᱚᱨᱪᱟ ᱫᱚᱦᱚᱭ ᱦᱩᱭᱩᱜ ᱛᱟᱵᱚᱱᱟ, ᱢᱤᱫᱴᱮᱡ ᱫᱷᱟᱱᱫᱟ ᱫᱚᱦᱚᱭ ᱦᱩᱭᱩᱜ ᱛᱟᱵᱚᱱᱟ ᱡᱮ ᱵᱚᱞᱮ ᱪᱤᱠᱟᱹᱛᱮ ᱚᱞᱪᱤᱠᱤᱧ ᱪᱮᱫᱟ᱾ ᱴᱷᱤᱠ ᱜᱮᱭᱟ᱾ ᱟᱨ ᱛᱟᱦᱚᱞᱮ ᱟᱵᱚ ᱚᱞᱪᱤᱠᱤ ᱵᱟᱵᱚᱱ ᱵᱟᱲᱟᱭᱟ, ᱛᱟᱦᱚᱞᱮ ᱚᱠᱚᱭ ᱚᱞᱪᱤᱠᱤ ᱠᱚ ᱵᱤᱨᱳᱫᱷᱮᱫ ᱠᱟᱱᱟ, ᱛᱟᱦᱚᱞᱮ ᱩᱱᱠᱩ ᱫᱚ ᱡᱚᱵᱟᱵ ᱮᱢ ᱫᱚ ᱡᱟᱹᱨᱩᱲ ᱫᱚ ᱵᱟᱝ ᱠᱟᱱᱟ᱾ ᱱᱚᱣᱟ ᱢᱤᱫᱴᱮᱡ ᱟᱹᱰᱤ ᱢᱟᱨᱟᱝ ᱠᱩᱠᱞᱤ ᱫᱤᱥᱚᱢ ᱦᱚᱲ ᱴᱷᱮᱱ ᱱᱟᱦᱟᱜ ᱨᱟᱠᱟᱵᱚᱜ ᱠᱟᱱᱟ ᱡᱮ ᱟᱢ ᱢᱟ ᱚᱞᱪᱤᱠᱤ ᱵᱟᱢ ᱥᱮᱬᱟ ᱟᱠᱟᱫᱼᱟ ᱥᱮ ᱢᱚᱡᱽ ᱛᱮ ᱵᱟᱢ ᱵᱟᱲᱟᱭᱟ, ᱟᱨ ᱚᱞᱪᱤᱠᱤ ᱵᱤᱨᱳᱫᱷᱤ ᱡᱟᱦᱟᱸᱭ ᱠᱟᱱᱟ ᱠᱚ, ᱵᱤᱨᱳᱫᱷᱮᱫ ᱠᱟᱱᱟ ᱠᱚ ᱟᱨ ᱨᱤᱯᱞᱟᱭ ᱮᱢᱟ ᱠᱚ ᱠᱟᱱᱟ ᱪᱮᱫᱟᱜ? ᱫᱮᱠ, ᱛᱮᱦᱮᱧ ᱚᱞᱪᱤᱠᱤ ᱵᱟᱹᱧ ᱵᱟᱲᱟᱭᱟ ᱛᱚ ᱪᱮᱠᱟᱭᱮᱱᱟ? ᱚᱠᱟᱴᱟᱜ ᱥᱟᱹᱦᱤ ᱟᱨ ᱜᱟᱞᱟᱛ ᱚᱱᱟ ᱫᱚᱧ ᱧᱮᱞ ᱴᱷᱤᱠ ᱠᱟᱜ ᱜᱮᱭᱟ᱾ ᱟᱨ ᱚᱞᱪᱤᱠᱤ ᱞᱤᱯᱤ ᱟᱹᱰᱤ ᱩᱥᱟᱹᱨᱟ ᱜᱮ ᱟᱵᱚ ᱵᱚᱱ ᱪᱮᱫ ᱮᱫ ᱠᱟᱱᱟ ᱱᱟᱦᱟᱜ, ᱠᱞᱟᱥ ᱪᱟᱞᱟᱜ ᱠᱟᱱᱟ ᱢᱟᱥᱴᱟᱨ ᱴᱷᱮᱡ, ᱢᱟᱦᱟᱥᱚᱭ ᱴᱷᱮᱡ, ᱴᱷᱤᱠ ᱜᱮᱭᱟ᱾ ᱟᱨ ᱱᱚᱣᱟ ᱡᱟᱦᱟᱸᱭ ᱠᱚ ᱵᱤᱨᱳᱫᱷᱮᱫ ᱛᱟᱵᱚᱱᱟ, ᱱᱩᱠᱩ ᱫᱚ ᱡᱚᱵᱟᱵ ᱮᱢ ᱫᱚ ᱡᱟᱹᱨᱩᱲ ᱠᱟᱱ ᱜᱮᱭᱟ᱾ ᱡᱟᱦᱟᱸ ᱛᱤᱱᱟᱹᱜ ᱟᱵᱚ ᱯᱷᱩᱞᱞᱤ ᱵᱷᱟᱵᱮ ᱵᱟᱝᱵᱚᱱ ᱪᱮᱫ ᱠᱟᱜᱼᱟ ᱚᱞᱪᱤᱠᱤ, ᱮᱱᱛᱮ ᱨᱮᱦᱚᱸ ᱟᱵᱚ ᱡᱚᱵᱟᱵ ᱨᱤᱯᱞᱟᱭ ᱮᱢ ᱫᱚ ᱟᱹᱰᱤ ᱛᱮᱫ ᱡᱟᱹᱨᱩᱲ ᱠᱟᱱ ᱜᱮᱭᱟ᱾ ᱠᱟᱨᱚᱱ ᱪᱮᱫᱟᱜ ᱥᱮ ᱛᱮᱦᱮᱧ ᱟᱵᱚ ᱵᱟᱧᱪᱟᱣ ᱞᱟᱜᱟᱣ ᱵᱚᱱᱟ᱾ ᱛᱮᱦᱮᱧ ᱚᱱᱟ ᱵᱟᱵᱚᱱ ᱵᱟᱧᱪᱟᱣ ᱞᱮᱠᱷᱟᱡ ᱪᱤᱠᱟᱹᱛᱮ ᱜᱤᱫᱟᱹᱨ ᱯᱤᱫᱟᱹᱨ ᱠᱚ ᱪᱮᱫᱟ ᱥᱮ ᱟᱵᱚ ᱠᱚᱦᱚᱸ ᱪᱤᱠᱟᱹ ᱛᱮᱵᱚᱱ ᱪᱮᱫᱟ, ᱦᱮᱸ ᱥᱮ ᱵᱟᱝ? ᱛᱚ ᱚᱱᱟᱛᱮ ᱱᱮᱦᱚᱨ ᱨᱤᱠᱩᱭᱮᱥᱴ ᱢᱮᱱᱟᱜᱼᱟ, ᱚᱞᱪᱤᱠᱤ ᱡᱚᱛᱚ ᱦᱚᱲ ᱪᱮᱫ ᱡᱟᱹᱨᱩᱲ ᱠᱟᱱᱟ᱾ ᱛᱷᱚᱲᱟ ᱛᱷᱚᱲᱟ ᱧᱩᱛᱩᱢ ᱚᱞᱚᱜ ᱞᱮᱠᱟ ᱫᱚ ᱟᱨᱦᱚᱸ ᱪᱮᱫ ᱫᱚ ᱡᱟᱹᱨᱩᱲ ᱠᱟᱱ ᱜᱮᱭᱟ᱾ ᱡᱟᱦᱟᱸ ᱞᱮᱠᱟ ᱜᱮ ᱮᱱᱛᱮᱫ ᱢᱮᱱᱟ, ᱦᱚᱲ ᱠᱟᱱᱟᱢ, ᱥᱟᱱᱛᱟᱲ ᱠᱟᱱᱟᱢ, ᱛᱚ ᱵᱩᱡᱷᱟᱹᱣ ᱢᱮ ᱤᱱᱟᱹ ᱨᱮᱜᱮ ᱡᱮ ᱵᱚᱞᱮ ᱟᱢ ᱚᱞᱪᱤᱠᱤ ᱫᱚ ᱪᱮᱫ ᱛᱮᱜᱮ ᱡᱟᱹᱨᱩᱲ ᱟᱢᱟ, ᱠᱚᱢ ᱟᱨ ᱵᱮᱥᱤ ᱪᱮᱫ ᱡᱟᱹᱨᱩᱲ ᱠᱟᱱ ᱜᱮᱭᱟ, ᱴᱷᱤᱠ ᱜᱮᱭᱟ᱾ ᱯᱟᱜᱽᱞᱤ ᱠᱩᱲᱤ ᱨᱳᱥᱴ, ᱪᱮᱫ ᱮᱢ ᱢᱮᱱᱫᱟ? ᱯᱟᱜᱽᱞᱤ ᱠᱩᱲᱤ ᱨᱳᱥᱴ ᱠᱟᱫ ᱢᱮ ᱫᱚᱭ ᱛᱤᱦᱤᱧ᱾ ᱦᱮᱸ, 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 ᱯᱟᱜᱽᱞᱤ ᱠᱩᱲᱤ ᱨᱳᱥᱴ ᱠᱟᱫᱤᱧᱟ᱾ ᱚᱱᱮᱧ ᱧᱮᱞ ᱠᱟᱜ ᱜᱮᱭᱟ᱾ ᱟᱹᱰᱤ ᱠᱷᱟᱛᱟᱨᱱᱟᱠ ᱜᱮ ᱨᱳᱥᱴ ᱠᱟᱫᱤᱧᱟ᱾ ᱟᱫᱚ ᱚᱱᱟ ᱨᱮᱱᱟᱜ ᱢᱟᱱᱮ ᱡᱚᱵᱟᱵ ᱫᱚ ᱦᱟᱱᱟ ᱟᱹᱱᱰᱤᱭᱟᱹ ᱜᱩᱰᱩ ᱤᱭᱩᱴᱩᱵᱽ ᱪᱮᱱᱮᱞ ᱨᱮ ᱦᱤᱡᱩᱜᱚᱜᱼᱟ, ᱴᱷᱤᱠ ᱜᱮᱭᱟ? ᱱᱤᱭᱟᱹ ᱪᱮᱱᱮᱞ ᱨᱮᱫᱚ ᱵᱟᱝ ᱦᱤᱡᱩᱜ ᱛᱟᱵᱚᱱᱟ ᱱᱟᱦᱟᱜ᱾ ᱜᱟᱯᱟ ᱥᱮᱛᱟᱜ ᱟᱯᱞᱳᱰᱚᱜᱼᱟ ᱚᱱᱟ ᱵᱷᱤᱰᱤᱭᱳ ᱫᱚ ᱱᱟᱦᱟᱜ, ᱜᱟᱯᱟ ᱥᱮᱛᱟᱜ ᱥᱮᱫ, ᱜᱟᱯᱟ ᱥᱮᱛᱟᱜ ᱵᱮᱞᱟ ᱥᱮᱫ᱾ ᱩᱱᱤ ᱛᱤᱦᱤᱧ ᱚᱱᱟ ᱡᱟᱦᱟᱸ ᱯᱟᱜᱽᱞᱤ ᱠᱩᱲᱤ ᱨᱳᱥᱴ ᱠᱟᱫᱤᱧᱟ ᱥᱮ, ᱚᱱᱟ ᱨᱮᱱᱟᱜ ᱡᱚᱵᱟᱵ ᱫᱚ ᱟᱹᱱᱰᱤᱭᱟᱹ ᱜᱩᱰᱩ ᱤᱭᱩᱴᱩᱵᱽ ᱪᱮᱱᱮᱞ ᱨᱮᱵᱚᱱ ᱮᱢᱟᱭᱟ᱾ ᱜᱟᱯᱟ ᱥᱮᱛᱟᱜ 7 ᱵᱟᱡᱮ ᱥᱮᱫ ᱟᱯᱞᱳᱰᱤᱝᱚᱜᱼᱟ, ᱴᱷᱤᱠ ᱜᱮᱭᱟ? ᱜᱟᱯᱟ ᱥᱮᱛᱟᱜ 7 ᱵᱟᱡᱮ ᱥᱮᱫ᱾ ᱧᱮᱞ ᱠᱟᱜ ᱜᱮᱭᱟ ᱵᱚᱱ, ᱠᱷᱟᱛᱟᱨᱱᱟᱠ ᱜᱮ ᱨᱳᱥᱴ ᱠᱟᱜ ᱵᱚᱱᱟ᱾ ᱟᱫᱚ ᱚᱱᱟᱜᱮ ᱜᱩᱱᱟᱹᱱ ᱪᱤᱱᱛᱟᱹ ᱵᱟᱲᱟ ᱦᱩᱭᱩᱜ ᱠᱟᱱᱟ, ᱚᱠᱟ ᱴᱟᱭᱤᱯ ᱛᱮ ᱢᱟᱨᱮ ᱦᱩᱭᱩᱜᱼᱟ, ᱚᱠᱟ ᱴᱟᱭᱤᱯ ᱛᱮ ᱮᱠᱥᱮᱱᱮ ᱦᱩᱭᱩᱜᱼᱟ, ᱚᱠᱟ ᱴᱟᱭᱤᱯ ᱛᱮ ᱮᱢᱟᱭ ᱦᱩᱭᱩᱜᱼᱟ, ᱚᱱᱟᱜᱮ ᱜᱩᱱᱟᱹᱱ ᱪᱤᱱᱛᱟᱹ ᱵᱟᱲᱟᱜ ᱠᱟᱱᱟ᱾ ᱚᱱᱟ ᱜᱩᱱᱟᱹᱱ ᱪᱤᱱᱛᱟᱹ ᱨᱮᱜᱮ ᱢᱮᱱᱟᱜ ᱵᱚᱱᱟ, ᱴᱷᱤᱠ ᱜᱮᱭᱟ᱾ ᱮᱢ ᱠᱷᱟᱡ ᱫᱚ ᱵᱷᱟᱞᱤ ᱢᱚᱛᱚ ᱛᱮᱜᱮ ᱮᱢᱟᱭ ᱦᱩᱭᱩᱜᱼᱟ ᱱᱟᱦᱟᱜ᱾ ᱟᱫᱚ ᱟᱹᱱᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱵᱷᱩᱥ ᱜᱩᱰᱩ ᱨᱮᱫᱚ ᱵᱟᱝ ᱦᱤᱡᱩᱜᱼᱟ ᱱᱟᱦᱟᱜ, ᱟᱹᱱᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ ᱦᱤᱡᱩᱜᱼᱟ, ᱴᱷᱤᱠ ᱜᱮᱭᱟ᱾ ᱟᱯᱮ ᱪᱟᱞᱟᱜ ᱛᱟᱵᱚᱱ ᱯᱮ, ᱵᱷᱤᱡᱤᱴᱚᱜ ᱛᱟᱵᱚᱱ ᱯᱮ, ᱟᱨ ᱵᱤᱱᱫᱟᱥ ᱥᱟᱯᱳᱨᱴ ᱮᱢ ᱛᱟᱵᱚᱱ ᱯᱮ᱾ ᱛᱮᱦᱮᱧ ᱟᱯᱮ ᱡᱩᱫᱤ ᱵᱟᱝ ᱯᱮ ᱥᱟᱯᱳᱨᱴᱟ ᱵᱚᱭᱦᱟ, ᱚᱠᱚᱭ ᱮᱢᱚᱜᱼᱟ ᱥᱟᱯᱳᱨᱴ? ᱵᱩᱡᱷᱟᱹᱣ ᱫᱟᱯᱮ? ᱯᱟᱜᱽᱞᱤ ᱠᱩᱲᱤᱭᱟᱜ ᱜᱟᱸᱰ ᱵᱚᱱ ᱯᱷᱟᱴᱟᱣᱟ, ᱟᱞᱚᱯᱮ ᱪᱤᱱᱛᱟᱹᱜᱼᱟ᱾ ᱩᱱᱤ ᱢᱟᱱᱮ ᱦᱚᱲ ᱵᱟᱭ ᱪᱤᱱᱦᱟᱹᱣᱮᱫ ᱠᱚᱣᱟ ᱥᱮ, ᱞᱟᱹᱴᱩ ᱠᱟᱹᱴᱤᱡ ᱦᱚᱲ, ᱩᱱᱤᱭᱟᱜ ᱜᱟᱸᱰ ᱵᱚᱱ ᱯᱷᱟᱴᱟᱣᱟ, ᱟᱞᱚᱯᱮ ᱪᱤᱱᱛᱟᱹᱜᱼᱟ᱾ ᱢᱟᱱᱮ ᱵᱷᱩᱥ ᱜᱩᱰᱩ ᱥᱮ ᱟᱹᱱᱰᱤᱭᱟᱹ ᱜᱩᱰᱩ, ᱵᱷᱩᱥ ᱜᱩᱰᱩ ᱴᱷᱮᱡ ᱠᱷᱚᱡ ᱤᱠᱟᱹᱭ ᱧᱟᱢᱟᱭ, ᱧᱟᱢᱟᱭ, ᱢᱮᱱᱠᱷᱟᱱ ᱟᱹᱱᱰᱤᱭᱟᱹ ᱜᱩᱰᱩ ᱫᱚ ᱵᱟᱭ ᱤᱠᱟᱹᱭᱮᱭᱟ᱾ ᱴᱷᱤᱠ ᱜᱮᱭᱟ᱾ ᱵᱷᱩᱥ ᱜᱩᱰᱩ ᱫᱚ ᱟᱪᱪᱷᱟ ᱛᱷᱤᱨ ᱦᱟᱛᱟᱲ ᱠᱟᱱᱟᱭ᱾ ᱵᱷᱩᱥ ᱜᱩᱰᱩ ᱛᱷᱤᱨ ᱠᱟᱱ ᱛᱮᱫᱚ ᱩᱱᱤ ᱫᱚ ᱦᱩᱫᱤᱥ ᱠᱟᱱᱟ ᱡᱮ ᱵᱚᱞᱮ ᱵᱷᱩᱥ ᱜᱩᱰᱩ ᱛᱷᱤᱨ ᱠᱟᱱᱟ, ᱪᱮᱫ ᱦᱚᱸ ᱵᱟᱭ ᱢᱤᱛᱟᱹᱧᱟ ᱱᱟᱦᱟᱜ᱾ ᱛᱚᱵᱮ ᱚᱱᱟ ᱠᱟᱛᱷᱟ ᱟᱹᱱᱰᱤᱭᱟᱹ ᱜᱩᱰᱩ ᱫᱚ ᱵᱟᱭ ᱥᱟᱦᱟᱣᱟ ᱥᱮ᱾ ᱟᱹᱱᱰᱤᱭᱟᱹ ᱜᱩᱰᱩ ᱫᱚ ᱚᱲᱮᱡ ᱥᱟᱨ ᱵᱟᱞᱟ ᱠᱟᱱᱟᱭ ᱥᱮ᱾ ᱚᱱᱟ ᱨᱮᱱᱟᱜ ᱨᱤᱯᱞᱮ ᱨᱳᱥᱴᱤᱝ ᱵᱷᱤᱰᱤᱭᱳ ᱱᱟᱦᱟᱜ ᱜᱟᱯᱟ ᱥᱮᱛᱟᱜ 7 ᱵᱟᱡᱮ ᱟᱯᱞᱳᱰᱤᱝᱚᱜᱼᱟ ᱟᱹᱱᱰᱤᱭᱟᱹ ᱜᱩᱰᱩ ᱤᱭᱩᱴᱩᱵᱽ ᱪᱮᱱᱮᱞ ᱨᱮᱜᱮ, ᱴᱷᱤᱠ ᱜᱮᱭᱟ᱾ ᱦᱮᱸ, ᱵᱟᱭᱟᱨ ᱚᱱᱩᱡᱽ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ तिलक मार्डी, मेरा गोवा में है बारहमासिया। ᱜᱤᱨᱤᱰᱤ᱾ ᱨᱚᱜᱷᱩᱱᱟᱛᱷ ᱥᱚᱨᱮᱱ, ᱡᱚᱦᱟᱨ ᱜᱮ ᱵᱷᱩᱥᱜᱩᱰᱩ ᱫᱟᱫᱟ, ᱟᱢᱟᱜ ᱛᱟᱭᱚᱢ ᱨᱮᱜᱮ ᱢᱮᱱᱟᱭᱟ᱾ ᱡᱚᱦᱟᱨ ᱜᱮ, ᱡᱚᱦᱟᱨ ᱜᱮ ᱵᱷᱩᱥᱜᱩᱰᱩ ᱫᱟᱫᱟ᱾ ᱟᱢᱟᱜ ᱵᱚᱞ ᱛᱟᱭᱚᱢ ᱨᱮᱜᱮ ᱢᱮᱱᱟᱭᱟ᱾ ᱚᱠᱚᱭ ᱢᱮᱱᱟᱭᱟ ᱵᱚᱭᱦᱟ? ᱚᱠᱚᱭ ᱢᱮᱱᱟᱭᱟ? ᱠᱞᱤᱭᱟᱨ ᱧᱚᱜ ᱠᱟᱞᱟᱝ ᱢᱮ᱾ ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱫᱷᱟᱢᱟᱠᱟ ᱞᱟᱭᱤᱠ ᱮᱢ ᱯᱮ᱾ ᱵᱷᱩᱥᱜᱩᱰᱩ ᱨᱮᱱ ᱯᱷᱚᱞᱳᱣᱟᱨ ᱛᱤᱱᱟᱹᱜ ᱢᱮᱱᱟᱜ ᱯᱮᱭᱟ, ᱟᱯᱮ ᱫᱮᱠᱷᱟᱣ ᱯᱮ ᱡᱮ ᱯᱟᱣᱟᱨ ᱛᱤᱱᱟᱹᱜ ᱜᱟᱱ ᱢᱮᱱᱟᱜᱼᱟ ᱵᱷᱩᱥᱜᱩᱰᱩᱣᱟᱜ, ᱚᱱᱟ ᱫᱮᱠᱷᱟᱣ ᱛᱟᱵᱚᱱ ᱯᱮ ᱛᱷᱚᱲᱟ ᱜᱟᱱ, ᱡᱮ ᱛᱤᱱᱟᱹᱜ ᱜᱟᱱ ᱯᱟᱣᱟᱨ, ᱛᱤᱱᱟᱹᱜ ᱜᱟᱱ ᱥᱟᱯᱳᱨᱴ ᱯᱮ ᱮᱢᱚᱜᱚᱜ ᱠᱟᱱᱟ ᱫᱤᱥᱚᱢ ᱦᱚᱲ ᱥᱮ ᱵᱚᱭᱦᱟ ᱠᱚ, ᱛᱤᱱᱟᱹᱜ ᱜᱟᱱ ᱥᱟᱯᱳᱨᱴ ᱯᱮ ᱮᱢᱟᱣᱟᱹᱧ ᱠᱟᱱᱟ, ᱛᱤᱱᱟᱹᱜ ᱯᱮ ᱫᱩᱞᱟᱹᱲ ᱤᱫᱤᱧ ᱠᱟᱱᱟ, ᱛᱤᱱᱟᱹᱜ ᱜᱟᱱ ᱯᱮ ᱪᱟᱦᱟᱣ ᱤᱫᱤᱧ ᱠᱟᱱᱟ, ᱞᱟᱹᱭ ᱛᱟᱵᱚᱱ ᱯᱮ᱾ ᱱᱚᱣᱟᱴᱟᱜ ᱱᱟᱦᱟᱜ ᱨᱚᱜᱷᱩᱱᱟᱛᱷ ᱥᱚᱨᱮᱱ ᱵᱚᱭᱦᱟ, ᱟᱢᱤᱧ ᱢᱮᱛᱟᱢ ᱠᱟᱱᱟ, ᱡᱟᱦᱟᱸᱴᱟᱜ ᱟᱢ ᱠᱚᱢᱮᱱᱴ ᱠᱮᱫ ᱛᱟᱞᱟᱝᱟ, ᱚᱱᱟ ᱛᱷᱚᱲᱟ ᱠᱞᱤᱭᱟᱨ ᱧᱚᱜ ᱞᱟᱝ ᱢᱮ᱾ ᱚᱱᱟ ᱠᱷᱟᱹᱞᱤᱧ ᱵᱩᱡᱷᱟᱹᱣᱮᱫ ᱠᱟᱱᱟ, ᱛᱷᱚᱲᱟ ᱜᱟᱱᱤᱧ ᱵᱩᱡᱷᱟᱹᱣ ᱫᱟᱲᱮᱭᱟᱜ ᱠᱟᱱᱟ, ᱛᱷᱚᱲᱟ ᱜᱟᱱ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱛᱟᱭᱚᱢ ᱨᱮᱜᱮ ᱢᱮᱱᱟᱭᱟ, ᱚᱠᱚᱭ ᱢᱮᱱᱟᱭᱟ ᱛᱟᱭᱚᱢ ᱨᱮᱜᱮ? ᱡᱚᱦᱟᱨ ᱜᱮ᱾ ᱡᱚᱦᱟᱨ ᱜᱮ ᱵᱚᱭᱦᱟ, ᱨᱚᱜᱷᱩᱱᱟᱛᱷ ᱵᱚᱭᱦᱟ, ᱡᱚᱦᱟᱨ ᱜᱮ᱾ ᱟᱢ ᱫᱩᱵᱟᱨᱟ ᱢᱮᱥᱮᱡᱽ ᱛᱟᱞᱟᱝ ᱢᱮ, ᱠᱞᱤᱭᱟᱨ ᱞᱟᱝ ᱢᱮ᱾ ᱛᱤᱞᱚᱠ ᱢᱟᱨᱟᱱᱰᱤ, ᱢᱮᱨᱟ ᱜᱚᱢ ᱦᱮ᱾ ᱢᱟᱭᱟᱢ᱾ ᱢᱮᱨᱟ ᱜᱚᱣᱟᱱ᱾ ᱢᱚᱡᱽ ᱧᱚᱜ ᱛᱮ ᱠᱚᱢᱮᱱᱴ ᱛᱟᱵᱚᱱ ᱯᱮ, ᱵᱩᱡᱷᱟᱹᱣ ᱦᱚᱪᱚᱭᱤᱧ ᱯᱮ᱾ ᱵᱟᱝ ᱫᱚ ᱤᱧ ᱜᱮ ᱵᱟᱹᱧ ᱯᱟᱲᱦᱟᱣ ᱫᱟᱲᱮᱭᱟᱜ ᱠᱟᱱ᱾ ᱛᱤᱞᱚᱠ ᱢᱟᱨᱟᱱᱰᱤ ᱵᱚᱭᱦᱟ, ᱫᱚᱵᱟᱨᱟ ᱨᱤᱯᱤᱴ ᱢᱮ, ᱨᱤᱯᱤᱴ ᱢᱮ᱾ ᱠᱚᱢᱮᱱᱴ ᱛᱟᱵᱚᱱ ᱯᱮ, ᱫᱷᱟᱢᱟᱠᱟ ᱠᱚᱢᱮᱱᱴ ᱛᱟᱵᱚᱱ ᱯᱮ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ᱾ ᱦᱮᱸᱫᱟᱭᱟ ᱳᱭ, ᱜᱟᱹᱪᱷᱤ ᱜᱚᱰᱟᱢ ᱡᱩᱛ ᱠᱮᱫᱟ, ᱵᱟᱢ ᱞᱟᱹᱭ ᱫᱤᱧᱟ ᱵᱟᱝ? ᱟᱹᱰᱤ ᱛᱮ ᱪᱟᱞᱟᱠ ᱠᱚᱲᱟ ᱠᱟᱱ ᱜᱮᱭᱟᱢ ᱭᱟ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ᱾ ᱡᱚᱦᱟᱨ ᱜᱮ ᱫᱟᱫᱟ, ᱪᱮᱫ ᱮᱢ ᱪᱮᱠᱟᱭᱮᱫᱟ? ᱵᱟᱥ, ᱴᱟᱭᱤᱢ ᱯᱟᱥ ᱦᱩᱭᱩᱜ ᱠᱟᱱᱟ ᱵᱚᱭᱦᱟ, ᱫᱩᱲᱩᱵ ᱦᱩᱭ ᱠᱟᱱᱟ, ᱪᱮᱫ ᱮᱢ ᱪᱮᱠᱟᱭᱟ? ᱟᱹᱰᱤ ᱢᱟᱨᱟᱝ ᱞᱟᱭᱤᱵᱷ ᱢᱟ ᱦᱩᱭᱮᱱ ᱛᱟᱵᱚᱱ, ᱜᱷᱚᱱᱴᱟ ᱠᱷᱟᱱᱤᱠ ᱥᱮᱴᱮᱨ ᱮᱱᱟ᱾ ᱜᱚᱞᱯᱚ ᱛᱮᱢᱟ ᱵᱷᱟᱜᱟᱜ ᱜᱮ ᱵᱟᱝ ᱢᱮᱱᱚᱜ ᱠᱟᱱ ᱢᱚᱱ ᱢᱟ, ᱠᱤᱱᱛᱩ ᱴᱟᱭᱤᱢ ᱢᱟ ᱟᱹᱰᱤ ᱡᱤᱞᱤᱧ ᱪᱟᱞᱟᱣᱮᱱ ᱫᱚ, 1 ᱜᱷᱚᱱᱴᱟ ᱠᱟᱪᱷᱟ ᱠᱟᱪᱷᱤ᱾ ᱟᱪᱪᱷᱟ, ᱜᱷᱚᱱᱴᱟ ᱯᱩᱨᱟᱹᱣ ᱞᱮᱱ ᱜᱮ, 54 ᱢᱤᱱᱤᱴ ᱦᱩᱭ ᱠᱟᱱᱟ ᱛᱚ᱾ ᱜᱚᱞᱯᱚ ᱛᱮᱢᱟ ᱵᱷᱟᱜᱟᱣ ᱢᱟ ᱵᱟᱝ ᱵᱷᱟᱜᱟᱣ ᱠᱟᱱ ᱫᱚ, ᱟᱯᱮᱭᱟᱜ ᱚᱯᱤᱱᱤᱭᱚᱱ, ᱢᱚᱱ ᱨᱮᱱᱟᱜ ᱠᱟᱛᱷᱟ ᱵᱟᱲᱟᱭ ᱥᱟᱱᱟᱭᱮᱫᱤᱧ ᱠᱟᱱᱟ ᱤᱧ ᱦᱚᱸ᱾ ᱫᱩᱲᱩᱵ ᱠᱟᱹᱱᱟᱹᱧ ᱵᱚᱭᱦᱟ, ᱴᱟᱭᱤᱢᱤᱧ ᱯᱟᱥ ᱮᱫ ᱠᱟᱱᱟ ᱫᱟᱨᱮ ᱵᱩᱴᱟᱹ ᱨᱮ᱾ ᱴᱷᱤᱠ ᱜᱮᱭᱟ᱾ ᱫᱷᱚᱨᱚᱢ ᱰᱟᱺᱜᱩᱣᱟᱹ, BSK ᱦᱟᱸᱥᱫᱟ ᱥᱴᱟᱨ᱾ ᱫᱩᱲᱩᱵ ᱠᱟᱱ ᱛᱟᱞᱟᱝᱟᱹᱧ, ᱫᱩᱲᱩᱵ ᱠᱟᱱ ᱛᱟᱞᱟᱝᱟᱹᱧ, ᱫᱩᱲᱩᱵ ᱠᱟᱱ ᱛᱟᱵᱚᱱᱟᱹᱧ ᱡᱚᱛᱚ ᱦᱚᱲ ᱜᱮ᱾ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ ᱤᱧᱟᱹᱜ ᱞᱟᱭᱤᱵᱷ ᱨᱮ ᱡᱚᱯᱲᱟᱜ ᱞᱟᱹᱜᱤᱫ ᱛᱮ᱾ ᱪᱮᱫ ᱮᱢ ᱪᱮᱠᱟᱭᱟ, ᱥᱤᱛᱩᱝ ᱠᱟᱱᱟ, ᱫᱟᱬᱟᱱ ᱵᱟᱝ ᱥᱟᱱᱟ ᱠᱟᱱᱟ, ᱚᱠᱟᱨᱮᱢ ᱫᱟᱬᱟᱱᱟ ᱟᱹᱣᱲᱤ? ᱚᱱᱟ ᱠᱟᱨᱚᱱᱟᱜ ᱛᱮ ᱫᱟᱨᱮ ᱵᱩᱴᱟᱹ ᱨᱮ ᱫᱩᱲᱩᱵ ᱠᱟᱛᱮ ᱟᱯᱮ ᱥᱚᱸᱜᱮ ᱜᱟᱯᱟᱞᱢᱟᱨᱟᱣ ᱦᱩᱭᱩᱜᱚᱜ ᱠᱟᱱᱟ᱾ ᱵᱷᱤᱰᱤᱭᱳ ᱢᱟ ᱦᱤᱡᱩᱜ ᱜᱮᱭᱟ ᱟᱹᱭᱩᱵ ᱵᱮᱞᱟ ᱥᱮᱫ ᱦᱩᱭᱩᱜᱚᱜ, ᱟᱹᱭᱩᱵ ᱵᱮᱞᱟ ᱫᱚ ᱵᱟᱝᱟ, ᱱᱟᱦᱟᱜ ᱠᱤᱪᱷᱩ ᱠᱷᱚᱱ ᱯᱚᱨᱮ ᱜᱮ ᱱᱟᱦᱟᱜ ᱦᱤᱡᱩᱜᱚᱜᱼᱟ ᱵᱷᱤᱰᱤᱭᱳ ᱫᱚ᱾ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ, ᱫᱷᱟᱢᱟᱠᱟ ᱞᱟᱭᱤᱠ ᱛᱟᱵᱚᱱ ᱯᱮ᱾ ᱠᱚᱧᱪᱩᱥᱤ, ᱪᱮᱫᱟᱜ ᱠᱚᱧᱪᱩᱥᱤ ᱫᱚ? ᱪᱮᱫ ᱯᱚᱭᱥᱟ ᱞᱟᱜᱟᱜ ᱠᱟᱱᱟ? ᱫᱷᱟᱢᱟᱫᱷᱟᱢ ᱞᱟᱭᱤᱠ ᱛᱟᱵᱚᱱ ᱯᱮ ᱟᱨ ᱫᱮᱠᱷᱟᱣ ᱯᱮ ᱛᱤᱱᱟᱹᱜ ᱜᱟᱱ ᱥᱟᱯᱳᱨᱴ᱾ ᱞᱟᱦᱟ ᱵᱟᱨ ᱰᱤᱵᱮᱴ ᱨᱮ ᱡᱟ ᱵᱤᱱ ᱦᱮᱡ ᱞᱮᱱᱟ, ᱩᱱᱨᱮ ᱤᱱᱠᱟ 50-60 ᱴᱤ ᱜᱟᱱ ᱵᱚᱭᱦᱟ ᱱᱟᱣᱟᱱ ᱠᱚᱯᱮ ᱡᱚᱲᱟᱣ ᱞᱮᱱᱟ ᱪᱮᱱᱮᱞ ᱨᱮ, 50-60 ᱡᱚᱱ ᱜᱟᱱ ᱯᱮ ᱡᱚᱲᱟᱣ ᱞᱮᱱᱟ᱾ ᱛᱚ ᱱᱤᱭᱟᱹ ᱵᱟᱨ, ᱞᱟᱦᱟ ᱵᱟᱨ 1 ᱜᱷᱚᱱᱴᱟ ᱰᱤᱵᱮᱴ ᱦᱩᱭ ᱞᱮᱱᱟ, ᱛᱚ ᱞᱟᱦᱟ ᱵᱟᱨ 1 ᱜᱷᱚᱱᱴᱟ ᱰᱤᱵᱮᱴ ᱨᱮ ᱟᱯᱮ 60 ᱡᱚᱱ ᱜᱟᱱ ᱯᱮ ᱡᱚᱲᱟᱣ ᱞᱮᱱᱟ᱾ ᱡᱚᱯᱲᱟᱣ ᱵᱚᱞᱛᱮ ᱥᱟᱵᱥᱠᱨᱟᱭᱤᱵ ᱞᱮᱫ ᱛᱤᱧᱟᱹ ᱯᱮ ᱪᱮᱱᱮᱞ, ᱥᱟᱵᱥᱠᱨᱟᱭᱤᱵ ᱞᱮᱫ ᱛᱤᱧᱟᱹ ᱯᱮ 1 ᱜᱷᱚᱱᱴᱟ ᱨᱮ᱾ ᱟᱫᱚ ᱛᱤᱦᱤᱧᱟᱜ ᱞᱟᱭᱤᱵᱷ ᱨᱮ, ᱛᱤᱦᱤᱧᱟᱜ ᱞᱟᱭᱤᱵᱷ ᱡᱟᱦᱟᱸ ᱫᱚ 56 ᱢᱤᱱᱤᱴ 23 ᱥᱮᱠᱮᱱᱰ 24 ᱥᱮᱠᱮᱱᱰ ᱦᱩᱭᱩᱜᱚᱜ ᱠᱟᱱᱟ, 1 ᱜᱷᱚᱱᱴᱟ ᱠᱚᱵᱷᱟᱨ ᱞᱮᱱᱠᱷᱟᱡ ᱜᱮ ᱱᱟᱦᱟᱜ ᱵᱚᱱ ᱵᱷᱟᱜᱟᱜᱼᱟ, ᱴᱷᱤᱠ ᱜᱮᱭᱟ? ᱵᱟᱠᱷᱟᱡ ᱞᱚᱢᱵᱟᱜ ᱛᱟᱵᱚᱱᱟ, ᱡᱤᱞᱤᱧᱚᱜ ᱛᱟᱵᱚᱱᱟ ᱛᱚ᱾ ᱟᱫᱚ ᱛᱤᱦᱤᱧᱟᱜ ᱞᱟᱭᱤᱵᱷ ᱨᱮ ᱛᱤᱱᱟᱹᱜ ᱜᱟᱱ ᱱᱟᱣᱟᱱ ᱵᱚᱭᱦᱟ ᱯᱮ ᱡᱚᱲᱟᱜ ᱠᱟᱱᱟ, ᱥᱟᱵᱥᱠᱨᱟᱭᱤᱵ ᱮᱫ ᱠᱟᱱᱟ ᱯᱮ, ᱛᱤᱦᱤᱧ ᱱᱟᱦᱟᱜ ᱵᱩᱡᱷᱟᱹᱜᱼᱟ᱾ ᱟᱨ ᱛᱤᱱᱟᱹᱜ ᱜᱟᱱ ᱯᱮ ᱪᱟᱦᱟᱣ ᱫᱤᱧ ᱠᱟᱱᱟ᱾ ᱟᱨ ᱡᱟᱫᱟ ᱥᱮ ᱡᱟᱫᱟ ᱞᱟᱭᱤᱠ ᱛᱟᱵᱚᱱ ᱯᱮ, ᱞᱟᱭᱤᱠ ᱨᱮ ᱟᱯᱮᱭᱟᱜ ᱠᱚᱢᱡᱳᱨᱤ ᱦᱩᱭᱩᱜᱚᱜ ᱠᱟᱱᱟ᱾ ᱞᱟᱭᱤᱠ ᱛᱟᱵᱚᱱ ᱯᱮ, ᱞᱟᱭᱤᱠ ᱨᱮᱜᱮ ᱛᱚ ᱢᱚᱡᱽ ᱦᱩᱭᱩᱜᱚᱜᱼᱟ᱾ ᱞᱟᱭᱤᱠ ᱞᱮᱠᱷᱟᱡ ᱯᱮ ᱪᱮᱫ ᱵᱚᱞᱮ ᱤᱧᱟᱹᱜ ᱢᱚᱱ ᱨᱮ ᱢᱤᱫᱴᱮᱡ ᱡᱟᱜᱽᱨᱚᱛᱚ, ᱢᱤᱫᱴᱮᱡ ᱡᱟᱜᱟᱜᱼᱟ ᱡᱮ ᱵᱚᱞᱮ ᱦᱮᱸ ᱥᱟᱹᱨᱤ ᱜᱮ ᱟᱯᱮ ᱤᱧᱟᱹᱜ ᱥᱟᱯᱳᱨᱴ ᱨᱮ ᱢᱮᱱᱟᱜ ᱯᱮᱭᱟ, ᱥᱮ ᱫᱤᱞ ᱫᱟᱲᱮ ᱟᱯᱮᱭᱟᱜ ᱢᱚᱱᱮ ᱨᱮᱱᱟᱜ, ᱢᱚᱱ ᱵᱷᱤᱛᱨᱤ ᱠᱷᱚᱡ ᱯᱮ ᱮᱢᱟᱣᱟᱹᱧ ᱠᱟᱱᱟ, ᱢᱤᱫᱴᱮᱡ ᱢᱚᱱ ᱨᱮ ᱠᱮᱴᱮᱡ ᱫᱟᱲᱮ ᱵᱮᱱᱟᱜ ᱛᱤᱧᱟᱹ᱾ ᱟᱨ ᱵᱟᱝ ᱯᱮ ᱞᱟᱭᱤᱠ ᱞᱮᱠᱷᱟᱡ ᱫᱚ ᱪᱤᱠᱟ ᱞᱮᱠᱟ, ᱚᱠᱟ ᱞᱮᱠᱟ ᱦᱩᱭᱩᱜᱚᱜᱼᱟ ᱚᱱᱟ ᱫᱚ? ᱞᱟᱭᱤᱠ ᱛᱟᱵᱚᱱ ᱯᱮ ᱵᱤᱱᱫᱟᱥ, ᱵᱷᱤᱰᱤᱭᱳ ᱠᱚᱨᱮ ᱦᱚᱸ ᱵᱤᱱᱫᱟᱥ᱾ ᱟᱯᱮ ᱵᱩᱡᱷᱟᱹᱣ ᱠᱟᱜ ᱯᱮ, ᱟᱯᱮ ᱨᱮᱱ ᱵᱚᱭᱦᱟ ᱠᱟᱱ ᱜᱤᱭᱟᱹᱧ, ᱟᱯᱮ ᱞᱮᱠᱟᱱ ᱨᱮᱸᱜᱮᱡ ᱱᱟᱪᱟᱨ ᱠᱚᱲᱟ ᱜᱤᱫᱽᱨᱟᱹ ᱠᱟᱱ ᱜᱤᱭᱟᱹᱧ, ᱱᱟᱠᱤ ᱤᱧ ᱫᱚ ᱠᱤᱥᱟᱹᱬ ᱚᱲᱟᱜ ᱨᱮᱱ ᱠᱚᱲᱟ ᱜᱤᱫᱽᱨᱟᱹ ᱠᱟᱹᱱᱟᱹᱧ᱾ ᱴᱷᱤᱠ ᱜᱮᱭᱟ, ᱟᱯᱮ ᱞᱮᱠᱟᱱ ᱨᱮᱸᱜᱮᱡ ᱚᱲᱟᱜ ᱨᱮᱱ ᱠᱚᱲᱟ ᱜᱤᱫᱽᱨᱟᱹ ᱠᱟᱱ ᱜᱤᱭᱟᱹᱧ, ᱤᱧ ᱦᱚᱸ ᱱᱟᱪᱟᱨ ᱚᱲᱟᱜ, ᱤᱧ ᱦᱚᱸᱧ ᱱᱟᱪᱟᱨ ᱜᱮᱭᱟ ᱟᱯᱮ ᱞᱮᱠᱟ ᱜᱮ, ᱟᱯᱮ ᱞᱮᱠᱟ ᱜᱤᱧ ᱨᱮᱸᱜᱮᱡ ᱜᱮᱭᱟ᱾ ᱴᱷᱤᱠ ᱜᱮᱭᱟ, ᱟᱯᱮ ᱞᱮᱠᱟ ᱜᱤᱧ ᱨᱮᱸᱜᱮᱡ ᱜᱮᱭᱟ, ᱟᱨ ᱟᱯᱮ ᱞᱮᱠᱟ ᱜᱮ ᱤᱱᱟᱹᱜ ᱜᱟᱱ ᱵᱩᱫᱽᱫᱷᱤ ᱫᱚ ᱵᱟᱹᱱᱩᱜ ᱛᱤᱧᱟᱹ, ᱠᱚᱢ ᱵᱮᱥᱤ ᱢᱮᱱᱟᱜ ᱛᱤᱧ ᱜᱮᱭᱟ, ᱵᱷᱟᱞᱤ ᱟᱨ ᱵᱟᱹᱲᱤᱡ ᱫᱚᱧ ᱵᱩᱡᱷᱟᱹᱣ ᱫᱟᱲᱮᱭᱟᱜ ᱜᱮᱭᱟ᱾ ᱟᱯᱮ ᱞᱮᱠᱟᱱ ᱨᱮᱸᱜᱮᱡ ᱵᱚᱭᱦᱟ ᱠᱟᱱ ᱜᱤᱭᱟᱹᱧ ᱤᱧ ᱦᱚᱸ, ᱟᱯᱮ ᱞᱮᱠᱟᱱ ᱵᱚᱭᱦᱟ ᱠᱟᱱ ᱜᱤᱭᱟᱹᱧ ᱤᱧ ᱦᱚᱸ᱾ ᱟᱯᱮ ᱫᱚ ᱟᱞᱚᱯᱮ ᱦᱩᱫᱤᱥᱚᱜᱼᱟ ᱟᱹᱰᱤ ᱢᱟᱨᱟᱝ ᱥᱮᱞᱤᱵᱨᱤᱴᱤ ᱠᱟᱹᱱᱟᱹᱧ, ᱚᱱᱟ ᱫᱚ ᱟᱞᱚᱯᱮ ᱦᱩᱫᱤᱥᱚᱜᱼᱟ᱾ ᱥᱟᱫᱷᱟᱨᱚᱱ ᱢᱤᱫᱴᱮᱱ ᱟᱯᱮ ᱞᱮᱠᱟᱱ ᱢᱟᱹᱱᱢᱤ ᱠᱟᱱ ᱜᱤᱭᱟᱹᱧ, ᱟᱯᱮ ᱞᱮᱠᱟᱱ ᱢᱤᱫᱴᱮᱱ ᱵᱚᱭᱦᱟ ᱠᱟᱱ ᱜᱤᱭᱟᱹᱧ, ᱟᱯᱮ ᱨᱮᱱ ᱵᱚᱱᱫᱷᱩ ᱜᱟᱛᱮ ᱢᱚᱱᱮ ᱠᱟᱛᱮ ᱟᱯᱮ ᱫᱚ ᱵᱩᱡᱷᱟᱹᱣ ᱠᱟᱜ ᱯᱮ, ᱟᱯᱮ ᱨᱮᱱ ᱵᱚᱱᱫᱷᱩ ᱠᱟᱱ ᱜᱤᱭᱟᱹᱧ᱾ ᱟᱫᱚ ᱚᱱᱮᱧ ᱢᱮᱱ ᱟᱠᱟᱫ ᱞᱟᱦᱟ ᱞᱟᱭᱤᱵᱷ ᱠᱚᱨᱮᱧ ᱢᱮᱱ ᱟᱠᱟᱫ, ᱯᱨᱚᱵᱞᱮᱢ ᱨᱮᱯᱮ ᱧᱩᱨᱩᱜᱼᱟ, ᱡᱟᱦᱟᱱᱟᱜ ᱚᱥᱩᱵᱤᱫᱷᱟ ᱨᱮᱯᱮ ᱧᱩᱨᱩᱜᱼᱟ, ᱚᱵᱚᱥᱥᱳᱭ ᱱᱩᱭ ᱵᱷᱩᱥ ᱜᱩᱰᱩ ᱢᱤᱫ ᱫᱚᱢ ᱯᱮ ᱵᱟᱲᱟᱭ ᱦᱚᱪᱚᱭᱮᱭᱟ ᱡᱮ ᱛᱤᱱᱟᱹᱜ ᱜᱟᱱ ᱥᱟᱹᱨᱤ ᱜᱮ ᱟᱯᱮ ᱞᱟᱹᱜᱤᱫ ᱛᱮ, ᱟᱯᱮ ᱦᱮᱞᱯ ᱵᱟᱠᱷᱨᱟ ᱛᱮ, ᱜᱚᱲᱚ ᱟᱯᱮ ᱞᱟᱹᱜᱤᱫ ᱛᱮ ᱨᱮᱵᱮᱱ ᱢᱮᱱᱟᱭᱟ ᱥᱮ ᱵᱟᱹᱱᱩᱭᱟ᱾ ᱟᱯᱮ ᱢᱤᱫ ᱫᱚᱢ ᱢᱮᱛᱟ ᱞᱟᱜᱟᱣᱟᱹᱧ ᱯᱮ, ᱥᱮ ᱡᱟᱦᱟᱱᱟᱜ ᱵᱤᱯᱚᱫ ᱨᱮᱯᱮ ᱧᱩᱨᱩ ᱞᱮᱱᱠᱷᱟᱱ ᱚᱵᱚᱥᱥᱳᱭ ᱱᱩᱭ ᱵᱷᱩᱥ ᱜᱩᱰᱩ ᱯᱮ ᱧᱩᱢ ᱛᱤᱭᱟᱹᱜᱮᱭᱟ᱾ ᱟᱯᱮ ᱡᱮᱢᱚᱱ ᱯᱮ ᱥᱟᱯᱳᱨᱴ ᱠᱟᱣᱫᱤᱧᱟ, ᱴᱷᱤᱠ ᱤᱧ ᱦᱚᱸ ᱱᱚᱝᱠᱟ ᱜᱤᱧ ᱥᱟᱯᱳᱨᱴ ᱫᱟᱲᱮᱭᱟᱯᱮᱭᱟ᱾ ᱱᱤᱱᱟᱹᱜ ᱜᱟᱱ ᱠᱷᱚᱢᱚᱛᱟ ᱤᱧ ᱴᱷᱮᱱ ᱢᱮᱱᱟᱜᱼᱟ᱾ ᱡᱟᱦᱟᱸ ᱛᱤᱱᱟᱹᱜ ᱤᱧ ᱨᱮᱸᱜᱮᱡ ᱜᱮ ᱨᱮᱦᱚᱸ, ᱮᱱᱛᱮ ᱨᱮᱦᱚᱸ ᱤᱧᱟᱹᱜ ᱫᱤᱞ ᱫᱟᱲᱮ ᱠᱷᱚᱢᱚᱛᱟ ᱢᱮᱱᱟᱜᱼᱟ᱾ ᱤᱧᱟᱹᱜ ᱠᱟᱛᱷᱟ ᱵᱟᱛᱨᱟ ᱟᱸᱡᱚᱢ ᱠᱟᱛᱮ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱛᱤᱱᱟᱹᱜ ᱫᱷᱟᱹᱨᱤᱡ ᱟᱯᱮ ᱞᱟᱹᱜᱤᱫ ᱛᱮ ᱪᱮᱫ ᱤᱧ ᱪᱮᱠᱟ ᱫᱟᱲᱮᱭᱟᱜᱼᱟ ᱢᱮᱱᱛᱮ᱾ ᱟᱯᱮ ᱡᱩᱫᱤ ᱤᱱᱟᱹᱜ ᱜᱟᱱ ᱯᱮ ᱥᱟᱯᱳᱨᱴ ᱤᱫᱤᱧ ᱠᱟᱱᱟ, ᱜᱚᱲᱚᱣᱟᱹᱧ ᱠᱟᱱᱟ ᱯᱮ, ᱮᱱᱠᱷᱟᱱ ᱟᱯᱮ ᱞᱟᱹᱜᱤᱫ ᱛᱮᱦᱚᱸ ᱡᱟᱦᱟᱱᱟᱜ ᱜᱤᱧ ᱪᱮᱠᱟ ᱫᱟᱲᱮᱭᱟᱜᱼᱟ᱾ ᱡᱟᱦᱟᱱᱟᱜ ᱯᱮ ᱢᱤᱛᱟᱹᱧᱟ, ᱡᱟᱦᱟᱱᱟᱜ ᱜᱮ ᱟᱯᱮ ᱠᱤᱪᱷᱩ ᱵᱟᱝ ᱠᱤᱪᱷᱩ ᱡᱟᱦᱟᱸ ᱛᱤᱱᱟᱹᱜ ᱤᱧ ᱫᱟᱲᱮᱭᱟᱜᱼᱟ, ᱤᱧ ᱛᱚᱧ ᱨᱮᱸᱜᱮᱡ ᱦᱚᱲ ᱠᱟᱱ ᱜᱮᱭᱟ, ᱵᱚᱞᱮ ᱤᱧ ᱡᱟᱦᱟᱸ ᱛᱤᱱᱟᱹᱜ ᱤᱧ ᱪᱮᱠᱟ ᱫᱟᱲᱮᱭᱟᱜᱼᱟ ᱤᱱᱟᱹᱜ ᱜᱟᱱᱤᱧ ᱪᱮᱠᱟᱭᱟ ᱟᱯᱮ ᱵᱟᱠᱷᱨᱟ ᱛᱮ᱾ ᱱᱚᱣᱟ ᱫᱚ ᱢᱤᱫᱴᱮᱡ ᱜᱮᱨᱮᱱᱴᱤ ᱠᱟᱛᱷᱟᱧ ᱮᱢ ᱠᱟᱜ ᱠᱟᱱᱟ, ᱴᱷᱤᱠ ᱜᱮᱭᱟ᱾ ᱫᱷᱚᱨᱚᱢ ᱰᱟᱺᱜᱩᱣᱟᱹ BSK ᱦᱟᱸᱥᱫᱟ ᱥᱴᱟᱨ, ᱫᱟᱫᱟ ᱟᱯᱮ ᱥᱮᱫ ᱪᱮᱫ ᱞᱮᱠᱟ ᱢᱳᱥᱚᱢ ᱫᱚ? ᱵᱚᱭᱦᱟ, ᱟᱹᱰᱤ ᱛᱮ ᱥᱤᱛᱩᱝ ᱮᱫ ᱠᱟᱱᱟ, ᱟᱹᱰᱤ ᱛᱮ ᱡᱟᱞᱟ ᱨᱮ ᱢᱤᱱᱟᱹᱧᱟ᱾ ᱡᱟᱞᱟ ᱵᱚᱞᱛᱮ ᱪᱮᱫ ᱞᱮᱠᱟ, ᱢᱟᱱᱮ ᱥᱤᱛᱩᱝ ᱡᱟᱞᱟ, ᱢᱟᱱᱮ ᱵᱟᱨᱦᱮ ᱥᱮᱫ ᱵᱟᱹᱧ ᱫᱟᱬᱟ ᱫᱟᱲᱮᱭᱟᱜ ᱠᱟᱱᱟ, ᱫᱟᱨᱮ ᱵᱩᱴᱟᱹ ᱨᱮᱜᱮ ᱫᱩᱲᱩᱵ ᱠᱚᱜ ᱦᱩᱭᱩᱜ ᱠᱟᱱᱟ᱾ ᱦᱚᱭ ᱠᱚᱦᱚᱸ ᱥᱮᱨᱚᱠᱚᱢ ᱵᱟᱝ ᱵᱩᱡᱷᱟᱹᱜ ᱠᱟᱱᱟ᱾ ᱟᱫᱤᱥ ᱢᱟᱹᱡᱷᱤ, ᱵᱚᱭᱦᱟ ᱟᱢ ᱫᱚ ᱚᱠᱟ ᱨᱮᱱ ᱠᱟᱱᱟᱢ? ᱵᱟᱝᱜᱟᱞ ᱨᱮᱱ ᱠᱟᱹᱱᱟᱹᱧ ᱵᱚᱭᱦᱟ, ᱵᱟᱝᱜᱟᱞ ᱨᱮᱱ ᱠᱟᱹᱱᱟᱹᱧ, ᱵᱟᱝᱜᱟᱞ ᱨᱮᱱ ᱠᱟᱹᱱᱟᱹᱧ᱾ ᱵᱤᱱᱫᱟᱥ ᱛᱟᱦᱮᱱ ᱛᱟᱵᱚᱱ ᱯᱮ, ᱵᱤᱱᱫᱟᱥ ᱠᱟᱹᱢᱤ ᱛᱟᱵᱚᱱ ᱯᱮ, ᱵᱤᱱᱫᱟᱥ, ᱠᱳᱱᱳ ᱴᱮᱱᱥᱮᱱ ᱟᱞᱚᱯᱮ ᱦᱟᱛ ᱛᱟᱵᱚᱱᱟ᱾ ᱟᱨ ᱨᱳᱥᱴᱤᱝ ᱵᱷᱤᱰᱤᱭᱳ ᱯᱟᱜᱽᱞᱤ ᱠᱩᱲᱤ ᱟᱹᱰᱤ ᱢᱚᱡᱽ ᱛᱮᱵᱚᱱ ᱮᱢᱟᱣᱟᱭᱟ, ᱢᱚᱡᱽ ᱛᱮᱵᱚᱱ ᱯᱮᱲᱟᱭᱮᱭᱟ᱾ ᱟᱨ ᱚᱱᱟ ᱯᱮᱲᱟ ᱫᱚ ᱱᱟᱦᱟᱜ ᱯᱮ ᱧᱮᱞ ᱧᱟᱢᱟ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮ, ᱵᱷᱩᱥ ᱜᱩᱰᱩ ᱤᱭᱩᱴᱩᱵᱽ ᱪᱮᱱᱮᱞ ᱨᱮᱫᱚ ᱵᱟᱝ ᱦᱤᱡᱩᱜᱼᱟ, ᱴᱷᱤᱠ ᱜᱮᱭᱟ? ᱟᱯᱮ ᱚᱱᱟᱨᱮ ᱵᱷᱤᱡᱤᱴᱚᱜ ᱛᱟᱵᱚᱱ ᱯᱮ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮ, ᱟᱨ ᱚᱱᱟᱨᱮ ᱥᱟᱯᱳᱨᱴ ᱜᱚᱲᱚ ᱮᱢᱚᱜ ᱛᱟᱵᱚᱱ ᱯᱮ, ᱧᱮᱞ ᱛᱟᱵᱚᱱ ᱯᱮ᱾ ᱟᱨ ᱪᱮᱫ ᱞᱮᱠᱟ ᱵᱟᱝ ᱞᱮᱠᱟ ᱡᱩᱛᱩᱜ ᱠᱟᱱᱟ ᱵᱟᱝ ᱡᱩᱛᱩᱜ ᱠᱟᱱᱟ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱵᱷᱤᱰᱤᱭᱳ ᱠᱚ, ᱴᱷᱤᱠ ᱜᱮᱭᱟ? ᱟᱨ ᱵᱤᱱᱫᱟᱥ ᱛᱟᱦᱮᱱ ᱛᱟᱵᱚᱱ ᱯᱮ᱾ ᱟᱨ ᱡᱟᱵ ᱜᱮ ᱯᱨᱚᱵᱞᱮᱢ ᱨᱮᱯᱮ ᱧᱩᱨᱩᱜᱼᱟ, ᱱᱩᱭ ᱵᱷᱩᱥ ᱜᱩᱰᱩ ᱦᱟᱨ ᱴᱟᱭᱤᱢ ᱟᱯᱮᱭᱟᱜ ᱥᱮᱵᱟ ᱨᱮ ᱦᱟᱹᱡᱤᱨ ᱢᱮᱱᱟᱭᱟ, ᱴᱷᱤᱠ ᱜᱮᱭᱟ? ᱛᱚᱵᱮ ᱠᱚᱢᱮᱱᱴ ᱨᱮᱫᱚ ᱱᱟᱦᱟᱜ ᱩᱱᱟᱹᱜ ᱜᱟᱱ ᱫᱚ ᱥᱤᱨᱤᱭᱟᱥᱞᱤ ᱫᱚ ᱵᱟᱹᱧ ᱦᱟᱛᱟᱣ ᱛᱟᱯᱮᱭᱟ᱾ ᱟᱯᱮ ᱡᱩᱫᱤ ᱡᱤᱢᱮᱞ ᱢᱟᱫᱽᱫᱷᱚᱢ ᱛᱮᱯᱮ ᱵᱟᱲᱟᱭ ᱦᱚᱪᱚᱧᱟ, ᱚᱵᱚᱥᱥᱳᱭ ᱤᱧ ᱥᱤᱨᱤᱭᱟᱥᱞᱤ ᱦᱟᱛᱟᱣ ᱠᱟᱛᱮ ᱟᱯᱮᱭᱟᱜ ᱠᱚᱢᱮᱱᱴ ᱯᱟᱲᱦᱟᱣ ᱠᱟᱛᱮ ᱚᱵᱚᱥᱥᱳᱭ ᱟᱯᱮᱭᱟᱜ ᱡᱟᱦᱟᱸ ᱯᱨᱚᱵᱞᱮᱢ ᱛᱟᱦᱮᱱᱟ, ᱟᱯᱮ ᱦᱮᱞᱯ ᱥᱮᱱᱟᱜ, ᱟᱯᱮ ᱚᱣᱟᱨ ᱨᱟᱠᱟᱵ ᱯᱮ ᱥᱮᱱᱟᱜ ᱤᱧ ᱮᱱᱛᱮ ᱠᱩᱨᱩᱢᱩᱴᱩᱭᱟᱹᱧ ᱟᱨᱠᱤ᱾ ᱤᱱᱟᱹᱜᱮ ᱵᱚᱞᱮ, ᱡᱟᱦᱟᱱᱟᱜ ᱫᱚ ᱵᱟᱝ᱾ ᱵᱚᱭᱦᱟ, ᱤᱧ ᱫᱚ ᱡᱷᱟᱲᱠᱷᱚᱸᱰ ᱠᱷᱚᱱ᱾ ᱦᱮᱸ, ᱦᱮᱸ ᱵᱚᱭᱦᱟ, ᱡᱷᱟᱲᱠᱷᱚᱸᱰ ᱠᱷᱚᱱ ᱵᱚᱭᱦᱟ, ᱚᱠᱚᱭᱴᱟᱜ? ᱟᱫᱤᱥ ᱢᱟᱹᱡᱷᱤ᱾ ᱦᱮᱸ ᱵᱚᱭᱦᱟ, ᱡᱚᱦᱟᱨ ᱜᱮ, ᱡᱚᱦᱟᱨ ᱜᱮ᱾ ᱤᱧ ᱦᱚᱸ ᱵᱟᱝᱜᱟᱞ ᱠᱷᱚᱱ᱾ ᱫᱟᱫᱟ, ᱡᱚᱦᱟᱨ ᱜᱮ᱾ ᱯᱷᱨᱚᱢ ᱩᱲᱤᱥᱥᱟ᱾ ᱡᱚᱦᱟᱨ ᱜᱮ ᱵᱚᱭᱦᱟ᱾ ᱥᱤᱵᱨᱟᱡᱽ ᱜᱤᱠᱣᱟᱫ, ᱥᱤᱵᱨᱟᱡᱽ ᱜᱤᱠᱣᱟᱫ, ᱡᱚᱦᱟᱨ ᱜᱮ ᱵᱚᱭᱦᱟ, ᱡᱚᱦᱟᱨ ᱜᱮ᱾ ᱤᱧ ᱵᱟᱝᱜᱟᱞ ᱠᱷᱚᱱᱟᱜ ᱡᱚᱦᱟᱨ ᱜᱮ᱾ ᱵᱚᱭᱦᱟ, ᱟᱢ ᱫᱚᱢ ᱚᱠᱟ ᱨᱮᱱ ᱠᱟᱱᱟᱢ? ᱵᱟᱝᱜᱟᱞ ᱨᱮᱱ ᱠᱟᱹᱱᱟᱹᱧ᱾ ᱴᱷᱤᱠ ᱜᱮᱭᱟ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ᱾ ᱟᱹᱰᱤ ᱟᱭᱢᱟ ᱴᱟᱭᱤᱢ ᱦᱩᱭᱮᱱ ᱛᱟᱵᱚᱱᱟ, ᱟᱭᱢᱟ ᱥᱚᱢᱚᱭ ᱦᱩᱭᱮᱱ ᱛᱟᱵᱚᱱᱟ᱾ ᱛᱚᱵᱮ ᱱᱚᱣᱟ ᱞᱟᱭᱤᱵᱷ ᱨᱮ ᱛᱤᱱᱟᱹᱜ ᱜᱟᱱ ᱱᱟᱣᱟ ᱥᱟᱵᱥᱠᱨᱟᱭᱵᱟᱨ, ᱱᱟᱣᱟ ᱦᱚᱲ ᱛᱤᱱᱟᱹᱜ ᱜᱟᱱ ᱯᱮ ᱡᱚᱯᱲᱟᱣ ᱮᱱᱟ, ᱛᱮᱦᱮᱧ ᱱᱟᱦᱟᱜ ᱵᱩᱡᱷᱟᱹᱜᱼᱟ᱾ ᱞᱟᱦᱟ ᱵᱟᱨ 50-60 ᱡᱚᱱ ᱠᱚ ᱡᱚᱯᱲᱟᱣ ᱞᱮᱱᱟ ᱱᱟᱣᱟ ᱥᱟᱵᱥᱠᱨᱟᱭᱵᱟᱨ᱾ ᱛᱚᱵᱮ ᱛᱮᱦᱮᱧᱟᱜ ᱵᱷᱤᱰᱤᱭᱳ ᱨᱮ, ᱛᱮᱦᱮᱧᱟᱜ ᱞᱟᱭᱤᱵᱷ ᱨᱮ ᱛᱤᱱᱟᱹᱜ ᱦᱚᱲ ᱠᱚ ᱡᱚᱯᱲᱟᱜ ᱠᱟᱱᱟ ᱱᱟᱦᱟᱜ᱾ ᱡᱚᱦᱟᱨ ᱜᱮ, ᱟᱹᱞᱤᱧ ᱫᱚ ᱴᱟᱴᱟ ᱡᱟᱢᱥᱮᱫᱽ ᱠᱷᱚᱱ, ᱴᱟᱴᱟ ᱡᱷᱟᱲᱠᱷᱚᱸᱰ ᱠᱷᱚᱱ᱾ ᱦᱮᱸ, ᱡᱚᱦᱟᱨ ᱜᱮ ᱵᱚᱭᱦᱟ᱾ ᱦᱤᱱᱫᱩ ᱢᱩᱨᱢᱩ ᱚᱯᱷᱤᱥᱤᱭᱟᱞ, ᱦᱤᱱᱫᱩ ᱢᱩᱨᱢᱩ ᱚᱯᱷᱤᱥᱤᱭᱟᱞ, ᱦᱤᱱᱫᱩ ᱢᱩᱨᱢᱩ ᱚᱯᱷᱤᱥᱤᱭᱟᱞ, ᱡᱚᱦᱟᱨ ᱜᱮ, ᱟᱹᱞᱤᱧ ᱫᱚ ᱴᱟᱴᱟ ᱡᱷᱟᱲᱠᱷᱚᱸᱰ ᱠᱷᱚᱱ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱵᱮᱥ ᱟᱨ ᱱᱟᱯᱟᱭ ᱛᱮ ᱛᱟᱦᱮᱱ ᱯᱮ᱾ ᱤᱧ ᱦᱚᱸ ᱵᱮᱥ ᱱᱟᱯᱟᱭ ᱨᱮᱜᱮ ᱢᱤᱱᱟᱹᱧᱟ, ᱧᱮᱞ ᱫᱟᱲᱮᱭᱟᱹᱧ ᱠᱟᱱ ᱜᱮᱭᱟ ᱯᱮ, ᱡᱷᱟᱠᱟᱥ ᱜᱮ ᱢᱤᱱᱟᱹᱧᱟ, ᱴᱷᱤᱠ ᱜᱮᱭᱟ᱾ ᱟᱨ ᱨᱟᱡᱟ ᱯᱚᱨᱚᱵᱽ ᱫᱚ ᱢᱟᱱᱟᱣ ᱟᱵᱮᱱ ᱥᱮ ᱵᱟᱝ? ᱨᱟᱡᱟ ᱯᱚᱨᱚᱵᱽ, ᱨᱟᱡᱟ ᱯᱚᱨᱚᱵᱽ ᱫᱚ ᱟᱞᱮ ᱥᱮᱫ ᱫᱚ ᱵᱟᱝ ᱦᱩᱭ ᱵᱟᱲᱟᱜᱼᱟ ᱵᱚᱭᱦᱟ᱾ ᱛᱚ ᱡᱟᱭᱦᱳᱠ, ᱡᱩᱫᱤ ᱥᱟᱱᱛᱟᱞᱟᱜ ᱠᱟᱱ ᱠᱷᱟᱡ ᱫᱚ ᱢᱟᱱᱟᱣ ᱦᱩᱭᱩᱜᱼᱟ, ᱴᱷᱤᱠ ᱜᱮᱭᱟ, ᱢᱟᱱᱟᱣ ᱦᱩᱭᱩᱜᱼᱟ᱾ ᱥᱟᱱᱛᱟᱞᱟᱜ ᱚᱠᱟ ᱠᱟᱱᱟ, ᱟᱵᱚ ᱥᱚᱢᱟᱡᱽ ᱨᱮᱱᱟᱜ ᱚᱠᱟ ᱠᱟᱱᱟ, ᱚᱱᱟ ᱫᱚ ᱢᱟᱱᱟᱣ ᱛᱮᱜᱮ ᱞᱟᱜᱟᱜᱼᱟ, ᱢᱟᱱᱟᱣ ᱟᱵᱚᱱ, ᱴᱷᱤᱠ ᱜᱮᱭᱟ, ᱢᱟᱱᱟᱣ ᱟᱵᱚᱱ, ᱚᱵᱚᱥᱥᱳᱭ ᱵᱚᱱ ᱢᱟᱱᱟᱣᱟ᱾ ᱠᱟᱨᱚᱱ ᱪᱮᱫᱟᱜ ᱥᱮ ᱥᱟᱱᱛᱟᱞ ᱥᱚᱢᱟᱡᱽ ᱨᱮᱱᱟᱜ ᱫᱚ ᱚᱠᱟᱴᱟᱜ ᱜᱮ ᱵᱟᱝᱵᱚᱱ ᱪᱷᱤ ᱵᱟᱝ ᱫᱟᱲᱮᱭᱟᱜᱼᱟ, ᱴᱷᱤᱠ ᱜᱮᱭᱟ᱾ ᱥᱟᱱᱟᱢ ᱟᱵᱚᱣᱟᱜ ᱥᱚᱢᱟᱡᱽ ᱨᱮ, ᱟᱵᱚᱣᱟᱜ ᱥᱚᱢᱟᱡᱽ ᱨᱮ ᱱᱚᱝᱠᱟᱱ ᱱᱚᱝᱠᱟᱱ ᱟᱹᱨᱤᱪᱟᱹᱞᱤ ᱢᱮᱱᱟᱜ ᱛᱟᱵᱚᱱᱟ, ᱱᱚᱝᱠᱟᱱ ᱱᱚᱝᱠᱟᱱ ᱥᱤᱥᱴᱮᱢ ᱢᱮᱱᱟᱜ ᱛᱟᱵᱚᱱᱟ, ᱱᱚᱝᱠᱟᱱ ᱱᱚᱝᱠᱟᱱ ᱫᱷᱚᱨᱚᱢ ᱢᱮᱱᱟᱜ ᱛᱟᱵᱚᱱᱟ, ᱱᱚᱝᱠᱟᱱ ᱱᱚᱝᱠᱟᱱᱟᱜ ᱟᱵᱚ ᱯᱟᱥᱮᱡ ᱵᱟᱝᱵᱚᱱ ᱴᱷᱤᱠ ᱵᱟᱲᱟᱭ, ᱵᱟᱝ, ᱱᱤᱛ ᱫᱷᱟᱹᱨᱤᱡ ᱛᱮᱦᱚᱸ ᱵᱟᱝᱵᱚᱱ ᱵᱟᱲᱟᱭ ᱟᱠᱟᱫᱼᱟ᱾ ᱱᱤᱛ ᱦᱟᱹᱨᱤᱡ ᱛᱮ ᱵᱟᱝᱵᱚᱱ ᱵᱟᱲᱟᱭ ᱠᱟᱜᱼᱟ ᱡᱮ ᱚᱠᱟ ᱚᱠᱟ ᱪᱮᱫ ᱪᱮᱫ ᱠᱚ ᱫᱷᱚᱨᱚᱢ ᱢᱮᱱᱟᱜ ᱛᱟᱵᱚᱱᱟ, ᱪᱮᱫ ᱞᱮᱠᱟ ᱥᱤᱥᱴᱮᱢ ᱢᱮᱱᱟᱜ ᱛᱟᱵᱚᱱᱟ, ᱚᱠᱟ ᱞᱮᱠᱟ ᱟᱹᱨᱤᱪᱟᱹᱞᱤ ᱢᱮᱱᱟᱜ ᱛᱟᱵᱚᱱᱟ᱾ ᱟᱵᱚ ᱱᱤᱛ ᱦᱟᱹᱨᱤᱡ ᱛᱮᱦᱚᱸ ᱵᱚᱱ ᱵᱟᱝᱵᱚᱱ ᱴᱷᱤᱠᱟᱹ ᱫᱟᱲᱮ ᱠᱟᱣᱫᱟ᱾ ᱟᱹᱰᱤ ᱟᱭᱢᱟ ᱜᱟᱱ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱫᱷᱚᱨᱚᱢ ᱢᱮᱱᱟᱜᱼᱟ, ᱥᱤᱥᱴᱮᱢ ᱢᱮᱱᱟᱜᱼᱟ, ᱟᱹᱰᱤ ᱟᱭᱢᱟ ᱜᱟᱱ ᱢᱮᱱᱟᱜᱼᱟ, ᱟᱭᱢᱟ ᱜᱟᱱ᱾ ᱟᱹᱰᱤ ᱟᱭᱢᱟ ᱟᱭᱢᱟ ᱦᱚᱲ ᱩᱱᱠᱩ ᱧᱮᱞ ᱠᱟᱜ ᱠᱚᱜᱮᱭᱟ ᱯᱮ, ᱩᱲᱤᱥᱥᱟ ᱯᱚᱱᱚᱛ ᱨᱮᱱ ᱥᱮᱛᱟ ᱠᱚ ᱪᱷᱟᱹᱴᱭᱟᱹᱨ ᱠᱚᱣᱟ᱾ ᱚᱱᱟ ᱨᱮᱱᱟᱜ ᱦᱚᱸ ᱠᱟᱨᱚᱱ ᱢᱮᱱᱟᱜᱼᱟ᱾ ᱢᱮᱱᱠᱷᱟᱱ ᱟᱞᱮ ᱱᱚᱛᱮ ᱫᱚ ᱵᱟᱝᱠᱚ ᱪᱷᱟᱹᱴᱭᱟᱹᱨ ᱠᱚᱣᱟ᱾ ᱩᱲᱤᱥᱥᱟ ᱯᱚᱱᱚᱛ ᱨᱮᱱ ᱫᱚ ᱱᱚᱝᱠᱟ ᱪᱷᱟᱹᱴᱭᱟᱹᱨ ᱵᱟᱲᱟ ᱠᱚᱜᱮᱭᱟ ᱠᱚ, ᱛᱚᱵᱮ ᱨᱮᱱᱟᱜ ᱠᱟᱨᱚᱱ ᱢᱮᱱᱟᱜᱼᱟ᱾ ᱚᱱᱟ ᱢᱤᱫᱴᱮᱱ ᱱᱤᱭᱚᱢ ᱠᱟᱱᱟ, ᱢᱤᱫᱴᱮᱱ ᱥᱚᱢᱟᱡᱽ ᱨᱮᱱᱟᱜ ᱱᱤᱭᱚᱢ ᱠᱟᱱᱟ, ᱟᱹᱫᱤᱵᱟᱹᱥᱤ ᱥᱟᱱᱛᱟᱞ ᱥᱚᱢᱟᱡᱽ ᱨᱮᱱᱟᱜ ᱱᱤᱭᱚᱢ ᱠᱟᱱᱟ᱾ ᱮᱢᱚᱱ ᱮᱢᱚᱱ ᱱᱤᱭᱚᱢ ᱢᱮᱱᱟᱜᱼᱟ ᱟᱵᱚ ᱵᱟᱝᱵᱚᱱ ᱵᱟᱲᱟᱭᱟ, ᱮᱢᱚᱱ ᱮᱢᱚᱱ ᱱᱤᱭᱚᱢ ᱢᱮᱱᱟᱜᱼᱟ ᱚᱠᱟ ᱟᱵᱚ ᱵᱟᱝᱵᱚᱱ ᱛᱟᱲᱟᱢ ᱛᱤᱭᱟᱹᱜ ᱠᱟᱜᱼᱟ, ᱵᱟᱝᱵᱚᱱ ᱧᱮᱞ ᱛᱤᱭᱟᱹᱜ ᱠᱟᱜᱼᱟ ᱛᱮᱦᱮᱧ ᱫᱷᱟᱹᱨᱤᱡ ᱛᱮ᱾ ᱚᱱᱠᱟᱱᱟᱜ ᱱᱤᱭᱚᱢ ᱢᱮᱱᱟᱜᱼᱟ ᱟᱵᱚ ᱥᱟᱱᱛᱟᱲ ᱥᱚᱢᱟᱡᱽ ᱨᱮ᱾ ᱮᱴᱟᱜ ᱮᱴᱟᱜ ᱫᱤᱠᱩ ᱥᱚᱢᱟᱡᱽ ᱨᱮ, ᱦᱤᱱᱫᱩ ᱥᱚᱢᱟᱡᱽ ᱨᱮ ᱥᱮ ᱤᱥᱟᱹᱭ ᱥᱚᱢᱟᱡᱽ ᱨᱮ ᱫᱚ ᱱᱚᱣᱟ ᱠᱚ ᱱᱤᱭᱚᱢ ᱫᱷᱚᱨᱚᱢ ᱫᱚ ᱵᱟᱹᱱᱩᱜᱼᱟ᱾ ᱩᱱᱠᱩᱣᱟᱜ ᱫᱚ ᱢᱤᱫᱴᱮᱡ ᱜᱮ ᱯᱮᱦᱪᱟᱱ ᱠᱟᱱ ᱛᱟᱠᱚᱣᱟ᱾ ᱛᱚᱵᱮ ᱟᱵᱚᱣᱟᱜ ᱫᱚ ᱟᱭᱢᱟ ᱨᱚᱠᱚᱢ ᱛᱮ ᱯᱮᱦᱪᱟᱱ ᱢᱮᱱᱟᱜᱼᱟ, ᱟᱭᱢᱟ ᱨᱚᱠᱚᱢ ᱛᱮ᱾ ᱦᱮᱸ ᱜᱟᱛᱮ᱾ ᱫᱟᱫᱟ, ᱚᱲᱟᱜ ᱫᱚ ᱚᱠᱟᱨᱮ? ᱵᱟᱝᱜᱟᱞ ᱨᱮ ᱵᱚᱭᱦᱟ᱾ ᱥᱮᱛᱟ ᱵᱟᱯᱞᱟ, ᱦᱮᱸ, ᱥᱮᱛᱟ ᱵᱟᱯᱞᱟ ᱫᱚ ᱩᱲᱤᱥᱥᱟ ᱱᱟᱠᱷᱟ ᱨᱮᱧ ᱧᱮᱞ ᱵᱟᱲᱟ ᱟᱠᱟᱫ ᱜᱮᱭᱟ ᱤᱧᱦᱚᱸ᱾ ᱚᱱᱟ ᱨᱮᱱᱟᱜ ᱠᱟᱨᱚᱱ ᱢᱮᱱᱟᱜᱼᱟ, ᱵᱮᱜᱚᱨ ᱠᱟᱨᱚᱱ ᱛᱮ ᱡᱟᱦᱟᱸᱭ ᱨᱮᱱ ᱠᱩᱲᱤ ᱜᱤᱫᱽᱨᱟᱹ ᱥᱮᱛᱟ ᱥᱟᱶᱛᱮ ᱵᱟᱯᱞᱟᱭᱮᱭᱟ? ᱛᱤᱥ ᱦᱚᱸ ᱵᱟᱝᱟ᱾ ᱱᱤᱥᱪᱚᱭ ᱠᱳᱱᱳ ᱵᱟᱝ ᱠᱳᱱᱳ ᱠᱟᱨᱚᱱ ᱢᱮᱱᱟᱜᱼᱟ᱾ ᱱᱚᱝᱠᱟ ᱟᱹᱰᱤ ᱟᱭᱢᱟ ᱜᱟᱱ ᱟᱵᱚ ᱥᱚᱢᱟᱡᱽ ᱨᱮ ᱢᱮᱱᱟᱜᱼᱟ ᱱᱤᱭᱚᱢ ᱟᱹᱨᱤᱪᱟᱹᱞᱤ, ᱡᱮᱴᱟ ᱟᱵᱚ ᱵᱟᱝᱵᱚᱱ ᱵᱟᱲᱟᱭᱟ᱾ ᱟᱨ ᱟᱵᱚᱣᱟᱜ ᱡᱟᱦᱟᱸ ᱟᱹᱨᱤᱪᱟᱹᱞᱤ ᱱᱤᱭᱚᱢ ᱢᱮᱱᱟᱜᱼᱟ, ᱚᱱᱟ ᱧᱮᱞ ᱠᱟᱛᱮ ᱢᱟᱡᱟᱠ ᱫᱚ ᱩᱲᱟᱹᱣ ᱨᱮᱱᱟᱜ ᱫᱚ ᱩᱪᱤᱛ ᱫᱚ ᱵᱟᱝ ᱠᱟᱱ ᱛᱟᱵᱚᱱᱟ᱾ ᱡᱮᱢᱚᱱ ᱚᱱᱟ ᱟᱵᱚ ᱵᱚᱱ ᱥᱚᱱᱢᱟᱱᱟ, ᱚᱠᱟ ᱟᱨ ᱟᱵᱚ ᱵᱟᱵᱚᱱ ᱵᱟᱲᱟᱭᱟ, ᱚᱱᱟ ᱪᱮᱫ ᱫᱚᱦᱚᱭᱟᱵᱚᱱ, ᱪᱮᱫᱟᱵᱚᱱ, ᱪᱮᱥᱴᱟᱭᱟᱵᱚᱱ, ᱪᱤᱠᱟᱹ ᱛᱮᱵᱚᱱ ᱪᱮᱫᱟ᱾ ᱟᱨᱮ ᱥᱮᱫᱟᱭ ᱡᱟᱭ ᱫᱟᱫᱟ ᱜᱚᱲᱚᱢ ᱦᱟᱲᱟᱢ ᱵᱟᱯ ᱵᱤᱫᱟᱹᱞ ᱠᱷᱚᱡ ᱡᱟᱦᱟᱸ ᱟᱹᱨᱤᱪᱟᱹᱞᱤ ᱟᱵᱚ ᱠᱚ ᱛᱟᱞᱟ ᱨᱮ ᱵᱟᱧᱪᱟᱣ ᱢᱮᱱᱟᱜᱼᱟ, ᱡᱟᱦᱟᱸ ᱠᱚ ᱡᱚᱜᱟᱣ ᱫᱚᱦᱚ ᱟᱹᱜᱩ ᱞᱮᱫᱟ, ᱚᱱᱟ ᱵᱟᱝᱵᱚᱱ ᱴᱷᱤᱠᱟᱹ ᱫᱟᱲᱮᱭᱟᱜ ᱠᱟᱱᱟ, ᱚᱱᱟ ᱵᱚᱱ ᱧᱮᱞ ᱩᱨᱩᱢᱟ᱾ ᱧᱮᱞ ᱩᱨᱩᱢ ᱠᱟᱛᱮ ᱚᱱᱟ ᱵᱟᱧᱪᱟᱣ ᱡᱚᱜᱟᱣ ᱠᱟᱛᱮ ᱫᱚᱦᱚᱭ ᱨᱮᱱᱟᱜ ᱫᱟᱭᱤᱛᱛᱚ ᱫᱚ ᱟᱵᱚᱣᱟᱜ ᱠᱟᱱᱟ᱾ ᱡᱟᱦᱟᱸ ᱥᱮᱛᱟ ᱵᱟᱯᱞᱟ ᱠᱚ ᱞᱟᱹᱭᱟ ᱥᱮ, ᱟᱹᱰᱤ ᱟᱭᱢᱟ ᱟᱭᱢᱟ ᱦᱚᱲ ᱜᱟᱱ ᱠᱚ, ᱟᱹᱰᱤ ᱟᱭᱢᱟ ᱟᱭᱢᱟ ᱦᱚᱲ ᱜᱮᱠᱚ ᱱᱚᱣᱟ ᱠᱚ ᱪᱷᱤ ᱪᱷᱤ ᱠᱚ ᱯᱟᱹᱛᱭᱟᱹᱣᱟᱜᱼᱟ, ᱢᱮᱱᱠᱷᱟᱱ ᱚᱱᱟ ᱫᱚ ᱜᱟᱞᱟᱛ ᱜᱤᱧ ᱢᱮᱛᱟᱜ ᱠᱟᱱᱟ᱾ ᱥᱮᱛᱟ ᱵᱟᱯᱞᱟ ᱨᱮᱱᱟᱜ ᱦᱚᱸ ᱢᱤᱫᱴᱮᱱ ᱟᱹᱰᱤ ᱢᱟᱨᱟᱝ ᱵᱟᱡᱟᱭ ᱢᱮᱱᱟᱜᱼᱟ᱾ ᱚᱱᱟ ᱠᱟᱨᱚᱱ ᱛᱮᱜᱮ ᱡᱟᱦᱟᱸᱭ ᱜᱮ ᱱᱤᱡᱮᱨᱮᱱ ᱠᱩᱲᱤ ᱜᱤᱫᱽᱨᱟᱹ ᱥᱮᱛᱟ ᱥᱟᱶᱛᱮᱢ ᱵᱟᱯᱞᱟᱭᱮᱭᱟ, ᱵᱟᱢ ᱵᱟᱯᱞᱟᱭᱮᱭᱟ, ᱱᱤᱥᱪᱚᱭ ᱚᱱᱟ ᱨᱮᱱᱟᱜ ᱠᱟᱨᱚᱱ ᱢᱮᱱᱟᱜᱼᱟ᱾ ᱴᱷᱤᱠ ᱜᱮᱭᱟ? ᱛᱚ ᱛᱚ ᱤᱧ ᱚᱱᱟ ᱫᱚ ᱟᱹᱰᱤ ᱜᱮᱧ ᱢᱟᱱᱟᱣᱟ᱾ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱥᱤᱥᱴᱮᱢ ᱠᱟᱱᱟ, ᱚᱱᱟ ᱫᱚᱧ ᱢᱟᱱᱟᱣ ᱵᱟᱛᱟᱣ ᱜᱮᱭᱟ᱾ ᱟᱨ ᱟᱯᱮ ᱦᱚᱸ ᱢᱟᱱᱟᱣ ᱛᱟᱵᱚᱱ ᱯᱮ᱾ ᱟᱨ ᱚᱱᱟ ᱥᱤᱥᱴᱮᱢ ᱟᱹᱨᱤᱪᱟᱹᱞᱤ ᱞᱮᱠᱟ ᱛᱮᱜᱮ ᱟᱯᱮ ᱦᱚᱸ ᱛᱟᱲᱟᱢ ᱛᱟᱵᱚᱱ ᱯᱮ, ᱴᱷᱤᱠ ᱜᱮᱭᱟ᱾ ᱟᱨ ᱮᱢᱚᱱ ᱮᱢᱚᱱ ᱡᱤᱱᱤᱥ ᱢᱮᱱᱟᱜᱼᱟ, ᱟᱵᱚ ᱯᱟᱥᱮᱡ ᱱᱤᱛ ᱦᱚᱸ ᱵᱟᱝᱵᱚᱱ ᱵᱟᱲᱟᱭ ᱠᱟᱜᱼᱟ, ᱥᱮ ᱟᱯᱮ ᱦᱚᱸ ᱵᱟᱝᱯᱮ ᱵᱟᱲᱟᱭ ᱠᱟᱜᱼᱟ᱾ ᱮᱢᱚᱱ ᱮᱢᱚᱱ ᱡᱤᱱᱤᱥ ᱢᱮᱱᱟᱜᱼᱟ, ᱟᱨ ᱚᱱᱟ ᱡᱤᱱᱤᱥ ᱧᱮᱞ ᱠᱟᱛᱮ ᱢᱟᱡᱟᱠ ᱫᱚ ᱵᱟᱝᱵᱚᱱ ᱩᱲᱟᱹᱣᱟ᱾ ᱚᱱᱟ ᱡᱤᱱᱤᱥ ᱫᱚ ᱥᱚᱱᱢᱟᱱᱟᱜᱼᱟ ᱵᱚᱱ, ᱥᱮ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱵᱷᱟᱹᱞᱤ ᱥᱮ ᱵᱟᱹᱲᱤᱡ ᱠᱟᱱᱟ, ᱪᱮᱫ ᱞᱮᱠᱟᱱᱟᱜ ᱠᱟᱱᱟ, ᱵᱟᱝ ᱞᱮᱠᱟᱱᱟᱜ ᱠᱟᱱᱟ, ᱵᱩᱡᱷᱟᱹᱣ ᱨᱮᱱᱟᱜ ᱠᱩᱨᱩᱢᱩᱴᱩᱭᱟ ᱵᱚᱱ, ᱪᱮᱫ ᱨᱮᱱᱟᱜ ᱵᱚᱱ ᱠᱩᱨᱩᱢᱩᱴᱩᱭᱟ, ᱪᱮᱫ ᱠᱟᱱᱟ ᱵᱟᱝ ᱠᱟᱱᱟ, ᱴᱷᱤᱠ ᱜᱮᱭᱟ᱾ ᱟᱹᱞᱤᱧ ᱫᱚ ᱥᱟᱨᱱᱟ, ᱟᱹᱞᱤᱧ ᱫᱚ ᱥᱟᱨᱱᱟ᱾ ᱦᱮᱸ, ᱡᱚᱦᱟᱨ ᱜᱮ ᱵᱚᱭᱦᱟ, ᱥᱟᱨᱱᱟ ᱵᱚᱭᱦᱟ, ᱡᱚᱦᱟᱨ ᱜᱮ᱾ ᱫᱮᱠᱷ, ᱟᱹᱰᱤ ᱟᱭᱢᱟ ᱟᱭᱢᱟ ᱦᱚᱲᱟᱜ ᱥᱟᱣᱟᱞ ᱱᱚᱣᱟ ᱜᱮ ᱛᱟᱦᱮᱱ ᱠᱟᱱᱟ᱾ ᱟᱹᱰᱤ ᱟᱭᱢᱟ ᱜᱟᱱ ᱴᱟᱭᱤᱢ ᱦᱩᱭᱱᱟ, 1 ᱜᱷᱚᱱᱴᱟ 6 ᱢᱤᱱᱤᱴ ᱦᱩᱭᱮᱱ ᱛᱟᱵᱚᱱᱟ, ᱢᱟᱱᱮ ᱞᱤᱢᱤᱴ ᱠᱨᱚᱥᱚᱜ ᱠᱟᱱᱟ᱾ ᱛᱚ ᱡᱟᱭᱦᱳᱠ, ᱩᱥᱟᱹᱨᱟ ᱵᱚᱱ ᱜᱟᱯᱟᱞ ᱢᱟᱨᱟᱣ ᱜᱚᱫᱚᱜᱼᱟ ᱟᱨ ᱰᱤᱵᱮᱴ, ᱱᱚᱣᱟ ᱞᱟᱭᱤᱵᱷ ᱵᱚᱱ ᱵᱚᱱᱫᱚᱭᱟ ᱱᱟᱦᱟᱜ᱾ ᱩᱥᱟᱹᱨᱟ ᱠᱩᱠᱞᱤ ᱠᱚ ᱫᱚᱦᱚ ᱠᱟᱛᱮ ᱤᱧ ᱡᱟᱛᱮᱧ ᱞᱟᱹᱭ ᱫᱟᱲᱮᱭᱟᱯᱮ ᱟᱯᱮ ᱦᱚᱸ᱾ ᱥᱟᱨᱱᱟ ᱵᱚᱭᱦᱟ, ᱪᱮᱫ ᱮ ᱢᱮᱱᱫᱟ ᱱᱩᱭ? ᱟᱹᱞᱤᱧ ᱫᱚ ᱥᱟᱨᱱᱟ᱾ ᱦᱮᱸ, ᱥᱟᱨᱱᱟ᱾ ᱛᱚᱵᱮ ᱱᱤᱭᱟᱹᱜᱤᱧ ᱢᱮᱱᱟ, ᱵᱚᱞᱮ ᱥᱟᱨᱱᱟ ᱫᱷᱚᱨᱚᱢ ᱡᱟᱦᱟᱸ ᱵᱚᱱ ᱢᱮᱛᱟᱣᱟᱜ ᱠᱟᱱᱟ, ᱥᱟᱨᱱᱟ ᱫᱷᱚᱨᱚᱢ ᱫᱚ ᱟᱹᱰᱤ ᱟᱭᱢᱟ ᱜᱟᱱ ᱦᱚᱲ ᱯᱟᱥᱮᱡ ᱵᱚᱱ ᱢᱮᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱵᱟᱝ, ᱱᱚᱝᱠᱟ ᱵᱚᱱ ᱢᱮᱱᱟ, ᱛᱚᱵᱮ ᱱᱚᱣᱟ ᱫᱚ ᱵᱷᱩᱞ ᱠᱟᱱᱟ, ᱱᱚᱣᱟ ᱫᱚ ᱮᱠᱫᱚᱢ ᱜᱟᱞᱟᱛ ᱠᱟᱱᱟ᱾ ᱡᱟᱦᱟᱸᱭ ᱱᱚᱝᱠᱟ ᱯᱮ ᱜᱩᱱᱟᱹᱱᱚᱜ ᱠᱟᱱᱟ, ᱱᱚᱝᱠᱟ ᱯᱮ ᱦᱩᱫᱤᱥᱚᱜ ᱠᱟᱱᱟ, ᱥᱮ ᱥᱟᱨᱱᱟ ᱫᱷᱚᱨᱚᱢ ᱥᱮ ᱥᱟᱨᱱᱟ ᱟᱵᱚᱣᱟᱜ ᱵᱟᱝ ᱠᱟᱱᱟ, ᱡᱮ ᱥᱟᱹᱨᱤ ᱫᱷᱚᱨᱚᱢ ᱫᱚ ᱟᱵᱚᱣᱟᱜ ᱠᱟᱱᱟ, ᱤᱧ ᱞᱟᱹᱭ ᱯᱮ ᱠᱟᱱᱟ, ᱥᱟᱨᱱᱟ ᱦᱚᱸ ᱟᱵᱚᱣᱟᱜ ᱠᱟᱱᱟ ᱟᱨ ᱥᱟᱹᱨᱤ ᱦᱚᱸ ᱟᱵᱚᱣᱟᱜ ᱠᱟᱱᱟ᱾ ᱥᱟᱨᱱᱟ ᱫᱷᱚᱨᱚᱢ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱦᱚᱸ ᱡᱚᱛᱚ ᱟᱵᱚᱨᱮᱱ ᱠᱟᱱᱟ ᱠᱚ᱾ ᱟᱨ ᱥᱟᱹᱨᱤ ᱫᱷᱚᱨᱚᱢ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱦᱚᱸᱠᱚ ᱟᱵᱚᱨᱮᱱ ᱠᱟᱱᱟ᱾ ᱯᱟᱥᱮᱡ ᱫᱚ ᱛᱤᱱᱟᱹᱜ ᱜᱟᱱ ᱯᱮ ᱵᱟᱲᱟᱭᱟ, ᱵᱟᱝ ᱯᱮ ᱵᱟᱲᱟᱭᱟ, ᱛᱚᱵᱮ ᱤᱧ ᱡᱟᱦᱟᱸ ᱛᱤᱱᱟᱹᱜ ᱤᱧ ᱛᱩᱞᱟᱹ ᱡᱚᱠᱷᱟ ᱟᱠᱟᱫᱼᱟ ᱟᱨ ᱥᱮ ᱤᱧ ᱵᱤᱪᱟᱹᱨ ᱟᱠᱟᱫᱼᱟ ᱥᱮ ᱤᱧ ᱥᱟᱞᱟ ᱜᱚᱴᱟ ᱟᱠᱟᱫᱼᱟ ᱟᱨᱤᱧ ᱧᱟᱢ ᱟᱠᱟᱫᱼᱟ, ᱛᱮ ᱤᱧ ᱞᱟᱹᱭ ᱟᱯᱮ ᱠᱟᱱᱟ ᱱᱟᱦᱟᱜ᱾ ᱛᱮᱦᱮᱧ ᱟᱭᱢᱟ ᱫᱤᱱ ᱠᱷᱚᱱ ᱞᱟᱹᱭ, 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 ᱮᱱᱛᱮ ᱨᱮᱦᱚᱸ ᱵᱟᱹᱧ ᱞᱟᱹᱭ ᱟᱠᱟᱫ ᱯᱮ ᱛᱟᱦᱮᱱᱟ, ᱛᱮᱦᱮᱧ ᱞᱟᱭᱤᱵᱷ ᱨᱮᱧ ᱞᱟᱹᱭ ᱟᱯᱮ ᱠᱟᱱᱟ᱾ ᱛᱚ ᱠᱟᱛᱷᱟ ᱫᱚ ᱱᱚᱝᱠᱟᱭᱮᱱᱟ ᱵᱚᱭᱦᱟ, ᱥᱟᱨᱱᱟ ᱫᱷᱚᱨᱚᱢ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱫᱚ ᱟᱵᱚᱨᱮᱱ ᱠᱟᱱ ᱜᱮᱭᱟ ᱠᱚ᱾ ᱥᱟᱹᱨᱤ ᱫᱷᱚᱨᱚᱢ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱦᱚᱸᱠᱚ ᱟᱵᱚᱨᱮᱱ ᱠᱟᱱ ᱜᱮᱭᱟ᱾ ᱵᱤᱱᱫᱤᱱ ᱫᱷᱚᱨᱚᱢ ᱨᱮᱱ ᱡᱟᱦᱟᱸᱭ ᱦᱚᱲ ᱢᱮᱱᱟᱜ ᱠᱚᱣᱟ, ᱟᱵᱚᱨᱮᱱ ᱠᱟᱱ ᱜᱮᱭᱟ ᱠᱚ᱾ ᱛᱤᱦᱤᱧ ᱟᱵᱚ ᱥᱟᱱᱛᱟᱲ ᱥᱚᱢᱟᱡᱽ ᱨᱮᱱ ᱦᱚᱲ ᱫᱚ ᱟᱹᱰᱤ ᱟᱭᱢᱟ ᱨᱚᱠᱚᱢ ᱫᱷᱚᱨᱚᱢ ᱨᱮᱵᱚᱱ ᱰᱤᱵᱷᱟᱭᱤᱰ ᱠᱟᱱᱟ᱾ ᱰᱤᱵᱷᱟᱭᱤᱰ ᱢᱚᱛᱞᱚᱵ ᱵᱷᱟᱜᱽ ᱠᱟᱱᱟ ᱵᱚᱱ, ᱴᱷᱤᱠ ᱜᱮᱭᱟ᱾ ᱥᱟᱹᱨᱤ ᱥᱟᱨᱱᱟ ᱡᱟᱦᱟᱸᱭ ᱢᱮᱱᱟᱜ ᱠᱚᱣᱟ, ᱥᱟᱹᱨᱤ ᱥᱟᱨᱱᱟ ᱦᱚᱸᱠᱚ ᱟᱵᱚᱨᱮᱱ ᱠᱟᱱ ᱜᱮᱭᱟ᱾ ᱥᱟᱹᱨᱤ ᱫᱷᱚᱨᱚᱢ ᱡᱟᱦᱟᱸᱭ ᱢᱮᱱᱟᱜ ᱠᱚᱣᱟ, ᱩᱱᱠᱩ ᱢᱟᱱᱮ ᱡᱚᱛᱚ ᱵᱚᱱ ᱢᱤᱫ ᱜᱮᱭᱟ ᱵᱚᱭᱦᱟ, ᱥᱟᱱᱟᱢ ᱵᱚᱱ ᱢᱤᱫ ᱜᱮᱭᱟ᱾ ᱥᱟᱨᱱᱟ ᱫᱷᱚᱨᱚᱢ ᱦᱚᱸᱠᱚ ᱟᱵᱚᱨᱮᱱ ᱠᱟᱱ ᱜᱮᱭᱟ, ᱥᱟᱹᱨᱤ ᱫᱷᱚᱨᱚᱢ ᱦᱚᱸᱠᱚ ᱟᱵᱚᱨᱮᱱ ᱠᱟᱱ ᱜᱮᱭᱟ, ᱵᱤᱸᱫᱤᱱ ᱦᱚᱸᱠᱚ ᱟᱵᱚᱨᱮᱱ ᱠᱟᱱ ᱜᱮᱭᱟ, ᱨᱟᱢ ᱵᱟᱵᱟ, ᱡᱟᱦᱟᱸ ᱛᱤᱱᱟᱹᱜ ᱜᱮ ᱢᱟᱨᱟᱝ ᱵᱩᱨᱩ, ᱥᱟᱱᱟᱢ ᱠᱚ ᱟᱵᱚᱨᱮᱱ ᱠᱟᱱ ᱜᱮᱭᱟ᱾ ᱟᱭᱢᱟ ᱨᱚᱠᱚᱢ, ᱟᱭᱢᱟ ᱨᱚᱠᱚᱢ ᱵᱷᱟᱵᱮ ᱵᱚᱱ ᱵᱷᱟᱜᱽ ᱟᱠᱟᱱ ᱠᱟᱨᱚᱱᱟᱜ ᱛᱮ ᱛᱤᱦᱤᱧ ᱟᱵᱚ ᱵᱚᱱ ᱞᱟᱹᱲᱦᱟᱹᱭ ᱛᱟᱯᱟᱢ ᱡᱷᱚᱜᱽᱲᱟ ᱠᱟᱹᱡᱤᱭᱟᱹ ᱞᱟᱸᱜᱟ ᱪᱟᱵᱟᱣ ᱟᱠᱟᱱᱟ᱾ ᱢᱮᱱᱠᱷᱟᱱ ᱟᱵᱚ ᱥᱟᱱᱟᱢ ᱵᱚᱱ ᱢᱤᱫ ᱜᱮᱭᱟ, ᱮᱠᱤ ᱜᱮᱭᱟ ᱵᱚᱱ᱾ ᱱᱚᱣᱟ ᱨᱮᱱᱟᱜ ᱪᱮᱛᱟᱱ ᱛᱮ ᱵᱷᱤᱰᱤᱭᱳᱧ ᱟᱹᱜᱩᱭᱟ, ᱟᱯᱮ ᱞᱟᱹᱭ ᱯᱮ᱾ ᱱᱚᱣᱟ ᱨᱮᱱᱟᱜ ᱪᱮᱛᱟᱱ ᱛᱮ ᱵᱷᱤᱰᱤᱭᱳ ᱚᱵᱚᱥᱥᱳᱭᱤᱧ ᱟᱹᱜᱩᱭᱟ, ᱡᱩᱫᱤ ᱯᱮ ᱰᱤᱢᱟᱱᱰ ᱯᱮ ᱫᱚᱦᱚᱭ ᱠᱷᱟᱡ ᱫᱚ ᱱᱚᱣᱟ ᱨᱮᱱᱟᱜ ᱵᱮᱯᱟᱨ ᱛᱮ ᱤᱧ ᱚᱵᱚᱥᱥᱳᱭ ᱞᱟᱹᱭ ᱠᱟᱛᱮᱧ ᱟᱸᱡᱚᱢ ᱯᱮᱭᱟ ᱡᱮ ᱪᱤᱠᱟᱹ ᱛᱮᱵᱚᱱ ᱢᱤᱫ ᱮᱱᱟ, ᱪᱤᱠᱟᱹᱛᱮ ᱢᱤᱫ ᱤᱧ ᱢᱮᱛᱟᱣᱟᱠᱚ ᱠᱟᱱᱟ, ᱪᱮᱫᱟᱜ ᱢᱤᱫ ᱤᱧ ᱢᱮᱛᱟᱣᱟᱠᱚ ᱠᱟᱱᱟ, ᱚᱱᱟᱧ ᱞᱟᱹᱭ ᱯᱮᱭᱟ᱾ ᱴᱷᱤᱠ ᱜᱮᱭᱟ? ᱟᱹᱞᱤᱧ ᱫᱚ ᱥᱟᱨᱱᱟ᱾ ᱵᱤᱢᱚᱞ ᱠᱤᱥᱠᱩ, ᱞᱟᱞ ᱵᱟᱦᱟᱫᱩᱨ᱾ ᱪᱮᱫ ᱞᱮᱠᱟ ᱦᱩᱭᱱᱟ? ᱞᱟᱞ ᱵᱟᱦᱟᱫᱩᱨ ᱪᱮᱫ ᱞᱮᱠᱟ ᱦᱩᱭᱱᱟ? ᱞᱟᱵᱷ ᱥᱴᱳᱨᱤ ᱡᱤᱱᱫᱮᱜᱤ ᱠᱷᱩᱥᱵᱩ᱾ ᱞᱟᱞ ᱵᱟᱦᱟᱫᱩᱨ, ᱞᱟᱞ ᱵᱟᱦᱟᱫᱩᱨ ᱵᱟᱹᱧ ᱴᱷᱤᱠᱟᱹᱱ ᱞᱮᱫᱮᱭᱟ, ᱚᱠᱚᱭᱴᱟᱜ ᱠᱟᱱᱟᱭ? ᱦᱮᱸ, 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 ᱴᱷᱤᱠ ᱜᱮᱢ ᱢᱮᱱ ᱠᱟᱜᱼᱟ᱾ ᱦᱮᱸ, ᱢᱟᱱᱮ ᱤᱥᱟᱹᱭ ᱦᱚᱲ ᱫᱚ ᱟᱞᱟᱫᱟ ᱠᱚ ᱯᱟᱲᱟᱜ ᱠᱟᱱᱟ, ᱟᱵᱚᱨᱮᱱ ᱫᱚᱠᱚ ᱵᱟᱝ ᱠᱟᱱᱟ, ᱟᱨ ᱩᱱᱠᱩ ᱫᱚ ᱮᱴᱟᱜ ᱥᱚᱢᱟᱡᱽ ᱠᱚ ᱯᱟᱲᱟᱣᱱᱟ᱾ ᱚᱠᱟᱴᱟᱜ ᱥᱟᱹᱨᱤ ᱠᱟᱱᱟ, ᱥᱟᱹᱨᱤ ᱜᱮᱵᱚᱱ ᱜᱟᱯᱟᱞ ᱢᱟᱨᱟᱜᱼᱟ᱾ ᱮᱲᱮ ᱠᱟᱛᱷᱟ ᱜᱟᱯᱟᱞ ᱢᱟᱨᱟᱣ ᱠᱟᱛᱮ ᱞᱟᱵᱷ ᱵᱟᱹᱱᱩᱜᱼᱟ, ᱠᱟᱨᱚᱱ ᱮᱲᱮ ᱠᱟᱛᱷᱟ ᱨᱮᱱᱟᱜ ᱫᱟᱢ ᱵᱟᱹᱱᱩᱜᱼᱟ᱾ ᱴᱷᱤᱠ ᱜᱮᱭᱟ, ᱮᱲᱮ ᱠᱟᱛᱷᱟ ᱨᱮᱱᱟᱜ ᱫᱟᱢ ᱵᱟᱹᱱᱩᱜᱼᱟ᱾ ᱱᱩᱠᱩ ᱤᱥᱟᱹᱭ ᱨᱮᱱ ᱡᱟᱦᱟᱸ ᱛᱤᱱᱟᱹᱜ ᱜᱮ ᱠᱚᱱᱵᱷᱟᱨᱴᱮᱰ ᱦᱚᱲ ᱢᱮᱱᱟᱜ ᱠᱚᱣᱟ, ᱱᱩᱠᱩ ᱫᱚ ᱟᱵᱚ ᱥᱟᱱᱛᱟᱲ ᱨᱮᱫᱚ ᱵᱟᱝ ᱠᱚ ᱯᱟᱲᱟᱜ ᱠᱟᱱᱟ᱾ ᱥᱟᱨᱱᱟ, ᱥᱟᱹᱨᱤ, ᱢᱟᱨᱟᱝ ᱵᱩᱨᱩ, ᱨᱟᱢ ᱜᱚᱜᱚ, ᱨᱟᱢ ᱵᱟᱵᱟ, ᱢᱟᱨᱟᱝ ᱵᱩᱨᱩ, ᱠᱩᱸᱰᱞᱤ, ᱥᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱱᱟᱢ ᱵᱚᱱ ᱢᱤᱫ ᱜᱮᱭᱟ᱾ ᱥᱟᱱᱟᱢ ᱵᱚᱱ ᱢᱤᱫ ᱜᱮᱭᱟ᱾ ᱚᱠᱚᱭᱴᱟᱜ ᱞᱟᱹᱭᱫᱟ ᱥᱟᱨᱱᱟ ᱠᱚ ᱡᱩᱫᱟᱹ ᱜᱮᱭᱟ? ᱥᱟᱨᱱᱟ ᱦᱚᱸᱠᱚ ᱟᱵᱚᱨᱮᱱ ᱠᱟᱱ ᱜᱮᱭᱟ᱾ ᱪᱮᱫ ᱞᱮᱠᱟᱛᱮ ᱵᱟᱝ ᱞᱮᱠᱟᱛᱮ, ᱚᱱᱟ ᱨᱮᱱᱟᱜ ᱯᱷᱩᱞ ᱰᱤᱴᱮᱞᱥ ᱮᱠᱥᱯᱞᱮᱱ ᱟᱵᱚᱱ ᱟᱨᱤᱧ ᱞᱟᱹᱭ ᱟᱵᱚᱱᱟ᱾ ᱡᱩᱫᱤ ᱟᱯᱮᱭᱟᱜ ᱰᱤᱢᱟᱱᱰ ᱛᱟᱦᱮᱱᱟ, ᱚᱵᱚᱥᱥᱳᱭ ᱱᱚᱣᱟ ᱨᱮᱱᱟᱜ ᱵᱟᱨᱮᱛᱮ ᱤᱧ ᱵᱷᱤᱰᱤᱭᱳᱧ ᱟᱹᱜᱩᱭ ᱛᱟᱵᱚᱱᱟ, ᱴᱷᱤᱠ ᱜᱮᱭᱟ? ᱠᱟᱨᱚᱱ ᱡᱟᱦᱟᱸ ᱛᱤᱱᱟᱹᱜ ᱥᱟᱞᱟ ᱜᱚᱴᱟ ᱠᱟᱛᱮᱧ ᱧᱮᱞ ᱟᱠᱟᱫᱼᱟ, ᱛᱩᱞᱟᱹ ᱡᱚᱠᱷᱟ ᱠᱟᱛᱮᱧ ᱧᱮᱞ ᱟᱠᱟᱫᱼᱟ, ᱧᱮᱞ ᱠᱟᱛᱮᱧ ᱵᱩᱡᱷᱟᱹᱣ ᱧᱟᱢ ᱟᱠᱟᱫᱼᱟ, ᱵᱟᱲᱟᱭ ᱟᱠᱟᱫᱟᱹᱧ, ᱛᱚ ᱚᱱᱟ ᱞᱮᱠᱟᱛᱮᱧ ᱞᱟᱹᱭ ᱟᱯᱮ ᱠᱟᱱᱟ᱾ ᱟᱭᱢᱟ ᱫᱤᱱ ᱠᱷᱚᱱ ᱞᱟᱹᱭ ᱯᱮ, ᱞᱟᱹᱭ ᱟᱯᱮ, ᱮᱱ ᱨᱮᱦᱚᱸ ᱵᱟᱹᱧ ᱞᱟᱹᱭ ᱟᱯᱮ ᱠᱟᱱ ᱛᱟᱦᱮᱱᱟ᱾ ᱛᱮᱦᱮᱧ ᱩᱱᱤ ᱵᱚᱭᱦᱟ ᱠᱩᱠᱞᱤ ᱨᱟᱠᱟᱵ ᱠᱮᱫ ᱠᱟᱨᱚᱱ ᱛᱮ ᱤᱧ ᱞᱟᱹᱭ ᱞᱟᱜᱟᱣ ᱟᱹᱫᱤᱧᱟ ᱟᱨᱠᱤ᱾ ᱴᱷᱤᱠ ᱜᱮᱭᱟ, ᱟᱹᱰᱤ ᱟᱭᱢᱟ ᱜᱟᱱ ᱠᱟᱛᱷᱟ ᱢᱮᱱᱟᱜᱼᱟ ᱱᱚᱣᱟ ᱵᱷᱤᱛᱤᱨ ᱨᱮ᱾ ᱢᱟᱫᱩᱨᱟᱢ ᱢᱟᱫᱟᱱ, ᱦᱩᱞ ᱡᱚᱦᱟᱨ ᱜᱮ ᱫᱟᱫᱟ᱾ ᱦᱮᱸ, ᱢᱚᱧᱡᱩ ᱚᱯᱷᱤᱥᱤᱭᱟᱞ᱾ ᱦᱮᱸ, ᱡᱚᱦᱟᱨ ᱜᱮ ᱵᱤᱴᱤ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱩᱞ ᱡᱚᱦᱟᱨ, ᱦᱩᱞ ᱡᱚᱦᱟᱨ᱾ ᱞᱟᱭᱤᱵᱷ ᱨᱮ ᱡᱚᱯᱲᱟᱜ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ᱾ ᱟᱭᱢᱟ ᱟᱭᱢᱟ ᱵᱤᱴᱤ ᱜᱤᱫᱽᱨᱟᱹ, ᱢᱟᱹᱭ ᱜᱤᱫᱽᱨᱟᱹ ᱛᱟᱠᱚ ᱦᱚᱸ ᱤᱧᱟᱹᱜ ᱵᱷᱤᱰᱤᱭᱳ ᱠᱚ ᱧᱮᱞ ᱜᱮᱭᱟ, ᱡᱮᱢᱚᱱ ᱠᱤ ᱦᱚᱸᱜᱼᱚᱭ ᱢᱚᱧᱡᱩ ᱚᱯᱷᱤᱥᱤᱭᱟᱞ ᱯᱮ ᱧᱮᱞ ᱠᱮᱫᱮᱭᱟ᱾ ᱡᱟᱭᱦᱳᱠ, ᱟᱨᱦᱚᱸ ᱟᱭᱢᱟ ᱟᱭᱢᱟ ᱱᱚᱝᱠᱟ ᱢᱮᱱᱟᱜ ᱠᱚᱣᱟ, ᱢᱟᱱᱮ 100% ᱨᱮ ᱢᱚᱴᱟᱢᱩᱴᱤ 30% ᱜᱟᱱ ᱵᱤᱴᱤ ᱜᱤᱫᱽᱨᱟᱹ ᱛᱟᱠᱚ, ᱢᱟᱹᱭ ᱜᱤᱫᱽᱨᱟᱹ ᱛᱟᱠᱚ ᱤᱧᱟᱹᱜ ᱵᱷᱤᱰᱤᱭᱳ ᱠᱚ ᱧᱮᱞ ᱜᱮᱭᱟ᱾ ᱤᱧ ᱱᱚᱰᱮ ᱤᱧ ᱴᱷᱮᱱ ᱨᱮᱡᱟᱞᱴ ᱚᱞᱨᱮᱰᱤ ᱢᱮᱱᱟᱜᱼᱟ, ᱚᱱᱟ ᱠᱟᱨᱚᱱ ᱛᱤᱧ ᱞᱟᱹᱭᱮᱫ ᱠᱟᱱᱟ᱾ ᱳᱠᱮ, ᱳᱠᱮ᱾ ᱢᱚᱧᱡᱩ ᱵᱤᱴᱤ, ᱟᱹᱰᱤ ᱵᱮᱥ, ᱟᱹᱰᱤ ᱱᱟᱯᱟᱭ᱾ ᱟᱢ ᱞᱮᱠᱟ ᱟᱹᱰᱤ ᱟᱭᱢᱟ ᱜᱟᱱ ᱢᱟᱹᱭ ᱵᱤᱴᱤ ᱤᱧᱟᱹᱜ ᱵᱷᱤᱰᱤᱭᱳ ᱠᱚᱠᱚ ᱧᱮᱞ ᱵᱟᱲᱟᱭᱟ ᱟᱨ ᱟᱹᱰᱤ ᱟᱭᱢᱟ ᱠᱚ ᱥᱟᱯᱳᱨᱴ ᱠᱟᱣᱫᱤᱧᱟ, ᱜᱚᱲᱚ ᱠᱚ ᱮᱢ ᱠᱟᱣᱫᱤᱧᱟ, ᱥᱟᱨᱦᱟᱣ ᱠᱚ ᱪᱟᱞ ᱠᱟᱣᱫᱤᱧᱟ᱾ ᱚᱱᱟ ᱥᱟᱶ ᱥᱟᱶᱛᱮ ᱟᱠᱚ ᱦᱚᱸ ᱱᱚᱝᱠᱟ ᱥᱟᱨᱦᱟᱣ ᱤᱧ ᱪᱟᱞ ᱵᱟᱲᱟ ᱟᱠᱟᱫ ᱠᱚᱣᱟ᱾ ᱟᱨ ᱟᱹᱰᱤ ᱟᱭᱢᱟ ᱜᱟᱱ ᱢᱟᱹᱭ ᱜᱤᱫᱽᱨᱟᱹ ᱠᱚᱦᱚᱸ ᱤᱧᱟᱹᱜ ᱵᱷᱤᱰᱤᱭᱳ ᱧᱮᱞ ᱞᱟᱹᱜᱤᱫ ᱤᱱᱴᱟᱨᱮᱥᱴ, ᱢᱟᱱᱮ ᱠᱩᱥᱤᱭᱟᱜ ᱠᱚ ᱟᱨᱠᱤ, ᱤᱱᱴᱟᱨᱮᱥᱴᱚᱜᱼᱟ ᱠᱚ, ᱟᱹᱰᱤ ᱤᱱᱴᱟᱨᱮᱥᱴ ᱠᱚ ᱟᱹᱭᱠᱟᱹᱣᱟ᱾ ᱡᱮᱢᱚᱱ ᱟᱢ ᱢᱮᱱᱟᱢ ᱢᱤᱫᱴᱮᱱ, ᱟᱢ ᱞᱮᱠᱟᱜᱮ ᱟᱨᱦᱚᱸ ᱟᱭᱢᱟ ᱜᱟᱱ ᱢᱮᱱᱟᱜ ᱠᱚᱣᱟ, ᱴᱷᱤᱠ ᱜᱮᱭᱟ᱾ ᱛᱚ ᱟᱹᱰᱤ ᱟᱭᱢᱟ ᱜᱟᱱ ᱥᱟᱨᱦᱟᱣ ᱟᱯᱮ ᱞᱟᱭᱤᱵᱷ ᱨᱮ ᱡᱚᱯᱲᱟᱜ ᱞᱟᱹᱜᱤᱫ ᱛᱮ, ᱴᱷᱤᱠ ᱜᱮᱭᱟ᱾ ᱟᱹᱰᱤ ᱟᱭᱢᱟ ᱞᱟᱹᱴᱩᱭᱮᱱ ᱛᱟᱵᱚᱱᱟ ᱞᱟᱭᱤᱵᱷ, ᱴᱷᱤᱠ ᱜᱮᱭᱟ᱾ ᱛᱟᱦᱚᱞᱮ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱯᱮ ᱰᱤᱢᱟᱱᱰ ᱫᱚᱦᱚᱭ ᱛᱟᱵᱚᱱ ᱯᱮ, ᱪᱮᱫ ᱠᱟᱱᱟ, ᱟᱨᱦᱚᱸ ᱛᱤᱥ ᱵᱚᱱ ᱦᱤᱡᱩᱜᱼᱟ ᱞᱟᱭᱤᱵᱷ ᱨᱮ? ᱞᱟᱭᱤᱵᱷ ᱨᱮ ᱢᱟᱡᱷᱮ ᱢᱟᱡᱷᱮ ᱦᱤᱡᱩᱜ ᱜᱮᱭᱟ ᱵᱚᱱ, ᱚᱵᱚᱥᱥᱳᱭ ᱵᱚᱱ ᱦᱤᱡᱩᱜᱼᱟ᱾ ᱥᱚᱵ ᱥᱚᱢᱚᱭ ᱫᱚ ᱵᱟᱝᱟ ᱱᱟᱦᱟᱜ, ᱢᱤᱫ ᱫᱤᱱ ᱵᱟᱨ ᱫᱤᱱ ᱵᱟᱫ ᱵᱟᱫ, ᱵᱟᱨ ᱫᱤᱱ ᱵᱟᱫ ᱵᱟᱫ ᱦᱤᱡᱩᱜ ᱜᱮᱭᱟ ᱵᱚᱱ, ᱴᱷᱤᱠ ᱜᱮᱭᱟ᱾ ᱱᱟ, ᱚᱠᱟ ᱠᱷᱚᱱ ᱠᱟᱱᱟᱢ? ᱢᱚᱧᱡᱩ ᱢᱩᱨᱢᱩ᱾ ᱦᱮᱸ, ᱫᱟᱫᱟ, ᱟᱢ ᱫᱚ ᱚᱠᱟ? ᱵᱤᱴᱤ, ᱤᱧ ᱫᱚ ᱵᱟᱝᱜᱟᱞ ᱠᱷᱚᱱ ᱠᱟᱹᱱᱟᱹᱧ, ᱴᱷᱤᱠ ᱜᱮᱭᱟ᱾ ᱡᱚᱦᱟᱨ ᱜᱮ ᱫᱟᱫᱟ᱾ ᱨᱟᱡᱤᱵ ᱵᱟᱵᱩ ᱵᱞᱚᱜ, ᱡᱚᱦᱟᱨ ᱜᱮ ᱫᱟᱫᱟ, ᱡᱚᱦᱟᱨ ᱜᱮ᱾ ᱦᱮᱸ, ᱡᱚᱦᱟᱨ ᱜᱮ ᱵᱚᱭᱦᱟ, ᱡᱚᱦᱟᱨ ᱜᱮ᱾ ᱡᱚᱦᱟᱨ ᱜᱮ᱾ ᱨᱟᱡᱤᱵ ᱵᱟᱹᱵᱩ ᱵᱞᱚᱜ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱞᱟᱭᱤᱵᱷ ᱨᱮᱵᱚᱱ ᱦᱤᱡᱩᱜᱼᱟ, ᱚᱵᱚᱥᱥᱳᱭ ᱵᱚᱱ ᱦᱤᱡᱩᱜᱼᱟ᱾ ᱟᱵᱚ ᱛᱮᱦᱮᱧ 2 ᱫᱤᱱ ᱵᱟᱫ ᱵᱟᱫ ᱵᱚᱱ ᱦᱤᱡᱩᱜᱼᱟ ᱱᱚᱝᱠᱟ ᱜᱮ ᱱᱟᱦᱟᱜ, ᱴᱷᱤᱠ ᱜᱮᱭᱟ? ᱟᱨ ᱠᱟᱛᱷᱟ ᱟᱵᱚᱱ, ᱜᱟᱞᱢᱟᱨᱟᱜ ᱟᱵᱚᱱ᱾ ᱢᱚᱡᱽ ᱵᱚᱱ, ᱟᱭᱢᱟ ᱥᱟᱨᱦᱟᱣ ᱫᱟᱫᱟ᱾ ᱦᱮᱸ, ᱟᱭᱢᱟ ᱥᱟᱨᱦᱟᱣ ᱵᱤᱴᱤ, ᱟᱭᱢᱟ ᱥᱟᱨᱦᱟᱣ, ᱟᱭᱢᱟ ᱥᱟᱨᱦᱟᱣ᱾ ᱦᱮᱸ, ᱦᱮᱸ, ᱢᱟᱱᱩ ᱦᱮᱢᱵᱨᱚᱢ, ᱟᱢᱟᱜ ᱟᱹᱛᱩ ᱫᱤᱥᱚᱢ ᱫᱚ? ᱦᱮᱸ, ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱵᱟᱝᱜᱟᱞ ᱯᱚᱱᱚᱛ ᱨᱮᱜᱮ, ᱴᱷᱤᱠ ᱜᱮᱭᱟ? ᱟᱹᱛᱩ ᱫᱤᱥᱚᱢ ᱫᱚ ᱯᱟᱨᱥᱚᱱᱟᱞ ᱠᱟᱱᱟ, ᱡᱟᱭᱦᱳᱠ, ᱵᱟᱝ ᱞᱟᱹᱭᱚᱜᱼᱟ ᱚᱱᱟ ᱫᱚ᱾ ᱜᱚᱴᱟ ᱵᱷᱟᱨᱚᱛ ᱫᱤᱥᱚᱢ ᱥᱟᱱᱛᱟᱲ ᱠᱚ ᱧᱮᱞᱮᱫ ᱠᱟᱱᱟ, ᱛᱚ ᱚᱱᱟᱛᱮ ᱯᱟᱥᱱᱟᱜᱼᱟ, ᱵᱟᱝ ᱴᱷᱤᱠᱚᱜᱼᱟ᱾ ᱡᱟᱦᱟᱱᱟᱜ ᱡᱩᱫᱤ ᱯᱟᱨᱥᱚᱱᱟᱞ ᱛᱟᱦᱮᱱ ᱛᱟᱯᱮᱭᱟ, ᱡᱤᱢᱮᱞ ᱨᱮ ᱦᱤᱡᱩᱜ ᱯᱮ, ᱠᱚᱱᱴᱟᱠᱴ ᱛᱟᱵᱚᱱ ᱯᱮ, ᱤᱧ ᱚᱵᱚᱥᱥᱳᱭ ᱟᱯᱮ ᱞᱟᱹᱜᱤᱫ ᱛᱮ ᱦᱟᱹᱡᱤᱨ ᱢᱤᱱᱟᱹᱧᱟ, ᱟᱯᱮ ᱥᱮᱵᱟ ᱟᱯᱮ ᱞᱟᱹᱜᱤᱫ ᱛᱮ, ᱴᱷᱤᱠ ᱜᱮᱭᱟ? ᱟᱯᱮ ᱤᱱᱟᱹᱜ ᱜᱟᱱ ᱥᱟᱯᱳᱨᱴ ᱯᱮ ᱮᱢᱟᱣᱟᱹᱧ ᱠᱟᱱᱟ, ᱤᱧ ᱥᱟᱯᱳᱨᱴ ᱵᱟᱹᱧ ᱮᱢᱟ ᱯᱮᱭᱟ? ᱱᱤᱥᱪᱚᱭ ᱤᱧ ᱮᱢᱟ ᱯᱮᱭᱟ᱾ ᱡᱟᱦᱟᱱᱟᱜ ᱯᱨᱚᱵᱞᱮᱢ ᱨᱮᱜᱮ ᱯᱮ ᱛᱟᱦᱮᱱᱟ, ᱱᱩᱭ ᱵᱷᱩᱥ ᱜᱩᱰᱩ ᱯᱮ ᱧᱩᱢᱮᱭᱟ ᱢᱤᱫ ᱫᱚᱢ, ᱟᱨ ᱱᱩᱭ ᱵᱷᱩᱥ ᱜᱩᱰᱩ ᱥᱟᱹᱨᱤᱜᱮ ᱟᱯᱮᱭᱟᱜ ᱯᱨᱚᱵᱞᱮᱢ ᱨᱮ ᱥᱮ ᱚᱥᱩᱵᱤᱫᱷᱟ ᱨᱮ ᱡᱩᱫᱤ ᱵᱟᱭ ᱦᱤᱡᱩᱜᱼᱟ, ᱩᱱ ᱡᱚᱠᱷᱚᱱ ᱯᱮ ᱢᱮᱱᱟ, "ᱥᱟᱹᱨᱤᱜᱮ ᱱᱩᱭ ᱫᱚ ᱟᱹᱣᱲᱤ ᱠᱟᱛᱷᱟᱭ ᱜᱟᱞᱢᱟᱨᱟᱜᱼᱟ ᱵᱷᱩᱥ ᱜᱩᱰᱩ ᱫᱚ", ᱴᱷᱤᱠ ᱜᱮᱭᱟ? ᱱᱚᱣᱟᱧ ᱞᱟᱹᱭ ᱫᱚᱦᱚ ᱯᱮ᱾ ᱤᱧ ᱱᱚᱝᱠᱟ ᱯᱮ ᱥᱟᱯᱳᱨᱴ ᱠᱟᱣᱫᱤᱧᱟ, ᱢᱟᱱᱮ ᱟᱹᱰᱤ ᱢᱟᱨᱟᱝ, ᱤᱧ ᱠᱚᱫᱚ ᱟᱹᱰᱤ, ᱟᱹᱰᱤ, ᱟᱹᱰᱤ ᱢᱚᱡᱽ ᱤᱧ ᱟᱹᱭᱠᱟᱹᱣᱮᱫ ᱠᱟᱱᱟ᱾ ᱤᱧ ᱯᱮ ᱥᱟᱯᱳᱨᱴ ᱠᱟᱫᱤᱧᱟ, ᱚᱱᱟ ᱠᱟᱨᱚᱱᱟᱜ ᱛᱮ, ᱡᱮ ᱵᱚᱞᱮ ᱟᱹᱰᱤ ᱟᱭᱢᱟ ᱥᱟᱨᱦᱟᱣᱤᱧ ᱮᱢᱟ ᱯᱮ ᱠᱟᱱᱟ ᱤᱧ ᱥᱮᱫ ᱠᱷᱚᱡ᱾ ᱤᱧ ᱥᱟᱶᱛᱮ ᱡᱚᱯᱲᱟᱣ ᱛᱟᱦᱮᱱ ᱞᱟᱹᱜᱤᱫ ᱛᱮ, ᱤᱧᱟᱹᱜ ᱱᱤᱭᱩᱡᱽ ᱡᱟᱦᱟᱸ ᱠᱟᱱᱟ, ᱟᱯᱰᱮᱴ ᱡᱟᱦᱟᱸ ᱠᱟᱱᱟ, ᱢᱮᱥᱮᱡᱽ ᱡᱟᱦᱟᱸ ᱠᱟᱱᱟ, ᱥᱮ ᱡᱟᱦᱟᱱᱟᱜ ᱠᱚᱢᱮᱱᱴ ᱠᱟᱱᱟ, ᱤᱧᱟᱹᱜ ᱯᱮ ᱧᱮᱞ ᱫᱟᱯᱮ, ᱯᱟᱲᱦᱟᱣ ᱫᱟᱯᱮ, ᱵᱩᱡᱷᱟᱹᱣ ᱫᱟᱯᱮ, ᱡᱟᱦᱟᱸᱴᱟᱜ ᱵᱷᱟᱞᱤ ᱰᱟᱦᱟᱨ ᱠᱟᱱᱟ, ᱵᱷᱟᱞᱤ ᱠᱟᱛᱷᱟ ᱠᱟᱱᱟ, ᱥᱟᱹᱦᱤ ᱵᱟᱛ ᱠᱟᱱᱟ, ᱚᱱᱟ ᱟᱯᱮ ᱯᱳᱸᱣᱪᱷᱟᱣ ᱯᱮ ᱞᱟᱹᱜᱤᱫ ᱛᱮ, ᱟᱯᱮ ᱵᱩᱡᱷᱟᱹᱣ ᱞᱟᱹᱜᱤᱫ ᱛᱮ ᱟᱹᱰᱤ ᱟᱭᱢᱟ ᱟᱭᱢᱟ ᱥᱟᱨᱦᱟᱣ᱾ ᱟᱯᱮ ᱯᱮ ᱵᱩᱡᱷᱟᱹᱣ ᱫᱟ, ᱱᱤᱭᱟᱹ ᱜᱮ ᱟᱹᱰᱤ ᱢᱟᱨᱟᱝ ᱠᱟᱛᱷᱟ ᱠᱟᱱᱟ ᱤᱧ ᱥᱟᱯᱳᱨᱴᱤᱝ ᱞᱟᱹᱜᱤᱫ ᱛᱮ᱾ ᱴᱷᱤᱠ ᱜᱮᱭᱟ᱾ ᱦᱮᱸ, ᱡᱚᱦᱟᱨ ᱜᱮ, ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱳᱠᱮ, ᱟᱭᱢᱟ ᱟᱭᱢᱟ ᱥᱟᱨᱦᱟᱣ ᱫᱟᱫᱟ᱾ ᱟᱢᱟᱜ ᱟᱹᱛᱩ ᱫᱤᱥᱚᱢ? ᱦᱟᱭ ᱯᱟᱵᱚᱱ ᱥᱚᱨᱮᱱ, ᱯᱟᱵᱚᱱ ᱥᱚᱨᱮᱱ᱾ ᱦᱮᱸ, ᱦᱮᱞᱳ, ᱦᱟᱭ, ᱦᱮᱞᱳ, ᱦᱟᱭ, ᱦᱮᱞᱳ᱾ ᱦᱮᱸ, ᱦᱮᱞᱳ ᱵᱚᱭᱦᱟ, ᱦᱮᱞᱳ, ᱦᱮᱞᱳ᱾ ᱟᱪᱪᱷᱟ, ᱪᱚᱞᱚ ᱛᱟᱦᱞᱮ, ᱢᱟ ᱛᱟᱦᱞᱮ ᱛᱮᱦᱮᱧᱟᱜ ᱞᱟᱭᱤᱵᱷ ᱫᱚ ᱤᱱᱠᱟ ᱜᱮ ᱢᱩᱪᱟᱹᱫᱟᱵᱚᱱ᱾ ᱟᱨᱦᱚᱸ ᱧᱟᱯᱟᱢ ᱵᱚᱱ ᱱᱮᱠᱥᱴ ᱞᱟᱭᱤᱵᱷ ᱨᱮᱵᱚᱱ ᱧᱟᱯᱟᱢᱚᱜᱼᱟ ᱱᱟᱦᱟᱜ, ᱴᱷᱤᱠ ᱜᱮᱭᱟ? ᱟᱨ ᱵᱚᱱ ᱠᱟᱛᱷᱟᱜᱼᱟ᱾ ᱟᱯᱱᱟᱨᱟᱜ ᱠᱟᱛᱷᱟ ᱥᱮᱭᱟᱨ ᱫᱚ ᱴᱷᱤᱠ ᱜᱮᱭᱟ, ᱟᱯᱮᱭᱟᱜ ᱢᱚᱱᱮ ᱨᱮᱱᱟᱜ ᱠᱟᱛᱷᱟ ᱡᱟᱦᱟᱸ ᱠᱟᱱᱟ ᱤᱧ ᱵᱟᱲᱟᱭ ᱧᱟᱢ ᱠᱮᱫᱟ, ᱤᱧ ᱦᱚᱸ ᱤᱧᱟᱹᱜ ᱢᱚᱱᱮ ᱨᱮᱱᱟᱜ ᱠᱟᱛᱷᱟᱧ ᱞᱟᱹᱭᱟᱫ ᱯᱮᱭᱟ, ᱟᱯᱮᱭᱟᱜ ᱚᱯᱤᱱᱤᱭᱚᱱ ᱡᱟᱦᱟᱸ ᱵᱟᱲᱟᱭ ᱥᱟᱱᱟᱭᱮᱫ ᱯᱮᱭᱟ ᱤᱧ ᱦᱚᱸ ᱚᱱᱟ ᱦᱚᱸᱧ ᱞᱟᱹᱭᱟᱫ ᱯᱮᱭᱟ, ᱦᱮᱸ ᱥᱮ ᱵᱟᱝ? ᱛᱚᱵᱮ ᱱᱤᱭᱟᱹ ᱛᱟᱭᱚᱢ ᱫᱟᱨᱟᱢ ᱦᱚᱸ ᱱᱚᱝᱠᱟ ᱜᱮᱵᱚᱱ ᱞᱟᱭᱤᱵᱷ ᱨᱮᱵᱚᱱ ᱠᱟᱛᱷᱟ ᱵᱟᱲᱟᱜᱼᱟ, ᱜᱟᱯᱟᱞ ᱢᱟᱨᱟᱜ ᱟᱵᱚᱱ ᱵᱩᱜᱤ ᱡᱩᱫᱟᱹ, ᱴᱷᱤᱠ ᱜᱮᱭᱟ? ᱟᱨ ᱩᱞ ᱡᱚ ᱨᱮᱱᱟᱜ ᱡᱟᱦᱟᱸ ᱠᱟᱛᱷᱟᱧ ᱞᱟᱹᱭᱟᱫ ᱯᱮᱭᱟ, ᱩᱞ ᱡᱟᱵᱤᱱ ᱛᱤᱭᱟᱹᱜᱟ, ᱩᱞ ᱫᱟᱨᱮ, ᱩᱞ ᱡᱚ ᱡᱟᱵᱤᱱ ᱛᱤᱭᱟᱹᱜᱟ, ᱤᱧ ᱚᱵᱚᱥᱥᱳᱭ ᱞᱟᱭᱤᱵᱷ ᱨᱮᱧ ᱩᱫᱩᱜ ᱟᱯᱮᱭᱟ, ᱴᱷᱤᱠ ᱜᱮᱭᱟ? ᱵᱤᱱᱫᱟᱥ ᱛᱟᱦᱮᱱ ᱛᱟᱵᱚᱱ ᱯᱮ᱾ ᱟᱨ ᱯᱨᱚᱵᱞᱮᱢ ᱡᱟᱦᱟᱱᱟᱜ ᱨᱮᱯᱮ ᱧᱩᱨᱩᱜᱼᱟ, ᱤᱧ ᱯᱮ ᱠᱷᱚᱵᱚᱨᱤᱧᱟ, ᱤᱧ ᱚᱵᱚᱥᱥᱳᱭ ᱤᱧ ᱨᱟᱠᱟᱵ ᱯᱮᱭᱟ᱾ ᱵᱟᱨ ᱵᱟᱨ ᱛᱮ ᱱᱚᱣᱟ ᱠᱟᱛᱷᱟ ᱫᱚᱧ ᱢᱮᱱᱮᱫ ᱠᱟᱱᱟ, ᱡᱮᱦᱮᱛᱩ ᱥᱟᱯᱳᱨᱴ ᱠᱟᱣᱫᱤᱧᱟ ᱯᱮ, ᱤᱧ ᱦᱚᱸ ᱦᱟᱠ ᱵᱮᱱᱟᱜ ᱠᱟᱱ ᱛᱤᱧᱟ ᱟᱯᱮ ᱦᱮᱞᱯ ᱯᱮ ᱨᱮᱱᱟᱜ, ᱴᱷᱤᱠ ᱜᱮᱭᱟ? ᱢᱟ ᱛᱟᱦᱞᱮ ᱵᱤᱴᱤ, ᱟᱭᱢᱟ ᱟᱭᱢᱟ ᱥᱟᱨᱦᱟᱣ ᱫᱟᱫᱟ, ᱤᱧ ᱥᱮᱫ ᱠᱷᱚᱱ ᱯᱷᱩᱞ ᱥᱟᱯᱳᱨᱴ ᱫᱟᱫᱟ᱾ ᱦᱮᱸ, ᱳᱠᱮ, ᱳᱠᱮ᱾ ᱳᱠᱮ ᱵᱤᱴᱤ, ᱳᱠᱮ, ᱡᱚᱦᱟᱨ, ᱡᱚᱦᱟᱨ ᱜᱮ᱾ ᱢᱮᱱᱮᱫ ᱠᱟᱹᱱᱟᱹᱧ ᱛᱟᱦᱚᱞᱮ, ᱢᱟ ᱛᱟᱦᱚᱞᱮ ᱤᱱᱠᱟ ᱜᱮ, ᱟᱭᱢᱟ ᱜᱟᱱ ᱦᱩᱭᱮᱱ ᱛᱟᱵᱚᱱᱟ, 1 ᱜᱷᱚᱱᱴᱟ 15 ᱢᱤᱱᱤᱴ 40 ᱥᱮᱠᱮᱱᱰ ᱦᱩᱭᱮᱱ ᱛᱟᱵᱚᱱᱟ᱾ ᱟᱨ ᱢᱟ ᱛᱟᱦᱚᱞᱮ ᱤᱱᱠᱟ ᱜᱮ, ᱟᱨᱚ 2 ᱫᱤᱱ ᱜᱟᱱ ᱵᱟᱫ ᱟᱨᱦᱚᱸ ᱞᱟᱭᱤᱵᱷ ᱨᱮᱵᱚᱱ ᱦᱤᱡᱩᱜᱚᱜᱼᱟ, ᱱᱚᱝᱠᱟ ᱜᱮᱵᱚᱱ ᱠᱟᱛᱷᱟᱜᱼᱟ, ᱴᱷᱤᱠ ᱜᱮᱭᱟ? ᱪᱚᱞᱚ ᱛᱟᱦᱚᱞᱮ ᱞᱟᱭᱤᱵᱷ ᱤᱧ ᱢᱩᱪᱟᱹᱫ ᱛᱟᱵᱚᱱᱟ᱾ ᱥᱟᱱᱟᱢ ᱦᱚᱲ ᱡᱚᱦᱟᱨ ᱜᱮ᱾